ᱡᱤ᱾ ᱟᱨ ᱯᱨᱚᱵᱷᱩ ᱡᱤ, ᱛᱤᱱᱟᱹᱜ ᱦᱚᱲ ᱱᱤᱛ ᱦᱟᱹᱵᱤᱡ, ᱟᱹᱰᱤ ᱩᱛᱟᱹᱨ ᱦᱚᱲ ᱱᱚᱣᱟ ᱵᱟᱨᱮᱛᱮ ᱵᱟᱠᱚ ᱵᱟᱲᱟᱭᱟ, ᱩᱱᱠᱩ ᱦᱟᱹᱵᱤᱡ ᱦᱚᱸ ᱯᱨᱚᱵᱷᱩ ᱡᱮᱢᱚᱱ ᱱᱚᱣᱟ ᱵᱟᱨᱮ ᱛᱮᱞᱮ ᱥᱮᱴᱮᱨ ᱫᱟᱲᱮᱭᱟᱜ, ᱟᱨ ᱚᱱᱠᱟ ᱜᱮ ᱢᱤᱫ ᱢᱚᱱ ᱛᱮ ᱡᱮᱢᱚᱱ ᱟᱞᱮᱨᱮᱱ ᱦᱚᱲ ᱠᱚ ᱞᱟᱹᱜᱤᱫ ᱞᱮ ᱠᱚᱭ ᱡᱚᱝ ᱫᱟᱲᱮᱭᱟᱜ᱾ ᱟᱞᱮᱨᱮᱱ ᱦᱚᱲ ᱠᱚ ᱫᱮ ᱟᱢ ᱜᱮ ᱫᱟᱭᱟ ᱟᱠᱚ ᱢᱮ ᱯᱨᱚᱵᱷᱩ ᱡᱤ, ᱟᱨ ᱥᱟᱹᱨᱤᱜᱮ ᱚᱱᱠᱟᱛᱮ ᱡᱮᱢᱚᱱ ᱥᱟᱱᱟᱢ ᱥᱮᱫ ᱛᱮᱞᱮ ᱞᱟᱦᱟᱜ ᱛᱮ ᱟᱢᱟᱜ ᱜᱮ ᱢᱚᱦᱤᱢᱟ ᱡᱮᱢᱚᱱ ᱞᱮ ᱥᱚᱫᱚᱨ ᱫᱟᱲᱮᱭᱟᱜ᱾ ᱵᱤᱥᱮᱥ ᱱᱤᱭᱟᱹ ᱚᱠᱛᱮ ᱨᱮ ᱠᱚᱭ ᱡᱚᱝ ᱛᱮᱧ ᱡᱤᱢᱟᱹᱜ ᱠᱟᱱᱟ, ᱥᱮ ᱛᱤᱱᱟᱹᱜ ᱱᱚᱣᱟ ᱤᱠᱣᱤᱯᱢᱮᱱᱴ ᱠᱚᱞᱮ ᱤᱥᱛᱮᱢᱟᱞ ᱫᱟ, ᱱᱮᱴᱣᱟᱨᱠ ᱞᱟᱹᱜᱤᱫ ᱤᱧ ᱠᱚᱭᱮᱜ ᱠᱟᱱᱟ, ᱚᱱᱟ ᱦᱚᱸ ᱡᱮᱢᱚᱱ ᱢᱚᱸᱡᱽ ᱛᱮ ᱛᱟᱦᱮᱱ, ᱟᱨ ᱛᱤᱱᱟᱹᱜ ᱦᱚᱲ ᱱᱚᱣᱟ ᱨᱮᱠᱚ ᱯᱟᱨᱴᱤᱥᱤᱯᱮᱴ ᱮᱫ ᱠᱟᱱᱟ ᱯᱨᱚᱵᱷᱩ, ᱡᱮᱢᱚᱱ ᱥᱟᱱᱟᱢ ᱠᱚ ᱱᱚᱣᱟ ᱨᱮ ᱢᱚᱸᱡᱽ ᱛᱮᱞᱮ ᱯᱟᱨᱴᱤᱥᱤᱯᱮᱴ ᱫᱟᱲᱮᱭᱟᱜ, ᱟᱨ ᱥᱟᱱᱟᱢᱟᱜ ᱦᱚᱛᱮ ᱛᱮ ᱯᱨᱚᱵᱷᱩ ᱟᱢᱟᱜ ᱜᱮ ᱢᱚᱦᱤᱢᱟ ᱟᱨ ᱴᱷᱚᱱᱚᱠ ᱵᱟᱭ ᱥᱚᱫᱚᱨᱚᱜ ᱛᱟᱢᱟ᱾ ᱟᱢᱟᱜ ᱡᱤᱣᱤ ᱞᱮᱠᱟᱛᱮ ᱟᱞᱮ ᱢᱤᱫ ᱠᱚ ᱫᱮ ᱪᱟᱞᱟᱣ ᱟᱨ ᱵᱮᱱᱟᱣ ᱞᱮᱢ᱾ ᱱᱤᱭᱟᱹ ᱜᱚᱰᱤ ᱱᱮᱦᱚᱨ ᱠᱚᱭ ᱡᱚᱝ ᱫᱩᱲᱮ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱸᱡᱚᱢ ᱠᱟᱛᱟ ᱞᱮᱢ᱾ ᱟᱢᱤᱱ᱾ ᱟᱢᱮᱱ᱾ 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 ᱟᱹᱰᱤ ᱥᱟᱨᱦᱟᱣ᱾ ᱟᱫᱚ ᱱᱤᱛᱚᱜ ᱟᱵᱚ ᱣᱟᱨᱥᱤᱯ ᱞᱟᱹᱜᱤᱫ ᱵᱚᱱ ᱪᱟᱞᱟᱜᱼᱟ᱾ ᱟᱫᱚ ᱚᱱᱟ ᱞᱟᱹᱜᱤᱫ ᱤᱧ ᱱᱮᱦᱚᱨᱟᱭ ᱠᱟᱱᱟ ᱯᱨᱤᱭᱟᱝᱠᱟ ᱢᱟᱨᱰᱤ, ᱞᱤᱡᱟ, ᱵᱟᱝᱞᱟᱫᱮᱥ ᱴᱤᱢ ᱠᱷᱚᱱ᱾ ᱟᱫᱚ ᱣᱟᱨᱥᱤᱯ ᱞᱟᱹᱜᱤᱫ ᱟᱵᱚ ᱛᱮᱦᱮᱧ ᱞᱟᱹᱜᱤᱫ ᱥᱟᱯᱲᱟᱣ ᱟᱠᱟᱱ ᱥᱚᱫᱚᱨ ᱛᱟᱵᱚᱱ ᱯᱮ᱾ ᱡᱟᱦᱟᱱ ᱴᱮᱠᱱᱤᱠᱮᱞ ᱤᱥᱩ ᱯᱟᱥᱮᱡ ᱢᱮᱱᱟᱜᱼᱟ, ᱵᱟᱵᱚᱱ ᱢᱮᱱ ᱫᱟᱲᱮ ᱠᱮᱭᱟ᱾ ᱚᱠᱚᱭ, ᱡᱟᱵᱮᱡ? ᱦᱮᱸ, ᱚᱱᱠᱟ ᱜᱮ ᱵᱩᱡᱷᱟᱹᱜ ᱠᱟᱱᱟ᱾ ᱟᱹᱰᱤ ᱟᱹᱰᱤ ᱥᱟᱨᱦᱟᱣ᱾ ᱟᱯᱮ ᱟᱹᱰᱤ ᱢᱚᱡᱽ ᱤᱥᱚᱨ ᱵᱚᱱ ᱥᱟᱨᱦᱟᱣ ᱫᱟᱲᱮ ᱠᱟᱣᱫᱮᱭᱟ ᱱᱚᱣᱟ ᱚᱰᱤᱭᱳ ᱥᱮᱨᱮᱧ ᱛᱮ ᱥᱮ ᱤᱥᱚᱨ ᱥᱟᱨᱦᱟᱣ ᱥᱮᱨᱮᱧ ᱛᱮ᱾ ᱟᱫᱚ ᱱᱤᱛᱚᱜ ᱫᱚ ᱟᱵᱚ ᱚᱱᱠᱟ ᱜᱮ ᱟᱨᱦᱚᱸ ᱞᱟᱦᱟ ᱥᱮᱫ ᱵᱚᱱ ᱪᱟᱞᱟᱜᱼᱟ᱾ ᱱᱤᱛᱚᱜ ᱫᱚ ᱟᱵᱚ ᱵᱚᱱ ᱛᱮᱦᱮᱧ ᱞᱟᱹᱜᱤᱫ ᱵᱷᱟᱹᱜᱤ ᱥᱚᱢᱵᱟᱫ ᱞᱟᱹᱭ ᱦᱟᱹᱴᱤᱧ ᱞᱟᱹᱜᱤᱫ ᱥᱚᱢᱚᱭ ᱠᱟᱱᱟ᱾ ᱟᱫᱚ ᱛᱤᱦᱤᱧ ᱫᱚ ᱟᱵᱚᱨᱮᱱ ᱵᱤᱥᱮᱥ ᱯᱮᱲᱟ ᱢᱮᱱᱟᱭᱟ, ᱟᱨ ᱩᱱᱤᱭᱟᱜ ᱩᱯᱨᱩᱢ ᱠᱷᱟᱴᱚ ᱛᱮᱧ ᱞᱟᱹᱭᱟ᱾ ᱩᱱᱤ ᱫᱚ ᱠᱟᱱᱟᱭ ᱨᱮᱵᱷᱟᱨᱮᱱᱰ ᱡᱚᱱ ᱢᱩᱨᱢᱩ, ᱟᱨ ᱩᱱᱤ ᱨᱮᱱ ᱫᱚ ᱯᱮᱭᱟ ᱠᱚᱲᱟ ᱢᱮᱱᱟᱜ ᱠᱚᱛᱟᱭᱟ, ᱟᱨ ᱡᱩᱨᱤ ᱛᱟᱭ, ᱢᱚᱬᱮ ᱦᱚᱲ ᱢᱮᱱᱟᱜ ᱠᱚᱣᱟ᱾ ᱟᱨ ᱩᱱᱤ ᱫᱚ ᱱᱮᱯᱟᱞ ᱤᱵᱷᱟᱱᱡᱮᱞᱤᱠᱟᱞ ᱞᱩᱛᱷᱨᱟᱱ ᱪᱟᱨᱪ ᱨᱮᱱ ᱫᱚ ᱮᱠᱡᱤᱠᱤᱭᱩᱴᱤᱵᱷ ᱨᱮᱱ ᱫᱚ ᱯᱨᱮᱥᱤᱰᱮᱱᱴ ᱠᱟᱱᱟᱭ᱾ ᱟᱨ ᱥᱟᱶᱛᱮ ᱩᱱᱤ ᱫᱚ ᱥᱟᱨᱠᱮᱞ ᱢᱟᱱᱰᱮᱨ ᱨᱮᱱ ᱯᱟᱥᱴᱚᱨ ᱦᱚᱸ ᱠᱟᱱᱟᱭ᱾ ᱟᱨ ᱩᱱᱤ ᱫᱚ ᱟᱹᱰᱤ ᱵᱮᱥ ᱤᱥᱚᱨᱟᱜ ᱠᱟᱛᱷᱟ ᱨᱮᱭᱟᱜ ᱠᱷᱩᱵᱤ ᱢᱮᱱᱟᱜ ᱛᱟᱭᱟ, ᱵᱚᱨᱫᱟᱱ ᱢᱮᱱᱟᱜ ᱛᱟᱭᱟ᱾ ᱟᱨ ᱚᱱᱠᱟᱛᱮ ᱩᱱᱤ ᱫᱚ ᱡᱟᱣᱜᱮ ᱤᱥᱚᱨᱟᱜ ᱠᱟᱹᱢᱤ ᱨᱮ ᱟᱹᱰᱤ ᱠᱷᱟᱨᱥᱟᱞᱟ ᱢᱚᱱᱛᱮ, ᱥᱚᱲᱟ ᱢᱚᱱᱛᱮ ᱮᱠᱫᱚᱢ ᱤᱥᱚᱨ ᱨᱮ ᱡᱟᱜᱟᱣ ᱠᱟᱭ ᱛᱟᱦᱮᱱᱟ᱾ ᱟᱨ ᱩᱱᱤ ᱫᱚ ᱡᱟᱣᱜᱮ ᱤᱥᱚᱨᱟᱜ ᱠᱟᱛᱷᱟ ᱫᱚ ᱮ ᱞᱟᱹᱭ ᱦᱟᱹᱴᱤᱧᱟ ᱟᱭᱢᱟ ᱞᱮᱠᱟ ᱡᱟᱭᱜᱟ ᱨᱮ, ᱟᱨ ᱢᱟᱱᱰᱮᱨ ᱠᱚᱦᱚᱸ ᱩᱱᱤ ᱦᱚᱛᱮᱛᱮ ᱟᱹᱰᱤ ᱰᱷᱮᱨ ᱱᱟᱣᱟ ᱵᱤᱥᱣᱟᱹᱥᱤ ᱠᱚ ᱰᱷᱮᱨᱚᱜ ᱠᱟᱱᱟ ᱱᱟᱣᱟ ᱱᱟᱣᱟ ᱡᱟᱭᱜᱟ ᱨᱮ, ᱡᱷᱟᱯᱟ ᱨᱮᱭᱟᱜ ᱴᱚᱴᱷᱟ ᱨᱮ᱾ ᱟᱨ ᱤᱱᱟᱹᱜ ᱜᱮ ᱤᱧ ᱞᱟᱹᱭᱟ ᱩᱱᱤᱭᱟᱜ ᱵᱟᱵᱚᱫ ᱛᱮ᱾ ᱟᱫᱚ ᱱᱤᱛᱚᱜ ᱫᱚ ᱟᱵᱚ ᱛᱟᱞᱟᱨᱮ ᱢᱮᱱᱟᱭᱟ ᱢᱟᱱᱚᱛᱟᱱ ᱨᱮᱵᱷᱟᱨᱮᱱᱰ ᱡᱚᱱ ᱢᱩᱨᱢᱩ᱾ ᱛᱮᱦᱮᱧ ᱞᱟᱹᱜᱤᱫ ᱵᱷᱟᱹᱜᱤ ᱥᱚᱢᱵᱟᱫ ᱞᱟᱹᱭ ᱦᱟᱹᱴᱤᱧ ᱞᱟᱹᱜᱤᱫ ᱩᱱᱤ ᱥᱚᱢᱚᱭ ᱤᱧ ᱮᱢᱟᱭᱟ᱾ ᱴᱷᱤᱠ ᱜᱮ, ᱟᱹᱰᱤ ᱡᱚᱦᱟᱨ ᱟᱵᱚᱨᱮᱱ ᱮᱢᱥᱤ, ᱟᱨ ᱚᱱᱟ ᱥᱚᱸᱜᱮ ᱛᱮ ᱡᱟᱨᱣᱟ ᱟᱠᱟᱱ ᱡᱩᱫᱟᱹ ᱡᱩᱫᱟᱹ ᱫᱤᱥᱚᱢ ᱠᱷᱚᱱ, ᱱᱮᱯᱟᱞ ᱠᱷᱚᱱ ᱡᱩᱫᱟᱹ ᱡᱩᱫᱟᱹ ᱡᱟᱭᱜᱟ ᱨᱮ, ᱟᱨ ᱤᱱᱰᱤᱭᱟ ᱠᱷᱚᱱ ᱦᱚᱸ ᱡᱩᱫᱟᱹ ᱡᱩᱫᱟᱹ ᱡᱟᱭᱜᱟ ᱠᱷᱚᱱ ᱡᱚᱲᱟᱣ ᱟᱠᱟᱱ ᱵᱟᱝᱞᱟᱫᱮᱥ ᱨᱮᱱ, ᱟᱨ ᱡᱩᱫᱟᱹ ᱡᱩᱫᱟᱹ ᱡᱟᱭᱜᱟ ᱠᱷᱚᱱ ᱡᱟᱦᱟᱸ ᱫᱤᱥᱚᱢ ᱠᱷᱚᱱ ᱜᱮ ᱱᱚᱣᱟ ᱦᱳᱯ ᱯᱷᱚᱨ ᱥᱟᱱᱛᱷᱟᱞ ᱪᱮᱱᱮᱞ ᱨᱮ ᱡᱚᱲᱟᱣ ᱟᱠᱟᱱ ᱡᱚᱛᱚ ᱠᱚ ᱤᱧ ᱥᱮᱫ ᱠᱷᱚᱱ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱧᱩᱛᱩᱢ ᱛᱮ ᱡᱚᱦᱟᱨ᱾ ᱥᱟᱹᱨᱤᱜᱮ, ᱛᱮᱦᱮᱧ ᱟᱵᱚ ᱱᱚᱰᱮ ᱦᱳᱯ ᱯᱷᱚᱨ ᱥᱟᱱᱛᱷᱟᱞ ᱦᱚᱛᱮᱛᱮ ᱱᱚᱰᱮ ᱵᱚᱱ ᱡᱟᱨᱣᱟ ᱫᱟᱲᱮ ᱠᱟᱣᱫᱟ᱾ ᱱᱚᱣᱟ ᱫᱚ ᱟᱹᱰᱤ ᱢᱚᱸᱡᱽ ᱢᱤᱫᱴᱮᱱ ᱟᱵᱚ ᱥᱟᱱᱛᱷᱟᱞ ᱦᱚᱯᱚᱱ ᱠᱚ ᱞᱟᱹᱜᱤᱫ ᱢᱤᱫᱴᱮᱱ ᱚᱵᱥᱚᱨ ᱠᱟᱱᱟ, ᱟᱨ ᱢᱤᱫᱴᱮᱱ ᱟᱹᱰᱤ ᱢᱚᱸᱡᱽ ᱥᱚᱢᱚᱭ ᱦᱚᱸ ᱠᱟᱱᱟ᱾ ᱮᱱᱛᱮ ᱡᱩᱫᱟᱹ ᱡᱩᱫᱟᱹ ᱫᱤᱥᱚᱢ ᱠᱷᱚᱱ ᱟᱵᱚ ᱫᱚ ᱵᱚᱱ ᱡᱟᱨᱣᱟ ᱫᱟᱲᱮᱭᱟᱜ ᱠᱟᱱᱟ᱾ ᱮᱱᱛᱮ ᱟᱵᱚ ᱟᱹᱰᱤ ᱥᱟᱺᱜᱤᱧ ᱥᱟᱺᱜᱤᱧ ᱡᱟᱭᱜᱟ ᱨᱮ ᱢᱮᱱᱟᱜ ᱵᱚᱱᱟ, ᱮᱱᱦᱚᱸ ᱱᱚᱣᱟ ᱪᱮᱱᱮᱞ ᱦᱚᱛᱮᱛᱮ ᱟᱵᱚ ᱫᱚ ᱡᱟᱣᱜᱮ ᱟᱵᱚ ᱫᱚ ᱢᱤᱫ ᱦᱮᱞᱢᱮᱞ ᱨᱮᱵᱚᱱ ᱛᱟᱦᱮᱱ ᱠᱟᱱᱟ, ᱢᱤᱫ ᱦᱮᱞᱢᱮᱞ ᱨᱮ ᱟᱵᱚ ᱵᱚᱱ ᱥᱮᱞᱮᱫᱚᱜ ᱠᱟᱱᱟ, ᱡᱟᱣᱜᱮ ᱵᱚᱱ ᱥᱮᱞᱮᱫᱚᱜ ᱠᱟᱱᱟ᱾ ᱢᱮᱱᱠᱷᱟᱱ ᱱᱚᱣᱟ ᱫᱚ ᱤᱥᱚᱨᱟᱜ ᱫᱟᱭᱟ ᱟᱨ ᱤᱥᱚᱨᱟᱜ ᱫᱩᱞᱟᱹᱲ ᱠᱟᱱ ᱜᱮᱭᱟ᱾ ᱮᱱᱛᱮ ᱟᱡ ᱨᱮᱱ ᱦᱚᱲ ᱠᱚ ᱤᱥᱚᱨ ᱵᱟᱵᱟ ᱫᱚ ᱟᱵᱚ ᱵᱟᱭ ᱰᱷᱤᱞᱟᱹᱣᱮᱫ ᱵᱚᱱ ᱠᱟᱱᱟ, ᱵᱟᱭ ᱧᱮᱞ ᱦᱤᱲᱤᱧᱮᱫ ᱵᱚᱱ ᱠᱟᱱᱟ᱾ ᱟᱨ ᱚᱱᱟᱛᱮ ᱛᱮᱦᱮᱧᱟᱜ ᱫᱤᱱ ᱨᱮ ᱮᱱᱛᱮ ᱤᱥᱚᱨᱟᱜ ᱠᱟᱛᱷᱟ ᱠᱚ ᱤᱧ ᱠᱷᱟᱴᱚ ᱛᱮᱧ ᱥᱟᱯᱲᱟᱣ ᱟᱠᱟᱫᱟ᱾ ᱟᱨ ᱥᱟᱹᱨᱤᱜᱮ ᱱᱤᱭᱟᱹ ᱠᱚ ᱫᱤᱱ ᱨᱮ ᱟᱵᱚ ᱵᱚᱱ ᱟᱹᱨᱤ ᱵᱟᱸᱫᱷᱤᱭᱟ, ᱟᱵᱚ ᱵᱚᱱ ᱧᱮᱞᱟ ᱵᱟᱭᱵᱮᱞ ᱨᱮ ᱚᱠᱟ ᱚᱞ ᱟᱠᱟᱱ ᱚᱱᱟ ᱠᱟᱛᱷᱟ ᱛᱮᱦᱮᱧ ᱱᱚᱣᱟ ᱫᱷᱟᱹᱨᱛᱤ ᱨᱮ ᱯᱩᱨᱟᱹᱜ ᱠᱟᱱᱟ᱾ ᱧᱮᱞ ᱟᱵᱚᱱ ᱛᱮᱦᱮᱧ ᱫᱤᱥᱚᱢ ᱫᱤᱥᱚᱢ ᱨᱮ ᱞᱟᱹᱲᱦᱟᱹᱭ, ᱡᱷᱟᱜᱽᱲᱟ, ᱛᱟᱯᱟᱢ ᱠᱚ ᱦᱩᱭᱩᱜ ᱠᱟᱱᱟ᱾ ᱛᱮᱦᱮᱧ ᱵᱚᱱ ᱧᱮᱞᱟ ᱟᱹᱨᱤ ᱵᱟᱸᱫᱷᱤᱭᱟᱵᱚᱱ, ᱫᱷᱟᱹᱨᱛᱤ ᱞᱟᱲᱟᱣ ᱠᱚ ᱛᱮᱦᱮᱧ ᱦᱩᱭᱩᱜ ᱠᱟᱱᱟ ᱡᱟᱭᱜᱟ ᱡᱟᱭᱜᱟ ᱨᱮ, ᱫᱤᱥᱚᱢ ᱫᱤᱥᱚᱢ ᱨᱮ, ᱟᱹᱰᱤ ᱩᱛᱟᱹᱨ ᱴᱷᱟᱹᱭ ᱠᱚᱨᱮ ᱛᱮᱦᱮᱧ ᱫᱷᱟᱹᱨᱛᱤ ᱞᱟᱲᱟᱣ ᱦᱩᱭᱩᱜ ᱠᱟᱱᱟ᱾ ᱟᱨ ᱵᱚᱱ ᱧᱮᱞᱟ ᱨᱮᱸᱜᱮᱡ ᱠᱚ ᱛᱮᱦᱮᱧ ᱟᱵᱚ ᱨᱮ ᱢᱮᱱᱟᱜᱼᱟ ᱥᱮ ᱟᱵᱚ ᱨᱮ ᱦᱤᱡᱩᱜ ᱠᱟᱱᱟ, ᱟᱹᱰᱤ ᱟᱭᱢᱟ ᱞᱮᱠᱟᱱᱟᱜ ᱨᱮᱸᱜᱮᱡ ᱟᱠᱟᱞ ᱠᱚ ᱦᱤᱡᱩᱜ ᱠᱟᱱᱟ, ᱟᱹᱰᱤ ᱟᱭᱢᱟ ᱞᱮᱠᱟᱱᱟᱜ ᱦᱚᱭ ᱵᱷᱟᱨᱰᱩ ᱟᱨᱮᱞ ᱫᱟᱜ ᱠᱚ ᱦᱤᱡᱩᱜ ᱠᱟᱱᱟ᱾ ᱟᱨ ᱤᱱᱟᱹ ᱛᱟᱭᱚᱢ ᱟᱹᱰᱤ ᱦᱚᱲ ᱚᱱᱟᱛᱮ ᱟᱠᱚᱣᱟᱜ ᱡᱤᱣᱤ ᱠᱚ ᱱᱚᱥᱴᱚᱜ ᱠᱟᱱ ᱛᱟᱠᱚᱣᱟ᱾ ᱟᱨ ᱩᱱᱠᱩ ᱫᱚᱠᱚ ᱢᱟᱨᱟᱜ ᱠᱟᱱᱟ, ᱱᱚᱥᱴᱚᱜ ᱠᱟᱱᱟ ᱠᱚ᱾ ᱟᱨ ᱛᱤᱱᱟᱹᱜ ᱡᱟᱭᱜᱟ ᱨᱮᱵᱚᱱ ᱧᱮᱞᱟ ᱥᱮᱵᱚᱱ ᱟᱸᱡᱚᱢᱮᱫ ᱠᱟᱱᱟ, ᱵᱟᱵᱚᱱ ᱧᱮᱞ ᱟᱠᱟᱫ ᱨᱮᱦᱚᱸ, ᱛᱮᱦᱮᱧ ᱥᱮᱸᱜᱮᱞ ᱞᱟᱜᱟᱣ, ᱫᱤᱥᱚᱢ ᱨᱮ ᱥᱮᱸᱜᱮᱞ ᱠᱚ ᱞᱟᱜᱟᱣ ᱠᱟᱱᱟ᱾ ᱟᱨ ᱱᱚᱣᱟ ᱫᱚ ᱵᱟᱭᱵᱮᱞ ᱨᱮ ᱟᱵᱚ ᱵᱚᱱ ᱧᱟᱢ ᱫᱟᱲᱮᱭᱟᱜ ᱠᱟᱱᱟ᱾ ᱮᱱᱛᱮ ᱢᱮᱱᱮᱫ ᱠᱟᱱᱟ ᱵᱟᱭᱵᱮᱞ ᱨᱮ, ᱥᱮᱨᱢᱟ ᱟᱨ ᱫᱷᱟᱹᱨᱛᱤ ᱫᱚ ᱮᱱᱛᱮ ᱪᱟᱵᱟᱜᱼᱟ, ᱢᱮᱱᱠᱷᱟᱱ ᱤᱧᱟᱹᱜ ᱠᱟᱛᱷᱟ ᱠᱚᱫᱚ ᱛᱤᱥ ᱦᱚᱸ ᱵᱟᱝ ᱪᱟᱵᱟᱜᱼᱟ᱾ ᱥᱟᱹᱨᱤᱜᱮ ᱱᱚᱣᱟ ᱤᱥᱚᱨᱟᱜ ᱜᱚᱜ ᱠᱟᱛᱷᱟ ᱛᱮᱦᱮᱧ ᱟᱵᱚ ᱵᱚᱱ ᱟᱴᱠᱟᱨ ᱫᱟᱲᱮᱭᱟᱜᱼᱟ, ᱟᱵᱚ ᱵᱚᱱ ᱧᱮᱞ ᱫᱟᱲᱮᱭᱟᱜᱼᱟ᱾ ᱛᱮᱦᱮᱧ ᱱᱚᱣᱟ ᱫᱷᱟᱹᱨᱛᱤ ᱨᱮᱭᱟᱜ ᱡᱚᱛᱚᱣᱟᱜ ᱫᱚ ᱪᱟᱵᱟᱜᱼᱟ, ᱟᱨ ᱵᱟᱭᱵᱮᱞ ᱨᱮ ᱚᱠᱟ ᱜᱚᱜ ᱠᱟᱛᱷᱟ ᱢᱮᱱᱟᱜ, ᱱᱚᱣᱟ ᱫᱷᱟᱹᱨᱛᱤ ᱨᱮ ᱟᱹᱰᱤ ᱟᱭᱢᱟ ᱞᱮᱠᱟᱱᱟᱜ ᱟᱯᱮ ᱫᱩᱠ ᱵᱤᱯᱚᱫ ᱯᱮ ᱧᱮᱞᱟ, ᱫᱩᱠ ᱵᱤᱯᱚᱫ ᱟᱯᱮ ᱨᱮ ᱦᱤᱡᱩᱜᱼᱟ᱾ ᱛᱮᱦᱮᱧ ᱟᱹᱰᱤ ᱟᱭᱢᱟ ᱞᱮᱠᱟᱱᱟᱜ ᱠᱚ ᱛᱮᱦᱮᱧ ᱵᱚᱱ ᱧᱮᱞᱮᱫ ᱠᱟᱱᱟ, ᱫᱷᱟᱹᱨᱛᱤ ᱞᱟᱲᱟᱣ ᱦᱩᱭᱩᱜ ᱠᱟᱱᱟ, ᱛᱮᱦᱮᱧ ᱥᱮᱸᱜᱮᱞ ᱞᱟᱜᱟᱣ ᱠᱚ ᱦᱩᱭᱩᱜ ᱠᱟᱱᱟ, ᱫᱤᱥᱚᱢ ᱫᱤᱥᱚᱢ ᱨᱮ ᱞᱟᱹᱲᱦᱟᱹᱭ ᱡᱷᱟᱜᱽᱲᱟ, ᱜᱚᱡ ᱜᱚᱯᱚᱡ ᱛᱟᱯᱟᱢ ᱦᱩᱭᱩᱜ ᱠᱟᱱᱟ, ᱟᱨ ᱟᱹᱰᱤ ᱟᱭᱢᱟ ᱞᱮᱠᱟᱱᱟᱜ ᱱᱚᱝᱠᱟᱱᱟᱜ ᱜᱷᱚᱴᱚᱱᱟ ᱠᱚ ᱛᱮᱦᱮᱧ ᱵᱚᱱ ᱟᱸᱡᱚᱢ ᱧᱟᱢᱮᱫ ᱠᱟᱱᱟ, ᱛᱤᱱᱟᱹᱜ ᱫᱚᱵᱚᱱ ᱧᱮᱞᱮᱫ ᱠᱟᱱᱟ᱾ ᱢᱮᱱᱠᱷᱟᱱ ᱱᱚᱣᱟ ᱫᱚ ᱵᱟᱭᱵᱮᱞ ᱨᱮ ᱚᱞ ᱟᱠᱟᱱ ᱱᱚᱣᱟ ᱠᱟᱛᱷᱟ ᱠᱟᱱᱟ᱾ ᱟᱨ ᱚᱱᱟᱛᱮ ᱛᱮᱦᱮᱧ ᱱᱚᱣᱟ ᱯᱩᱨᱟᱹᱜ ᱠᱟᱱᱟ᱾ ᱮᱱᱛᱮ ᱵᱟᱭᱵᱮᱞ ᱫᱚ ᱤᱥᱚᱨᱟᱜ ᱠᱟᱛᱷᱟ ᱠᱟᱱᱛᱮ ᱚᱱᱟ ᱫᱚ ᱡᱚᱛᱚ ᱥᱟᱹᱨᱤ ᱜᱮᱭᱟ᱾ ᱚᱠᱟ ᱵᱟᱭᱵᱮᱞ ᱨᱮ ᱚᱞ ᱟᱠᱟᱱ ᱥᱟᱹᱨᱤ ᱜᱮᱭᱟ, ᱟᱨ ᱚᱱᱟ ᱫᱚ ᱥᱟᱹᱨᱤᱭᱟᱜ ᱠᱟᱱᱟ᱾ ᱟᱨ ᱛᱮᱦᱮᱧ ᱵᱚᱱ ᱟᱹᱨᱤ ᱵᱟᱸᱫᱷᱤ ᱫᱟᱲᱮᱭᱟᱜ ᱠᱟᱱᱟ, ᱚᱱᱟ ᱫᱚ ᱡᱚᱛᱚ ᱯᱩᱨᱟᱹᱜ ᱠᱟᱱᱟ᱾ ᱟᱨ ᱚᱱᱟᱛᱮ ᱛᱮᱦᱮᱧ ᱟᱵᱚ ᱚᱠᱚᱭ ᱩᱱᱤ ᱨᱮ ᱯᱟᱹᱛᱭᱟᱹᱣ ᱟᱠᱟᱱ ᱠᱚ, ᱛᱮᱦᱮᱧ ᱟᱵᱚ ᱫᱚ ᱡᱟᱜᱽᱣᱟᱨ ᱛᱟᱦᱮᱱ ᱡᱟᱹᱨᱩᱲ ᱛᱟᱵᱚᱱᱟ᱾ ᱠᱚᱭᱡᱚᱝ ᱨᱮ ᱟᱵᱚ ᱮᱵᱷᱮᱱ ᱡᱟᱹᱨᱩᱲ ᱛᱟᱵᱚᱱᱟ, ᱡᱮᱢᱚᱱ ᱟᱵᱚ ᱩᱱᱤ ᱨᱮ ᱚᱠᱟ ᱵᱟᱧᱪᱟᱣᱮ ᱮᱢ ᱟᱠᱟᱣᱟᱫ ᱵᱚᱱ ᱥᱮ ᱚᱠᱟ ᱵᱟᱧᱪᱟᱣᱮ ᱜᱚᱜ ᱟᱠᱟᱣᱟᱫ ᱵᱚᱱ, ᱚᱱᱮ ᱚᱱᱟ ᱵᱟᱧᱪᱟᱣ ᱡᱮᱢᱚᱱ ᱟᱵᱚ ᱵᱚᱱ ᱧᱟᱢ ᱫᱟᱲᱮᱭᱟᱜ᱾ ᱚᱱᱟᱛᱮ ᱢᱮᱱᱮᱫ ᱠᱟᱱᱟ, ᱟᱵᱚ ᱵᱚᱱ ᱟᱸᱥ ᱟᱠᱟᱱᱟ, ᱢᱤᱫᱴᱮᱱ ᱟᱸᱥ ᱟᱵᱚ ᱢᱮᱱᱟᱜ ᱛᱟᱵᱚᱱᱟ, ᱚᱠᱟ ᱵᱚᱱ ᱯᱟᱹᱛᱭᱟᱹᱣ ᱟᱠᱟᱱ, ᱚᱱᱟ ᱯᱟᱹᱛᱭᱟᱹᱣ ᱨᱮᱭᱟᱜ ᱢᱤᱫᱴᱮᱱ ᱟᱸᱥ ᱢᱮᱱᱟᱜ ᱛᱟᱵᱚᱱᱟ᱾ ᱟᱨ ᱚᱱᱮ ᱚᱱᱟ ᱵᱚᱱ ᱟᱸᱥ ᱟᱠᱟᱱ ᱢᱟ, ᱢᱤᱫᱴᱮᱱ ᱧᱮᱞᱚᱜ ᱠᱟᱱᱟ ᱨᱮᱭᱟᱜ ᱢᱟ ᱵᱟᱵᱚᱱ ᱟᱸᱥ ᱟᱠᱟᱱ᱾ ᱧᱮᱞᱚᱜ ᱠᱟᱱᱟ ᱢᱟ ᱵᱚᱱ ᱧᱮᱞᱮᱫ ᱠᱟᱱ, ᱡᱚᱛᱚ ᱫᱚ ᱚᱱᱟ ᱫᱚ ᱢᱟᱨᱟᱜ ᱠᱟᱱᱟ, ᱚᱱᱟ ᱫᱚ ᱡᱚᱛᱚ ᱪᱟᱵᱟᱜ ᱠᱟᱱᱟ, ᱚᱱᱟ ᱠᱚᱫᱚ ᱢᱮᱱᱠᱷᱟᱱ ᱵᱟᱝ ᱧᱮᱞᱚᱜ ᱠᱟᱱ, ᱚᱠᱟ ᱫᱚ ᱡᱤᱣᱤ ᱠᱚ ᱨᱮᱭᱟᱜ ᱵᱟᱧᱪᱟᱣ, ᱚᱠᱟ ᱫᱚ ᱤᱥᱥᱚᱨ ᱵᱟᱵᱟ ᱟᱵᱚᱭᱮ ᱜᱚᱜ ᱟᱠᱟᱣᱟᱫ ᱵᱚᱱ ᱟᱨ ᱤᱥᱥᱚᱨ ᱵᱟᱵᱟ ᱟᱵᱚᱭᱮ ᱮᱢᱟ ᱵᱚᱱ ᱠᱟᱱ, ᱚᱱᱮ ᱚᱱᱟ ᱫᱚ ᱛᱮᱦᱮᱧ ᱥᱟᱹᱨᱤᱜᱮ ᱱᱚᱣᱟ ᱫᱷᱟᱹᱨᱛᱤ ᱨᱮ ᱟᱵᱚ ᱢᱤᱢᱤᱫ ᱠᱚ ᱚᱱᱟᱭ ᱮᱢ ᱟᱠᱟᱣᱟᱫ ᱵᱚᱱᱟ, ᱢᱤᱫᱴᱮᱱ ᱟᱸᱥ᱾ ᱟᱨ ᱚᱱᱟ ᱫᱚᱵᱚᱱ ᱧᱟᱢᱮᱫ ᱠᱟᱱᱟ ᱨᱳᱢᱤ ᱪᱤᱴᱷᱤ 8 ᱦᱟᱹᱴᱤᱧ ᱟᱨ ᱚᱱᱟ 24ᱟᱜ ᱠᱟᱹᱞᱤ ᱨᱮ ᱚᱸᱰᱮ ᱵᱚᱱ ᱧᱟᱢ ᱫᱟᱲᱮᱭᱟᱜ ᱠᱟᱱᱟ᱾ ᱨᱳᱢᱤ ᱪᱤᱴᱷᱤ 8 ᱦᱟᱹᱴᱤᱧ 24ᱟᱜ ᱠᱟᱹᱞᱤ ᱨᱮ ᱚᱸᱰᱮ ᱢᱮᱱᱮᱫ ᱠᱟᱱᱟ, ᱪᱮᱫᱟᱜ ᱡᱮ ᱟᱸᱥ ᱛᱮᱜᱮ ᱵᱚᱱ ᱵᱟᱧᱪᱟᱣ ᱮᱱᱟ, ᱢᱮᱱᱠᱷᱟᱱ ᱧᱮᱞᱚᱜ ᱠᱟᱱᱟ ᱟᱸᱥ ᱢᱟ ᱟᱸᱥ ᱜᱮ ᱵᱟᱝ ᱠᱟᱱ᱾ ᱮᱱᱛᱮ ᱚᱱᱮ ᱚᱱᱟ ᱛᱮᱫᱚ ᱟᱵᱚ ᱵᱟᱵᱚᱱ ᱵᱟᱧᱪᱟᱣ ᱫᱟᱲᱮᱭᱟᱜᱼᱟ᱾ ᱚᱱᱟ ᱛᱮᱫᱚ ᱛᱮᱦᱮᱧ ᱫᱷᱟᱹᱨᱛᱤ ᱨᱮᱭᱟᱜ ᱮᱠᱮᱱ ᱱᱚᱣᱟ ᱦᱚᱲᱢᱚ ᱢᱚᱛᱚᱡ ᱵᱚᱱ ᱵᱟᱧᱪᱟᱣ ᱫᱟᱲᱮᱭᱟᱜᱼᱟ, ᱢᱮᱱᱠᱷᱟᱱ ᱤᱥᱥᱚᱨ ᱥᱮᱫ ᱠᱷᱚᱱ ᱚᱠᱟ ᱟᱵᱚ ᱵᱟᱧᱪᱟᱣ ᱨᱮᱭᱟᱜ, ᱡᱤᱣᱤ ᱨᱮᱭᱟᱜ ᱵᱟᱧᱪᱟᱣ ᱮ ᱮᱢ ᱟᱠᱟᱣᱟᱫ ᱵᱚᱱ, ᱚᱱᱮ ᱚᱱᱟ ᱵᱟᱧᱪᱟᱣ ᱫᱚ ᱛᱮᱦᱮᱧ ᱱᱚᱣᱟ ᱫᱷᱟᱹᱨᱛᱤ ᱨᱮᱫᱚ ᱚᱠᱟ ᱞᱮᱠᱟ ᱛᱮᱦᱚᱸ ᱛᱮᱦᱮᱧ ᱟᱵᱚ ᱵᱟᱵᱚᱱ ᱧᱟᱢ ᱫᱟᱲᱮᱭᱟᱜᱼᱟ᱾ ᱢᱤᱫᱴᱮᱱ ᱟᱵᱚᱣᱟᱜ ᱯᱟᱹᱛᱭᱟᱹᱣ ᱥᱮ ᱢᱤᱫᱴᱮᱱ ᱵᱤᱥᱣᱟᱹᱥ ᱦᱚᱛᱮ ᱛᱮᱜᱮ ᱚᱱᱟ ᱫᱚᱵᱚᱱ ᱧᱟᱢ ᱫᱟᱲᱮᱭᱟᱜᱼᱟ᱾ ᱟᱨ ᱨᱳᱢᱤ ᱪᱤᱴᱷᱤ ᱨᱮᱜᱮ 8 ᱦᱟᱹᱴᱤᱧ 26 ᱠᱟᱹᱞᱤ ᱨᱮ ᱚᱸᱰᱮᱭ ᱢᱮᱱᱮᱫ ᱠᱟᱱᱟ, ᱚᱱᱠᱟ ᱜᱮ ᱡᱤᱣᱤ ᱦᱚᱸ ᱟᱵᱚᱣᱟᱜ ᱱᱤᱡᱚᱨ ᱨᱮᱜᱮ ᱭᱮ ᱥᱚᱦᱚᱫ ᱮᱫ ᱵᱚᱱ ᱠᱟᱱᱟ᱾ ᱟᱵᱚ ᱱᱤᱡᱚᱨ ᱢᱮᱱᱟᱜ ᱵᱚᱱ ᱨᱮ ᱡᱤᱣᱤ ᱦᱚᱸ ᱟᱵᱚᱭᱮ ᱥᱚᱦᱚᱫ ᱮᱫ ᱵᱚᱱ ᱠᱟᱱᱟ, ᱡᱮᱢᱚᱱ ᱟᱵᱚ ᱫᱚ ᱡᱮ ᱤᱥᱥᱚᱨ ᱴᱷᱮᱱ ᱚᱠᱟ ᱵᱚᱱ ᱠᱚᱭᱮᱫ ᱠᱟᱱ ᱟᱨ ᱵᱚᱱ ᱠᱚᱭ, ᱚᱱᱟ ᱨᱮᱜᱮ ᱟᱵᱚ ᱫᱚᱭ ᱫᱟᱲᱮ ᱦᱚᱪᱚ ᱵᱚᱱᱟ᱾ ᱚᱱᱟ ᱨᱮᱜᱮ ᱛᱮᱦᱮᱧ ᱟᱵᱚ ᱫᱚᱭ ᱠᱮᱴᱮᱡ ᱦᱚᱪᱚ ᱵᱚᱱᱟ, ᱚᱱᱟ ᱨᱮᱜᱮ ᱟᱵᱚ ᱫᱚᱭ ᱠᱟᱡᱟᱠ ᱦᱚᱪᱚ ᱵᱚᱱᱟ᱾ ᱮᱱᱛᱮ ᱩᱱᱤ ᱡᱤᱣᱤ ᱜᱮ ᱟᱵᱚ ᱫᱚᱭ ᱟᱹᱭᱩᱨ ᱵᱚᱱᱟ, ᱟᱨ ᱩᱱᱤ ᱡᱤᱣᱤ ᱜᱮ ᱟᱵᱚᱭᱮ ᱠᱟᱡᱟᱠ ᱦᱚᱪᱚ ᱵᱚᱱᱟ, ᱩᱱᱤ ᱡᱤᱣᱤ ᱜᱮ ᱟᱵᱚ ᱫᱚᱭ ᱠᱮᱴᱮᱡ ᱦᱚᱪᱚ ᱵᱚᱱᱟ᱾ ᱟᱨ ᱚᱱᱟᱛᱮ ᱢᱮᱱᱮᱫ ᱠᱟᱱᱟ, ᱟᱵᱚ ᱫᱚ ᱡᱤᱣᱤ ᱥᱮᱫ ᱞᱮᱠᱟᱛᱮ ᱛᱮᱦᱮᱧ ᱱᱚᱣᱟ ᱫᱷᱟᱹᱨᱛᱤ ᱨᱮ ᱟᱵᱚ ᱫᱚ ᱛᱟᱲᱟᱢ ᱦᱩᱭᱩᱜ ᱛᱟᱵᱚᱱᱟ, ᱡᱤᱣ ᱥᱮᱡ ᱞᱮᱠᱟᱛᱮ ᱛᱮᱦᱮᱧ ᱟᱵᱚ ᱫᱚ ᱛᱟᱦᱮᱱ ᱦᱩᱭᱩᱜ ᱛᱟᱵᱚᱱᱟ᱾ ᱟᱨ ᱚᱱᱟ ᱫᱚ ᱤᱥᱥᱚᱨ ᱨᱮᱱ ᱡᱤᱣ ᱜᱮ ᱛᱮᱦᱮᱧ ᱟᱵᱚᱭᱮ ᱟᱹᱭᱩᱨᱮᱫ ᱵᱚᱱ ᱠᱟᱱᱟ, ᱟᱨ ᱤᱥᱥᱚᱨ ᱨᱮᱱ ᱡᱤᱣ ᱜᱮ ᱟᱵᱚᱭᱮ ᱜᱚᱲᱚ ᱵᱚᱱ ᱠᱟᱱᱟ᱾ ᱚᱱᱟᱛᱮ ᱛᱮᱦᱮᱧ ᱥᱚᱢᱚᱭ ᱟᱨ ᱚᱠᱛᱮ ᱢᱮᱱᱟᱜ ᱨᱮᱜᱮ ᱫᱚᱥᱟᱨ ᱠᱚᱨᱤᱱᱛᱷᱤ 6 ᱦᱟᱹᱴᱤᱧ ᱫᱚᱥᱟᱨ ᱠᱟᱹᱞᱤ ᱨᱮ ᱚᱸᱰᱮ ᱢᱮᱱᱮᱫ ᱠᱟᱱᱟ, ᱵᱟᱛᱟᱨ ᱡᱚᱠᱷᱮᱡ ᱤᱧ ᱟᱸᱡᱚᱢ ᱛᱟᱢᱟ᱾ ᱛᱤᱱᱨᱮ ᱟᱵᱚ ᱵᱚᱱ ᱠᱚᱭ ᱡᱚᱝ, ᱛᱤᱱᱨᱮ ᱤᱥᱥᱚᱨ ᱴᱷᱮᱱ ᱟᱵᱚ ᱵᱚᱱ ᱥᱩᱨᱩᱜ, ᱟᱨ ᱚᱱᱟ ᱠᱚᱭ ᱫᱚ ᱛᱮᱦᱮᱧ ᱚᱠᱟᱴᱟᱜ ᱨᱮᱭᱟᱜ ᱵᱚᱱ ᱠᱚᱭᱮᱫ ᱠᱟᱱᱟ, ᱪᱮᱫ ᱨᱮᱭᱟᱜ ᱵᱚᱱ ᱠᱚᱭᱮᱫ ᱠᱟᱱᱟ, ᱛᱮᱦᱮᱧ ᱥᱟᱹᱨᱤ ᱢᱚᱱᱛᱮ ᱤᱥᱥᱚᱨ ᱴᱷᱮᱱ ᱟᱵᱚ ᱵᱚᱱ ᱠᱚᱭ ᱞᱮᱠᱷᱟᱱ, ᱚᱱᱮ ᱚᱱᱟ ᱠᱚᱭ ᱡᱚᱝ ᱫᱚ ᱤᱥᱥᱚᱨᱮ ᱟᱸᱡᱚᱢ ᱛᱟᱵᱚᱱᱟ᱾ ᱚᱸᱰᱮ ᱢᱮᱱᱮᱫ ᱠᱟᱱᱟ, ᱵᱟᱛᱟᱨ ᱡᱚᱠᱷᱮᱡ ᱤᱧ ᱟᱸᱡᱚᱢ ᱠᱮᱫ ᱛᱟᱢᱟ ᱟᱨ ᱵᱟᱧᱪᱟᱜ ᱨᱮᱭᱟᱜ ᱫᱤᱱ ᱨᱮᱧ ᱜᱚᱲᱚᱣᱟᱫ ᱢᱮᱭᱟ᱾ ᱧᱮᱞ ᱢᱮ, ᱱᱤᱛ ᱜᱮ ᱵᱷᱟᱞᱮ ᱵᱟᱛᱟᱨ ᱠᱟᱱᱟ, ᱧᱮᱞ ᱯᱮ, ᱱᱤᱛ ᱜᱮ ᱵᱟᱧᱪᱟᱜ ᱨᱮᱭᱟᱜ ᱫᱤᱱ ᱠᱟᱱᱟ᱾ ᱟᱨ ᱥᱟᱹᱨᱤᱜᱮ ᱱᱚᱣᱟ ᱵᱟᱧᱪᱟᱣ ᱨᱮᱭᱟᱜ ᱫᱤᱱ ᱟᱨ ᱵᱟᱧᱪᱟᱣ ᱨᱮᱭᱟᱜ ᱚᱠᱛᱮ ᱟᱨ ᱵᱟᱧᱪᱟᱣ ᱨᱮᱭᱟᱜ ᱥᱚᱢᱚᱭ ᱫᱚ ᱟᱵᱚᱭᱮ ᱢᱮᱛᱟ ᱵᱚᱱ ᱠᱟᱱᱟ ᱱᱤᱛ ᱠᱟᱱ ᱜᱮᱭᱟ᱾ ᱟᱨ ᱚᱱᱟᱛᱮ ᱛᱮᱦᱮᱧ ᱟᱵᱚ ᱫᱚ ᱚᱠᱟ ᱤᱥᱥᱚᱨ ᱨᱮᱵᱚᱱ ᱯᱟᱹᱛᱭᱟᱹᱣ ᱟᱠᱟᱱ, ᱥᱮ ᱚᱠᱚᱭ ᱤᱥᱥᱚᱨ ᱨᱮᱵᱚᱱ ᱯᱟᱹᱛᱭᱟᱹᱣ ᱟᱠᱟᱱ, ᱡᱮ ᱩᱱᱤ ᱨᱮ ᱟᱵᱚ ᱫᱚ ᱡᱟᱣᱜᱮ, ᱩᱱᱤ ᱨᱮ ᱟᱵᱚ ᱫᱚ ᱛᱟᱦᱮᱱ, ᱡᱟᱣᱜᱮ ᱟᱵᱚ ᱫᱚ ᱨᱮᱦᱮᱫ ᱟᱠᱟᱭ ᱵᱚᱱ ᱛᱟᱦᱮᱸ ᱞᱮᱱ ᱠᱷᱟᱱ ᱜᱮ ᱛᱮᱦᱮᱧ ᱟᱵᱚ ᱫᱚ ᱚᱱᱟ ᱚᱠᱟᱴᱟᱜ ᱟᱸᱥ ᱮ ᱮᱢ ᱟᱠᱟᱫ ᱵᱚᱱ, ᱚᱱᱮ ᱚᱱᱟ ᱟᱸᱥ ᱨᱮ ᱛᱮᱦᱮᱧ ᱟᱵᱚ ᱫᱚᱵᱚᱱ ᱞᱟᱦᱟ ᱛᱮᱵᱚᱱ ᱛᱟᱲᱟᱢ ᱫᱟᱲᱮᱭᱟᱜᱼᱟ᱾ ᱟᱨ ᱚᱱᱟᱛᱮ ᱛᱮᱦᱮᱧ ᱟᱹᱰᱤ ᱩᱛᱟᱹᱨ ᱦᱚᱲ ᱠᱚᱫᱚ ᱛᱮᱦᱮᱧ ᱵᱚᱱ ᱧᱮᱞ ᱠᱚᱣᱟ, ᱟᱹᱨᱤ ᱵᱟᱸᱫᱷᱤ ᱠᱚᱣᱟ ᱵᱚᱱ᱾ ᱛᱮᱦᱮᱧ ᱫᱷᱟᱹᱨᱛᱤ ᱨᱮ ᱩᱱᱟᱹᱜ ᱜᱷᱚᱴᱱᱟ ᱠᱚ ᱦᱩᱭᱩᱜ ᱠᱟᱱ, ᱛᱮᱦᱮᱧ ᱩᱱᱠᱩ ᱫᱚ ᱵᱟᱠᱚ ᱵᱟᱰᱟᱭᱟ᱾ ᱟᱨ ᱚᱱᱟ ᱜᱷᱚᱴᱱᱟ ᱠᱚ ᱦᱩᱭᱩᱜ ᱠᱟᱱ, ᱛᱮᱦᱮᱧ ᱵᱟᱭᱵᱮᱞ ᱨᱮ ᱚᱱᱟ ᱠᱟᱛᱷᱟ ᱯᱩᱨᱟᱹᱜ ᱠᱟᱱᱟ᱾ ᱢᱮᱱᱠᱷᱟᱱ ᱛᱮᱦᱮᱧ ᱚᱠᱚᱭ ᱟᱵᱚ ᱢᱟᱹᱥᱤ ᱵᱚᱱ ᱵᱟᱰᱟᱭ ᱟᱠᱟᱫᱮ, ᱥᱮ ᱤᱥᱥᱚᱨ ᱨᱮᱵᱚᱱ ᱯᱟᱹᱛᱭᱟᱹᱣ ᱟᱠᱟᱱ, ᱛᱮᱦᱮᱧ ᱟᱵᱚ ᱠᱚᱫᱚ ᱛᱮᱦᱮᱧ ᱥᱟᱹᱨᱤᱜᱮ ᱚᱱᱟ ᱯᱟᱹᱛᱭᱟᱹᱣ ᱢᱮᱱᱟᱜ ᱛᱟᱵᱚᱱ ᱛᱮ ᱟᱨ ᱵᱚᱱ ᱵᱟᱰᱟᱭᱟ, ᱟᱵᱚᱣᱟᱜ ᱥᱚᱥᱛᱚᱨ ᱨᱮ ᱢᱮᱱᱮᱫ ᱠᱟᱱᱟ ᱡᱮ ᱫᱷᱟᱹᱨᱛᱤ ᱨᱮᱭᱟᱜ ᱥᱮᱥᱟ ᱥᱮᱥᱤ ᱫᱤᱱ ᱨᱮ ᱥᱮ ᱫᱷᱟᱹᱨᱛᱤ ᱨᱮᱭᱟᱜ ᱢᱩᱪᱟᱹᱫ ᱨᱮᱭᱟᱜ ᱚᱠᱛᱮ ᱨᱮ ᱫᱚ ᱫᱷᱟᱹᱨᱛᱤ ᱨᱮ ᱟᱹᱰᱤ ᱟᱭᱢᱟ ᱞᱮᱠᱟᱱᱟᱜ ᱟᱯᱮ ᱩᱫᱟᱹᱱ ᱠᱚᱯᱮ ᱟᱸᱡᱚᱢᱟ, ᱟᱹᱰᱤ ᱟᱭᱢᱟ ᱞᱮᱠᱟᱱᱟᱜ ᱠᱚᱯᱮ ᱧᱮᱞᱟ᱾ ᱟᱨ ᱱᱚᱣᱟᱛᱮ ᱟᱯᱮ ᱫᱚ ᱥᱚᱱᱛᱚᱨᱚᱜ ᱯᱮ, ᱡᱟᱜᱣᱟᱨᱚᱜ ᱯᱮ, ᱠᱚᱭᱡᱚᱝ ᱨᱮ ᱡᱟᱢᱟᱲ ᱟᱠᱟᱭ ᱛᱟᱦᱮᱱ ᱯᱮ, ᱤᱥᱥᱚᱨ ᱥᱮᱣᱟ ᱨᱮ ᱡᱟᱢᱟᱲ ᱟᱠᱟᱭ ᱛᱟᱦᱮᱱ ᱯᱮ, ᱡᱮᱢᱚᱱ ᱡᱟᱣᱜᱮ ᱤᱥᱥᱚᱨ ᱯᱮ ᱥᱮᱣᱟ ᱫᱟᱲᱮᱣᱟᱭ ᱟᱨ ᱤᱥᱥᱚᱨ ᱴᱷᱮᱱ ᱡᱟᱜᱣᱟᱨ ᱯᱮ ᱛᱟᱦᱮᱱ ᱟᱨ ᱟᱯᱮᱭᱟᱜ ᱯᱟᱹᱛᱭᱟᱹᱣ ᱫᱚ ᱫᱤᱲᱦᱟᱹ ᱜᱮ ᱛᱟᱦᱮᱱ ᱛᱟᱯᱮ᱾ ᱟᱯᱮᱭᱟᱜ ᱯᱟᱹᱛᱭᱟᱹᱣ ᱫᱚ ᱠᱮᱴᱮᱡ ᱜᱮ ᱛᱟᱦᱮᱱ ᱛᱟᱯᱮ ᱢᱮᱱᱛᱮ᱾ ᱟᱨ ᱚᱱᱠᱟ ᱜᱮ ᱵᱟᱭᱵᱮᱞ ᱨᱮ ᱟᱨᱦᱚᱸ ᱵᱚᱱ ᱧᱟᱢ ᱫᱟᱲᱮᱭᱟᱜᱼᱟ, ᱥᱮᱨᱮᱧ ᱠᱚ 51 ᱦᱟᱹᱴᱤᱧ ᱨᱮ, ᱚᱱᱟ ᱨᱮᱭᱟᱜ 10ᱟᱜ ᱠᱟᱹᱞᱤ, ᱚᱸᱰᱮ ᱫᱚ ᱢᱮᱱᱮᱫ ᱠᱟᱱᱟ, "ᱱᱟᱯᱟᱭ ᱚᱱᱛᱚᱨ ᱵᱟᱲᱮ ᱥᱤᱨᱡᱟᱹᱣᱟᱹᱧ ᱢᱮ, ᱮ ᱤᱥᱥᱚᱨ, ᱟᱨ ᱤᱧ ᱨᱮ ᱩᱨᱤᱡ ᱡᱤᱣ ᱵᱟᱲᱮ ᱱᱟᱣᱟ ᱟᱨᱩᱭ ᱢᱮ᱾" ᱟᱹᱰᱤ ᱢᱚᱸᱡᱽ ᱠᱟᱛᱷᱟ ᱱᱚᱰᱮ ᱵᱚᱱ ᱧᱟᱢᱮᱫ ᱠᱟᱱᱟ᱾ ᱤᱥᱥᱚᱨ ᱵᱟᱵᱟ ᱟᱵᱚ ᱚᱱᱟ ᱢᱚᱱᱮ ᱮᱢ ᱠᱟᱣᱟᱫ ᱵᱚᱱᱟ, ᱚᱱᱟ ᱦᱩᱫᱤᱥᱮ ᱮᱢ ᱠᱟᱣᱟᱫ ᱵᱚᱱᱟ, ᱚᱱᱟ ᱫᱟᱲᱮᱭᱮ ᱮᱢ ᱠᱟᱣᱟᱫ ᱵᱚᱱᱟ, ᱚᱱᱟ ᱚᱱᱛᱚᱨᱮ ᱮᱢ ᱠᱟᱣᱟᱫ ᱵᱚᱱᱟ᱾ ᱛᱤᱱᱟᱹᱜ ᱢᱚᱸᱡᱽ ᱩᱱᱤ ᱫᱚ ᱟᱵᱚᱭ ᱥᱤᱨᱡᱟᱹᱣ ᱟᱠᱟᱫ ᱵᱚᱱᱟ, ᱩᱱᱟᱹᱜ ᱢᱚᱸᱡᱽ ᱮ ᱥᱤᱨᱡᱟᱹᱣ ᱟᱠᱟᱫ ᱵᱚᱱᱟ᱾ ᱟᱨᱮ ᱢᱮᱱᱮᱫ ᱠᱟᱱᱟ, ᱚᱱᱮ ᱟᱢᱮᱢ ᱮᱢ ᱠᱟᱣᱫᱤᱧ ᱟᱢᱨᱮᱱ ᱡᱤᱣ, ᱩᱱᱤ ᱫᱚ ᱩᱨᱤᱡ ᱡᱤᱣ ᱵᱟᱲᱮ ᱫᱟᱱᱟᱹᱧ ᱢᱮ, ᱠᱮᱴᱮᱡ ᱡᱤᱣ ᱵᱟᱲᱮ ᱫᱟᱱᱟᱹᱧ ᱢᱮ, ᱟᱨ ᱩᱱᱤ ᱡᱤᱣ ᱫᱚ ᱡᱟᱣᱜᱮ ᱤᱧᱟᱹᱜ ᱚᱱᱛᱚᱨ ᱠᱷᱚᱱ ᱩᱱᱤ ᱫᱚᱭ ᱱᱟᱣᱟ ᱟᱹᱨᱩᱜ ᱢᱟ, ᱱᱟᱣᱟ ᱟᱹᱨᱩᱜ ᱢᱟᱭ᱾ ᱟᱨ ᱚᱱᱠᱟ ᱜᱮ ᱛᱮᱦᱮᱧ ᱟᱵᱚᱣᱟᱜ ᱵᱤᱥᱣᱟᱹᱥ ᱡᱤᱭᱚᱱ ᱨᱮᱦᱚᱸ ᱡᱟᱣᱜᱮ ᱟᱵᱚ ᱫᱚ ᱱᱟᱣᱟ ᱟᱹᱨᱩᱜ ᱡᱟᱹᱨᱩᱲ ᱛᱟᱵᱚᱱᱟ, ᱱᱟᱣᱟ ᱟᱠᱟᱭ ᱛᱟᱦᱮᱱ ᱡᱟᱹᱨᱩᱲ ᱛᱟᱵᱚᱱᱟ᱾ ᱟᱨ ᱚᱱᱟ ᱫᱚ ᱛᱮᱦᱮᱧ ᱩᱱᱤ ᱤᱥᱥᱚᱨ ᱴᱷᱮᱱ ᱠᱚᱭ ᱡᱚᱝ ᱛᱮ ᱟᱵᱚ ᱫᱚ ᱛᱤᱱ ᱨᱮᱵᱚᱱ ᱥᱩᱨᱩᱜᱼᱟ, ᱛᱤᱱ ᱨᱮ ᱩᱱᱤ ᱴᱷᱮᱱ ᱵᱚᱱ ᱦᱤᱡᱩᱜᱼᱟ, ᱟᱨ ᱩᱱ ᱨᱮᱜᱮ ᱚᱱᱟ ᱫᱚ ᱟᱵᱚᱣᱟᱜ ᱚᱱᱛᱚᱨ ᱨᱮ ᱩᱱᱤ ᱡᱤᱣ ᱫᱚᱭ ᱠᱮᱴᱮᱡᱚᱜᱼᱟᱭ, ᱩᱨᱤᱡᱚᱜᱼᱟᱭ, ᱟᱨ ᱚᱱᱟ ᱵᱤᱥᱣᱟᱹᱥ ᱫᱚ ᱥᱟᱢᱜᱤᱜ ᱛᱟᱵᱚᱱᱟ, ᱟᱨ ᱩᱱᱤ ᱡᱤᱣ ᱫᱚ ᱟᱵᱚᱭᱮ ᱫᱟᱲᱮ ᱦᱚᱪᱚ ᱵᱚᱱᱟ, ᱟᱨ ᱟᱵᱚ ᱫᱚ ᱞᱟᱦᱟ ᱥᱮᱫ ᱛᱟᱲᱟᱢ ᱞᱟᱹᱜᱤᱫ ᱩᱱᱤ ᱫᱚᱭ ᱟᱹᱭᱩᱨ ᱵᱚᱱᱟ᱾ ᱟᱨ ᱚᱱᱟᱛᱮ ᱟᱨᱦᱚᱸ ᱵᱟᱭᱵᱮᱞ ᱨᱮ ᱟᱹᱰᱤ ᱟᱭᱢᱟ ᱡᱟᱭᱜᱟ ᱠᱚᱨᱮ ᱟᱵᱚ ᱵᱚᱱ ᱧᱟᱢ ᱫᱟᱲᱮᱭᱟᱜ ᱠᱟᱱᱟ᱾ ᱯᱟᱹᱦᱤᱞ ᱯᱟᱛᱨᱟᱥ ᱨᱮ ᱚᱸᱰᱮ ᱦᱚᱸᱵᱚᱱ ᱧᱟᱢ ᱫᱟᱲᱮᱭᱟᱜᱼᱟ᱾ ᱯᱟᱹᱦᱤᱞ ᱯᱟᱛᱨᱟᱥ, ᱯᱟᱹᱦᱤᱞ ᱦᱟᱹᱴᱤᱧ, 8 ᱠᱟᱹᱞᱤ ᱨᱮ ᱚᱱᱟ ᱨᱮᱵᱚᱱ ᱧᱟᱢ ᱫᱟᱲᱮᱭᱟᱜᱼᱟ᱾ ᱚᱸᱰᱮ ᱫᱚ ᱢᱮᱱᱮᱫ ᱠᱟᱱᱟ, ᱩᱱᱤ ᱫᱚ ᱵᱟᱯᱮ ᱧᱮᱞ ᱟᱠᱟᱫᱮᱭᱟ, ᱵᱟᱯᱮ ᱧᱮᱞ ᱟᱠᱟᱫᱮ ᱨᱮᱦᱚᱸ ᱯᱮ ᱫᱩᱞᱟᱹᱲ ᱤᱫᱤᱭᱟ, ᱚᱱᱮ ᱩᱱᱤ ᱨᱮ ᱱᱤᱛᱚᱜ ᱵᱟᱯᱮ ᱧᱮᱞᱮ ᱠᱟᱱ ᱨᱮᱦᱚᱸ ᱯᱮ ᱯᱟᱹᱛᱭᱟᱹᱣ ᱟᱠᱟᱱ᱾ ᱚᱸᱰᱮ ᱵᱚᱱ ᱧᱮᱞᱮᱫ ᱠᱟᱱᱟ ᱟᱸᱥ, ᱚᱠᱟᱴᱟᱜ ᱟᱸᱥ, ᱚᱱᱟ ᱟᱸᱥ ᱫᱚ ᱛᱮᱦᱮᱧ ᱵᱟᱵᱚᱱ, ᱤᱠᱟᱹᱧ ᱠᱷᱚᱡᱽ ᱠᱟᱱᱟ, ᱵᱟᱵᱚᱱ ᱧᱮᱞ ᱟᱠᱟᱫᱮ ᱨᱮᱦᱚᱸ ᱢᱤᱫᱴᱮᱱ ᱟᱸᱥ ᱵᱚᱱ ᱫᱚᱦᱚ ᱟᱠᱟᱫᱟ, ᱢᱤᱫᱴᱮᱱ ᱟᱸᱥ ᱢᱮᱱᱟᱜ ᱛᱟᱵᱚᱱᱟ᱾ ᱟᱨ ᱚᱱᱟᱛᱮ ᱢᱮᱱᱮᱫ ᱠᱟᱱᱟ, ᱩᱱᱤ ᱫᱚ ᱵᱟᱯᱮ ᱧᱮᱞᱮ ᱠᱟᱱ ᱨᱮᱦᱚᱸ ᱯᱮ ᱫᱩᱞᱟᱹᱲ ᱤᱫᱤᱭᱟ, ᱚᱱᱮ ᱩᱱᱤ ᱨᱮ ᱱᱤᱛᱚᱜ ᱵᱟᱯᱮ ᱧᱮᱞᱮ ᱠᱟᱱ ᱨᱮᱦᱚᱸ ᱯᱮ ᱯᱟᱹᱛᱭᱟᱹᱣ ᱟᱠᱟᱱᱟ᱾ ᱛᱮᱦᱮᱧ ᱥᱟᱹᱨᱤᱜᱮ ᱤᱥᱥᱚᱨ ᱵᱟᱵᱚᱱ ᱧᱮᱞ ᱟᱠᱟᱫᱮᱭᱟ, ᱢᱮᱱᱠᱷᱟᱱ ᱛᱮᱦᱮᱧ ᱟᱵᱚᱣᱟᱜ ᱟᱸᱥ ᱢᱮᱱᱟᱜᱼᱟ ᱡᱮ ᱩᱱᱤ ᱨᱮ ᱚᱱᱟ ᱡᱟᱭᱡᱩᱜᱽ ᱡᱤᱭᱚᱱ ᱢᱮᱱᱟᱜᱼᱟ ᱟᱨ ᱩᱱᱤ ᱫᱚ ᱚᱱᱟ ᱥᱟᱹᱨᱤᱭᱟᱜ ᱨᱮ ᱟᱵᱚᱭᱮ ᱟᱹᱭᱩᱨ ᱵᱚᱱᱟ ᱢᱮᱱᱛᱮ᱾ ᱟᱨ ᱵᱚᱱ ᱯᱟᱹᱛᱭᱟᱹᱣ ᱠᱟᱱᱟ ᱡᱮ ᱩᱱᱤ ᱫᱚᱭ ᱫᱩᱞᱟᱹᱲ ᱠᱟᱱᱟ ᱟᱨ ᱟᱵᱚ ᱦᱚᱸᱭ ᱫᱩᱞᱟᱹᱲᱮᱫ ᱵᱚᱱ ᱠᱟᱱᱟ ᱢᱮᱱᱛᱮ᱾ ᱟᱨ ᱚᱱᱟᱛᱮ ᱟᱵᱚ ᱵᱚᱱ ᱯᱟᱹᱛᱭᱟᱹᱣ ᱠᱟᱱᱟ᱾ ᱟᱨ ᱱᱚᱣᱟ ᱯᱟᱹᱛᱭᱟᱹᱣ ᱫᱚ ᱢᱮᱱᱮᱫ ᱠᱟᱱᱟ, ᱟᱨ ᱚᱱᱟ ᱯᱟᱹᱛᱭᱟᱹᱣ ᱫᱚᱭ ᱢᱮᱱᱮᱫ ᱠᱟᱱᱟ ᱡᱮ ᱟᱨ ᱚᱱᱟ ᱫᱚ ᱟᱵᱚ ᱦᱚᱛᱮ ᱛᱮ ᱩᱱᱤᱭᱟᱜ ᱴᱷᱚᱱᱚᱠ ᱦᱩᱭᱩᱜ ᱞᱟᱹᱜᱤᱫ᱾ ᱚᱸᱰᱮ ᱟᱹᱰᱤ ᱢᱚᱡᱽ, ᱟᱹᱰᱤ ᱯᱩᱥᱴᱟᱹᱣ ᱚᱸᱰᱮ ᱢᱮᱱᱮᱫ ᱠᱟᱱᱟ ᱡᱮ ᱚᱱᱮ ᱚᱱᱟ ᱦᱚᱛᱮ ᱛᱮ ᱩᱱᱤᱭᱟᱜ ᱴᱷᱚᱱᱚᱠ ᱦᱩᱭᱩᱜ ᱛᱟᱭ, ᱦᱮᱸ, ᱩᱱᱤᱭᱟᱜ ᱴᱷᱚᱱᱚᱠ ᱟᱨ ᱚᱱᱟ ᱨᱟᱹᱥᱠᱟᱹ ᱫᱚ ᱡᱮᱢᱚᱱ ᱡᱟᱣᱜᱮ ᱟᱵᱚᱨᱮ ᱦᱩᱞᱟᱹᱥ ᱛᱟᱦᱮᱱ ᱛᱟᱵᱚᱱ, ᱡᱟᱣᱜᱮ ᱨᱟᱹᱥᱠᱟᱹ ᱟᱵᱚ ᱵᱚᱱ ᱛᱟᱦᱮᱱ, ᱩᱱᱤ ᱯᱨᱚᱵᱷᱩ ᱨᱮ ᱡᱮᱢᱚᱱ ᱨᱟᱹᱥᱠᱟᱹ ᱟᱠᱟᱭ ᱵᱚᱱ ᱛᱟᱦᱮᱱ, ᱚᱱᱟᱭ ᱢᱮᱱᱮᱫ ᱠᱟᱱᱟ᱾ ᱟᱨ ᱚᱱᱟ ᱦᱟᱹᱴᱤᱧ ᱨᱮᱭᱟᱜ ᱜᱮ ᱯᱟᱹᱦᱤᱞ ᱯᱟᱛᱨᱟᱥ ᱯᱟᱹᱦᱤᱞ ᱦᱟᱹᱴᱤᱧ ᱨᱮᱭᱟᱜ ᱜᱮ 9 ᱠᱟᱹᱞᱤ ᱨᱮᱦᱚᱸ ᱚᱸᱰᱮ ᱵᱚᱱ ᱧᱮᱞ ᱞᱮᱠᱷᱟᱱ ᱚᱸᱰᱮ ᱫᱚ ᱱᱚᱝᱠᱟ ᱢᱮᱱᱟᱜᱼᱟ, ᱟᱨ ᱟᱯᱮᱭᱟᱜ ᱵᱤᱥᱣᱟᱹᱥ ᱨᱮᱭᱟᱜ ᱡᱚᱥ, ᱢᱮᱛᱟᱜ ᱢᱮ, ᱡᱤᱣᱤ ᱠᱚ ᱨᱮᱭᱟᱜ ᱵᱟᱧᱪᱟᱣ ᱠᱚᱯᱮ ᱧᱟᱢ ᱡᱚᱝ ᱠᱟᱱᱟ᱾ ᱟᱨ ᱛᱮᱦᱮᱧ ᱥᱟᱹᱨᱤᱜᱮ ᱚᱱᱟ ᱟᱸᱥ ᱫᱚ ᱛᱮᱦᱮᱧ ᱟᱵᱚ ᱚᱱᱟ ᱡᱤᱣᱤ ᱨᱮᱭᱟᱜ ᱵᱟᱧᱪᱟᱣ ᱵᱚᱱ ᱧᱟᱢ ᱡᱚᱝ ᱠᱟᱱᱟ᱾ ᱚᱱᱟ ᱤᱭᱟᱹᱛᱮ ᱛᱮᱦᱮᱧ ᱫᱩᱞᱟᱹᱲᱤᱭᱟᱹ ᱠᱚ, ᱱᱚᱰᱮ ᱵᱚᱱ ᱟᱸᱡᱚᱢᱮᱫ ᱠᱟᱱᱟ, ᱛᱮᱦᱮᱧ ᱟᱵᱚ ᱤᱥᱥᱚᱨᱮ ᱮᱢ ᱟᱠᱟᱫ ᱵᱚᱱ ᱚᱱᱟ ᱟᱸᱥ ᱨᱮ ᱟᱵᱚ ᱫᱚ ᱡᱟᱣᱜᱮ ᱛᱟᱲᱟᱢ ᱞᱟᱦᱟᱭ ᱦᱩᱭᱩᱜ ᱛᱟᱵᱚᱱᱟ᱾ ᱡᱟᱣᱜᱮ ᱛᱟᱲᱟᱢ ᱞᱟᱦᱟᱭ ᱦᱩᱭᱩᱜ ᱛᱟᱵᱚᱱᱟ᱾ ᱟᱨ ᱩᱱᱤ ᱤᱥᱥᱚᱨ ᱨᱮ ᱟᱵᱚ ᱫᱚ ᱵᱷᱚᱨᱥᱟ ᱟᱠᱟᱭ, ᱚᱠᱟ ᱟᱸᱥ ᱮ ᱮᱢ ᱟᱠᱟᱫ ᱵᱚᱱ, ᱚᱱᱟᱨᱮ ᱵᱚᱱ ᱛᱟᱦᱮᱸ ᱞᱮᱱ ᱠᱷᱟᱱ ᱜᱮ ᱛᱮᱦᱮᱧ ᱟᱵᱚᱣᱟᱜ ᱡᱤᱭᱚᱱ ᱨᱮ ᱢᱤᱫᱴᱮᱱ ᱥᱩᱞᱩᱠ ᱮ ᱮᱢᱟᱣ ᱵᱚᱱᱟ, ᱟᱵᱚᱣᱟᱜ ᱡᱤᱭᱚᱱ ᱨᱮ ᱩᱱᱤ ᱫᱚ ᱢᱤᱫᱴᱮᱱ ᱨᱟᱹᱥᱠᱟᱹᱭ ᱮᱢᱟᱣ ᱵᱚᱱᱟ, ᱟᱵᱚᱣᱟᱜ ᱡᱤᱭᱚᱱ ᱨᱮ ᱡᱤᱣᱤ ᱨᱮᱭᱟᱜ ᱵᱟᱧᱪᱟᱣ ᱩᱱᱤ ᱫᱚᱭ ᱮᱢᱟᱣ ᱵᱚᱱᱟ᱾ ᱢᱮᱱᱠᱷᱟᱱ ᱛᱮᱦᱮᱧ ᱤᱥᱥᱚᱨ ᱫᱚ ᱱᱚᱰᱮ ᱵᱚᱱ ᱧᱟᱢᱮ ᱠᱟᱱᱟ, ᱥᱮ ᱵᱟᱭᱵᱮᱞ ᱨᱮ ᱚᱠᱟ ᱵᱚᱱ ᱧᱟᱢᱮ ᱠᱟᱱ ᱥᱮ ᱵᱚᱱ ᱵᱟᱰᱟᱭ ᱟᱠᱟᱫ ᱩᱱᱤ ᱤᱥᱥᱚᱨ ᱫᱚ ᱛᱮᱦᱮᱧ ᱛᱤᱱᱟᱹᱜ ᱥᱚᱨᱚᱥ ᱟᱨ ᱛᱤᱱᱟᱹᱜ ᱢᱟᱨᱟᱝ ᱤᱥᱥᱚᱨ ᱠᱟᱱᱟᱭ᱾ ᱛᱮᱦᱮᱧ ᱟᱵᱚ ᱫᱷᱟᱹᱨᱛᱤ ᱨᱮᱱ ᱥᱟᱱᱟᱢ ᱢᱟᱱᱣᱟ ᱠᱚ ᱞᱟᱹᱜᱤᱫ ᱠᱟᱱᱟᱭ, ᱥᱟᱱᱟᱢ ᱡᱟᱹᱛ ᱨᱮᱱ ᱠᱚ ᱞᱟᱹᱜᱤᱫ ᱠᱟᱱᱟᱭ᱾ ᱢᱮᱱᱠᱷᱟᱱ ᱚᱠᱚᱭ ᱩᱱᱤ ᱠᱚ ᱟᱸᱜᱚᱪ ᱤᱫᱤ ᱠᱟᱱ, ᱚᱠᱚᱭ ᱩᱱᱤ ᱨᱮᱠᱚ ᱦᱤᱡᱩᱜ ᱠᱟᱱ, ᱚᱱᱮ ᱩᱱᱠᱩ ᱜᱮ ᱱᱚᱣᱟ ᱡᱤᱣᱤ ᱨᱮᱭᱟᱜ ᱵᱟᱧᱪᱟᱣ ᱫᱚᱠᱚ ᱧᱟᱢᱮᱫ ᱠᱟᱱᱟ᱾ ᱟᱨ ᱩᱱᱠᱩ ᱜᱮ ᱱᱚᱣᱟ ᱡᱤᱣᱤ ᱨᱮᱭᱟᱜ ᱵᱟᱧᱪᱟᱣ ᱠᱚ ᱧᱟᱢᱟ, ᱟᱨ ᱩᱱᱠᱩ ᱜᱮ ᱤᱥᱥᱚᱨ ᱴᱷᱮᱱ ᱠᱚ ᱥᱮᱴᱮᱨᱚᱜᱼᱟ᱾ ᱢᱤᱫᱴᱮᱱ ᱱᱚᱣᱟ ᱢᱟᱨᱟᱝ ᱟᱸᱥ ᱤᱥᱥᱚᱨ ᱵᱟᱵᱟᱭ ᱮᱢ ᱟᱠᱟᱫ ᱵᱚᱱᱟ, ᱡᱤᱣᱤ ᱠᱚ ᱨᱮᱭᱟᱜ ᱵᱟᱧᱪᱟᱣ᱾ ᱟᱵᱚ ᱮᱥᱠᱟᱨ ᱢᱚᱛᱚᱡ ᱫᱚ ᱵᱟᱝ, ᱥᱟᱱᱟᱢ ᱡᱟᱹᱛ ᱨᱮᱱ ᱠᱚ ᱞᱟᱹᱜᱤᱫ ᱮ ᱮᱢ ᱟᱠᱟᱫ ᱵᱚᱱᱟ᱾ ᱟᱨ ᱚᱱᱟᱛᱮ ᱛᱮᱦᱮᱧ ᱟᱵᱚ ᱢᱟᱹᱥᱤ ᱨᱮᱱ ᱠᱚᱫᱚ ᱱᱚᱣᱟ ᱡᱟᱜᱣᱟᱨ ᱛᱟᱦᱮᱱ ᱡᱟᱹᱨᱩᱲ ᱛᱟᱵᱚᱱᱟ᱾ ᱢᱟᱹᱥᱤ ᱨᱮᱱ ᱠᱚᱫᱚ ᱮᱱᱛᱮ ᱵᱚᱱ ᱟᱸᱡᱚᱢᱮᱫ ᱠᱟᱱᱟ, ᱫᱷᱟᱹᱨᱛᱤ ᱨᱮ ᱟᱭᱢᱟ ᱞᱮᱠᱟᱱᱟᱜ ᱩᱫᱟᱹᱱ ᱠᱚᱵᱚᱱ ᱟᱸᱡᱚᱢᱮᱫ ᱠᱟᱱᱟ, ᱢᱮᱱᱠᱷᱟᱱ ᱱᱚᱝᱠᱟᱱᱟᱜ ᱦᱤᱡᱩᱜ ᱞᱟᱦᱟᱨᱮ ᱢᱮᱱᱮᱫ ᱠᱟᱱᱟ ᱡᱮ ᱤᱥᱥᱚᱨ ᱴᱷᱮᱱ ᱟᱯᱮ ᱨᱮᱦᱮᱫ ᱟᱠᱟᱭ ᱛᱟᱦᱮᱱ ᱯᱮ, ᱟᱯᱮᱭᱟᱜ ᱯᱟᱹᱛᱭᱟᱹᱣ ᱠᱮᱴᱮᱡ ᱫᱚᱦᱚᱭ ᱛᱟᱯᱮ, ᱢᱮᱱᱠᱷᱟᱱ ᱤᱥᱥᱚᱨ ᱫᱚ ᱚᱱᱟ ᱦᱤᱡᱩᱜ ᱠᱟᱱ ᱫᱤᱱ ᱠᱚ ᱠᱷᱚᱱ ᱟᱯᱮ ᱫᱚᱭ ᱨᱩᱠᱷᱤᱭᱟᱹ ᱯᱮᱭᱟ, ᱚᱱᱟ ᱦᱤᱡᱩᱜ ᱠᱟᱱ ᱫᱤᱱ ᱠᱚ ᱠᱷᱚᱱ ᱟᱯᱮ ᱫᱚᱭ ᱵᱟᱧᱪᱟᱣ ᱯᱮᱭᱟ, ᱟᱨ ᱚᱱᱟ ᱫᱤᱱ ᱠᱚ ᱠᱷᱚᱱ ᱟᱯᱮᱭ ᱪᱷᱟᱰᱟᱣ ᱯᱮᱭᱟ ᱢᱮᱱᱛᱮ᱾ ᱡᱟᱦᱟᱸ ᱞᱮᱠᱟᱱᱟᱜ ᱥᱚᱢᱚᱥᱭᱟ ᱜᱮ ᱦᱤᱡᱩᱜ, ᱡᱟᱦᱟᱸ ᱞᱮᱠᱟᱱᱟᱜ ᱢᱩᱥᱠᱤᱞᱟᱜ ᱜᱮ ᱦᱤᱡᱩᱜ, ᱢᱮᱱᱠᱷᱟᱱ ᱤᱥᱥᱚᱨ ᱫᱚ ᱟᱵᱚᱨᱮᱱ ᱵᱟᱧᱪᱟᱣᱤᱡ ᱤᱥᱥᱚᱨ ᱠᱟᱱᱟᱭ, ᱩᱱᱤ ᱫᱚ ᱜᱚᱲᱚᱭᱤᱡ ᱤᱥᱥᱚᱨ ᱠᱟᱱᱟᱭ, ᱟᱨ ᱚᱱᱟᱛᱮ ᱩᱱᱤ ᱫᱚ ᱡᱚᱛᱚ ᱞᱮᱠᱟᱱᱟᱜ ᱠᱚ ᱠᱷᱚᱱ ᱟᱵᱚᱭᱮ ᱵᱟᱧᱪᱟᱣ ᱵᱚᱱᱟ᱾ ᱚᱱᱟᱛᱮ ᱱᱚᱰᱮ ᱵᱚᱱ ᱟᱸᱡᱚᱢᱮᱫ ᱠᱟᱱ ᱥᱮ ᱛᱮᱦᱮᱧ ᱱᱚᱣᱟ ᱚᱠᱟᱧ ᱞᱟᱹᱭ ᱟᱵᱚᱱ ᱠᱟᱱ ᱤᱥᱥᱚᱨᱟᱜ ᱠᱟᱛᱷᱟ ᱠᱚ, ᱮᱱᱛᱮ ᱱᱚᱣᱟ ᱫᱚ ᱵᱟᱭᱵᱮᱞ ᱨᱮᱜᱮ ᱟᱵᱚ ᱵᱚᱱ ᱧᱟᱢᱮᱫ ᱠᱟᱱᱟ, ᱮᱱᱛᱮ ᱵᱟᱭᱵᱮᱞ ᱨᱮᱜᱮ ᱱᱚᱣᱟ ᱫᱚ ᱚᱞ ᱢᱮᱱᱟᱜᱼᱟ᱾ ᱟᱨ ᱚᱱᱟᱛᱮ ᱛᱮᱦᱮᱧ ᱱᱚᱣᱟ ᱠᱟᱛᱷᱟ ᱥᱮᱫ ᱞᱮᱠᱟᱛᱮ ᱤᱧ ᱩᱥᱠᱩᱨᱮᱫ ᱵᱚᱱ ᱠᱟᱱᱟ ᱟᱨᱤᱧ ᱪᱮᱛᱟᱣᱮᱫ ᱵᱚᱱ ᱠᱟᱱᱟ, ᱡᱮᱢᱚᱱ ᱟᱵᱚ ᱫᱚ ᱡᱟᱣᱜᱮ ᱟᱨ ᱡᱚᱛᱚ ᱚᱠᱛᱮ ᱨᱮᱜᱮ ᱮᱱᱛᱮ ᱤᱥᱥᱚᱨᱮ ᱢᱮᱱ ᱟᱠᱟᱫ ᱠᱟᱛᱷᱟ ᱵᱟᱭᱵᱮᱞ ᱨᱮ ᱚᱱᱟ ᱫᱚ ᱯᱩᱨᱟᱹᱜ ᱠᱟᱱᱟ᱾ ᱚᱱᱟᱛᱮ ᱚᱱᱟ ᱠᱷᱚᱱ ᱦᱩᱭᱩᱜ ᱞᱟᱦᱟᱨᱮ ᱛᱮᱦᱮᱧ ᱟᱵᱚ ᱫᱚ ᱩᱱᱤ ᱨᱮ ᱡᱟᱣᱜᱮ ᱠᱚᱭᱡᱚᱝ ᱨᱮ ᱟᱵᱚ ᱫᱚ ᱡᱟᱢᱟᱲ ᱛᱟᱦᱮᱱ ᱡᱟᱹᱨᱩᱲ ᱛᱟᱵᱚᱱᱟ᱾ ᱩᱱᱤ ᱥᱮᱣᱟ ᱫᱮᱣᱟ ᱨᱮ ᱡᱟᱢᱟᱲ ᱛᱟᱦᱮᱱ ᱡᱟᱹᱨᱩᱲ ᱛᱟᱵᱚᱱᱟ᱾ ᱫᱷᱟᱹᱨᱛᱤ ᱨᱮ ᱟᱭᱢᱟ ᱞᱮᱠᱟᱱᱟᱜ ᱟᱠᱚᱴᱟᱜ ᱠᱚ ᱦᱤᱡᱩᱜᱼᱟ, ᱫᱷᱟᱹᱨᱛᱤ ᱨᱮ ᱟᱵᱚ ᱟᱭᱢᱟ ᱞᱮᱠᱟᱱᱟᱜ ᱥᱚᱢᱚᱥᱭᱟ ᱟᱵᱚᱨᱮ ᱦᱤᱡᱩᱜᱼᱟ, ᱢᱮᱱᱠᱷᱟᱱ ᱚᱱᱟ ᱠᱚ ᱟᱵᱚ ᱫᱚ ᱛᱤᱸᱜᱩ ᱫᱟᱨᱟᱢ ᱦᱩᱭᱩᱜ ᱛᱟᱵᱚᱱᱟ᱾ ᱟᱨ ᱛᱤᱱᱨᱮ ᱚᱱᱟ ᱵᱚᱱ ᱛᱤᱸᱜᱩ ᱫᱟᱨᱟᱢᱟ, ᱩᱱ ᱨᱮᱜᱮ ᱛᱮᱦᱮᱧ ᱟᱵᱚ ᱫᱚ ᱥᱟᱹᱨᱤ ᱨᱟᱹᱥᱠᱟᱹ ᱵᱚᱱ ᱧᱟᱢ ᱫᱟᱲᱮᱭᱟᱜᱼᱟ, ᱥᱟᱹᱨᱤ ᱥᱩᱞᱩᱠ ᱵᱚᱱ ᱧᱟᱢ ᱫᱟᱲᱮᱭᱟᱜᱼᱟ᱾ ᱟᱨ ᱚᱱᱟᱛᱮ ᱡᱟᱣᱜᱮ ᱩᱱᱤᱨᱮ ᱟᱵᱚ ᱡᱟᱢᱟᱲ ᱟᱠᱟᱭ ᱛᱟᱦᱮᱱ ᱛᱮ ᱟᱵᱚ ᱫᱚ ᱩᱱᱤᱨᱮ ᱡᱟᱣᱜᱮ ᱟᱵᱚ ᱯᱟᱹᱛᱭᱟᱹᱣ, ᱚᱠᱟ ᱯᱟᱹᱛᱭᱟᱹᱣ ᱨᱮᱭᱟᱜ ᱟᱸᱥ ᱮ ᱮᱢ ᱟᱠᱟᱫ ᱵᱚᱱ, ᱚᱱᱟ ᱟᱸᱥ ᱨᱮ ᱟᱵᱚ ᱛᱟᱲᱟᱢ ᱞᱟᱦᱟᱭ ᱛᱮᱜᱮ ᱩᱱᱤᱨᱮ ᱚᱱᱟ ᱡᱤᱭᱚᱱ ᱟᱨ ᱡᱤᱣᱤ ᱠᱚ ᱨᱮᱭᱟᱜ ᱵᱟᱧᱪᱟᱣ ᱩᱱᱤ ᱫᱚᱭ ᱮᱢᱟ ᱵᱚᱱᱟ᱾ ᱮᱠᱮᱱ ᱱᱚᱣᱟ ᱫᱚ ᱩᱱᱤᱨᱮ ᱡᱟᱢᱟᱲ ᱟᱠᱟᱱ ᱛᱟᱦᱮᱱ ᱛᱮᱜᱮ ᱦᱩᱭᱩᱜᱼᱟ᱾ ᱚᱱᱟᱛᱮ ᱡᱟᱣᱜᱮ, ᱡᱟᱣᱜᱮ ᱡᱮᱢᱚᱱ ᱟᱵᱚ ᱫᱚ ᱠᱚᱭᱡᱚᱝ ᱨᱮ ᱡᱟᱢᱟᱲ ᱟᱠᱟᱭ ᱵᱚᱱ ᱛᱟᱦᱮᱱ ᱟᱨ ᱤᱥᱥᱚᱨ ᱥᱮᱣᱟ ᱫᱮᱣᱟ ᱨᱮ ᱡᱟᱣᱜᱮ ᱟᱵᱚ ᱫᱚᱵᱚᱱ ᱛᱟᱦᱮᱱ, ᱡᱟᱣᱜᱮ ᱩᱱᱤ ᱨᱮᱵᱚᱱ ᱛᱟᱦᱮᱱ ᱛᱮᱜᱮ ᱩᱱᱤ ᱫᱚ ᱵᱟᱹᱲᱛᱤ ᱥᱟᱨᱦᱟᱣᱼᱟ᱾ ᱟᱨ ᱩᱱᱤ ᱥᱟᱨᱦᱟᱣ ᱞᱮᱱᱠᱷᱟᱱ ᱜᱮ ᱩᱱᱤ ᱥᱮᱫ ᱠᱷᱚᱱ ᱟᱵᱚ ᱫᱚ ᱵᱟᱹᱲᱛᱤ ᱵᱷᱚᱨᱮ ᱮᱢᱟᱣᱟᱵᱚᱱᱟ᱾ ᱱᱤᱭᱟᱹ ᱢᱤᱫ ᱵᱟᱨ ᱠᱟᱛᱷᱟ ᱛᱮᱧ ᱢᱩᱪᱟᱹᱫ ᱮᱫ ᱠᱟᱱᱟ᱾ ᱤᱥᱥᱚᱨ ᱜᱮ ᱠᱟᱛᱷᱟ ᱥᱮᱫ ᱞᱮᱠᱟᱛᱮ ᱟᱵᱚ ᱥᱟᱱᱟᱢ ᱠᱚ ᱜᱚᱲᱚ ᱟᱨᱮ ᱵᱷᱚᱨ ᱵᱚᱱ᱾ ᱡᱚᱛᱚ ᱠᱚ ᱡᱚᱦᱟᱨ᱾ ᱟᱹᱰᱤ ᱟᱭᱢᱟ ᱥᱟᱨᱦᱟᱣ ᱢᱟᱱᱚᱛᱟᱱ ᱯᱟᱥᱴᱚᱨ, ᱟᱹᱰᱤ ᱵᱮᱥ ᱠᱟᱛᱷᱟ ᱛᱮ ᱟᱵᱚ ᱥᱟᱱᱟᱢ ᱠᱚ ᱵᱩᱡᱷᱟᱹᱣ ᱦᱚᱪᱚ ᱠᱟᱜ ᱵᱚᱱᱟ᱾ ᱟᱫᱚ ᱱᱤᱛ ᱩᱱᱤ ᱯᱟᱥᱴᱚᱨ ᱵᱟᱵᱚᱛ ᱟᱵᱚ ᱵᱚᱱ ᱠᱚᱭ ᱡᱚᱝᱟ᱾ ᱟᱫᱚ ᱚᱱᱟ ᱞᱟᱹᱜᱤᱫ ᱛᱮ ᱤᱧ ᱱᱮᱦᱚᱨᱟᱭ ᱠᱟᱱᱟ ᱢᱟᱱᱚᱛᱟᱱ ᱵᱚᱭᱦᱟ ᱢᱟᱨᱴᱤᱱ ᱦᱟᱸᱥᱫᱟ, ᱤᱱᱰᱤᱭᱟ ᱥᱮᱫ ᱠᱷᱚᱱ ᱵᱚ ᱛᱮᱦᱮᱧ ᱥᱯᱤᱠᱟᱨ, ᱩᱱᱤᱭᱟᱜ ᱯᱚᱨᱤᱵᱟᱨ ᱞᱟᱹᱜᱤᱫ ᱧᱩᱛᱩᱢ ᱛᱮ ᱟᱨ ᱩᱱᱤᱭᱟᱜ ᱢᱟᱱᱰᱤᱨ ᱠᱟᱹᱢᱤ ᱧᱩᱛᱩᱢ ᱛᱮ ᱠᱚᱭ ᱡᱚᱝ ᱨᱮ ᱟᱹᱭᱩᱨ ᱛᱟᱵᱚᱱᱟ ᱟᱨ ᱩᱱᱤ ᱟᱹᱭᱩᱨ ᱛᱟᱵᱚᱱᱟ᱾ ᱴᱷᱤᱠ ᱜᱮᱭᱟ, ᱫᱮᱞᱟ ᱵᱚᱱ ᱠᱚᱭ ᱡᱚᱝᱟ᱾ ᱫᱟᱭᱟ ᱟᱨ ᱢᱟᱭᱟ ᱛᱮ ᱯᱮᱨᱮᱡ ᱠᱟᱱ ᱪᱚᱴ ᱩᱛᱟᱹᱨ ᱨᱮᱱ ᱥᱮᱨᱢᱟ ᱵᱟᱵᱟ, ᱦᱚᱯᱚᱱ ᱟᱨ ᱥᱚᱱᱚᱛ ᱡᱤᱣ, ᱮ ᱯᱮᱱᱮᱢᱤ ᱤᱥᱚᱨ, ᱟᱹᱰᱤ ᱛᱮᱫ ᱞᱮ ᱜᱩᱱ ᱢᱟᱱᱟᱣ ᱡᱚᱦᱟᱨᱟᱢ ᱠᱟᱱᱟ, ᱪᱮᱫᱟᱜ ᱡᱮ ᱯᱨᱚᱵᱷᱩ ᱡᱤ ᱥᱟᱹᱨᱤᱜᱮ ᱟᱢᱟᱜ ᱫᱟᱭᱟ ᱟᱨ ᱫᱩᱞᱟᱹᱲ ᱫᱚ ᱟᱹᱰᱤ ᱛᱮᱫ ᱟᱥᱟᱢᱵᱷᱮᱲ᱾ ᱢᱟᱨᱟᱝ ᱜᱮᱭᱟᱢ ᱯᱨᱚᱵᱷᱩ ᱡᱤ, ᱟᱨ ᱟᱢᱟᱜ ᱫᱩᱞᱟᱹᱲ ᱛᱮ ᱯᱨᱚᱵᱷᱩ ᱡᱤ ᱥᱟᱹᱨᱤᱜᱮ ᱛᱮᱦᱮᱧ ᱫᱚ ᱟᱞᱮ ᱵᱮᱞᱮᱠ ᱦᱚᱲ ᱫᱚ ᱯᱨᱚᱵᱷᱩ ᱵᱟᱧᱪᱟᱣ ᱞᱮ ᱧᱟᱢ ᱠᱟᱱᱟ᱾ ᱫᱷᱚᱱᱭᱚᱵᱟᱫ ᱞᱮ ᱮᱢᱟᱢ ᱠᱟᱱᱟ ᱯᱨᱚᱵᱷᱩ ᱡᱤ, ᱱᱩᱭ ᱟᱢᱨᱮᱱ ᱜᱩᱛᱤ ᱯᱨᱚᱵᱷᱩ ᱡᱤ, ᱚᱠᱚᱭ ᱛᱮᱦᱮᱧ ᱫᱚ ᱟᱹᱰᱤ ᱵᱷᱟᱹᱜᱤ ᱟᱨ ᱥᱚᱱᱚᱛ ᱫᱟᱢᱟᱱᱟᱜ ᱠᱟᱛᱷᱟ ᱯᱨᱚᱵᱷᱩ ᱡᱤ ᱚᱠᱟᱭ ᱞᱟᱹᱭ ᱦᱟᱹᱴᱤᱧ ᱠᱮᱫ, ᱟᱨ ᱚᱠᱟ ᱟᱸᱡᱚᱢ ᱛᱮ ᱥᱟᱹᱨᱤᱜᱮ ᱡᱤᱣᱤ ᱨᱮ ᱛᱤᱨᱯᱤᱛ ᱞᱮ ᱵᱩᱡᱷᱟᱹᱣ ᱠᱮᱫ ᱯᱨᱚᱵᱷᱩ ᱡᱤ᱾ ᱥᱟᱹᱨᱤᱜᱮ ᱯᱨᱚᱵᱷᱩ ᱮᱱᱛᱮᱫ ᱞᱮ ᱵᱷᱟᱹᱭᱜᱟᱹᱱ ᱜᱮᱭᱟ, ᱪᱮᱫᱟᱜ ᱡᱮ ᱯᱨᱚᱵᱷᱩ ᱡᱤ ᱟᱢ ᱫᱚ ᱟᱢᱟᱜ ᱥᱚᱱᱚᱛ ᱫᱟᱢᱟᱱᱟᱜ ᱢᱟᱭᱟᱢ ᱛᱮ ᱟᱞᱮᱢ ᱯᱚᱨᱤᱪᱷᱚᱱ ᱟᱠᱟᱫ ᱞᱮᱭᱟ᱾ ᱚᱠᱟ ᱫᱚ ᱞᱮᱠ ᱵᱟᱞᱮ ᱛᱟᱦᱮᱸ ᱠᱟᱱ, ᱚᱸᱰᱮ ᱠᱷᱚᱱ ᱯᱨᱚᱵᱷᱩ ᱡᱤ ᱟᱢ ᱫᱚ ᱫᱩᱞᱟᱹᱲ ᱠᱮᱫ ᱞᱮᱭᱟ ᱟᱨ ᱯᱨᱚᱵᱷᱩ ᱚᱣᱟᱨ ᱠᱮᱫ ᱞᱮᱭᱟ ᱟᱨ ᱮᱱᱛᱮᱫ ᱡᱟᱭᱡᱩᱜᱽ ᱡᱤᱭᱚᱱᱮᱢ ᱮᱢᱟᱣᱟᱫ ᱞᱮᱭᱟ᱾ ᱚᱱᱟ ᱞᱟᱹᱜᱤᱫ ᱟᱭᱢᱟ ᱥᱟᱨᱦᱟᱣ ᱵᱟᱵᱟ᱾ ᱱᱤᱭᱟᱹ ᱚᱠᱛᱮ ᱨᱮ ᱯᱨᱚᱵᱷᱩ ᱡᱤ ᱱᱩᱭ ᱟᱢᱨᱮᱱ ᱠᱟᱹᱢᱤᱭᱟᱹᱭᱤᱡ ᱯᱨᱚᱵᱷᱩ ᱡᱤ ᱩᱱᱤ ᱞᱟᱹᱜᱤᱫ ᱞᱮ ᱠᱚᱭᱮᱫ ᱠᱟᱱᱟ᱾ ᱯᱨᱚᱵᱷᱩ ᱡᱤ ᱟᱭᱢᱟ ᱡᱟᱭᱜᱟᱭ ᱪᱟᱞᱟᱜ ᱠᱟᱱᱟ, ᱟᱭᱢᱟ ᱞᱮᱠᱟᱱᱟᱜ ᱮ ᱠᱟᱹᱢᱤᱭᱮᱫ ᱠᱟᱱ, ᱵᱤᱥᱮᱥ ᱠᱟᱭᱛᱮ ᱯᱨᱚᱵᱷᱩ ᱡᱤ ᱚᱠᱟ ᱫᱚ ᱟᱢᱟᱜ ᱥᱚᱱᱚᱛ ᱠᱟᱛᱷᱟ ᱞᱟᱹᱭ ᱥᱮ ᱯᱨᱚᱵᱷᱩ ᱡᱤ ᱚᱱᱠᱟᱱ ᱚᱠᱚᱭ ᱫᱚ ᱯᱨᱚᱵᱷᱩ ᱡᱤᱣ ᱥᱮᱫ ᱛᱮᱠᱚ ᱱᱤᱡᱚᱨ ᱜᱮ, ᱵᱤᱥᱣᱟᱹᱥ ᱨᱮᱠᱚ ᱠᱚᱢᱡᱳᱨ ᱜᱮ, ᱚᱱᱠᱟᱱ ᱠᱚ ᱴᱷᱮᱱ ᱟᱢᱟᱜ ᱥᱚᱱᱚᱛ ᱠᱟᱛᱷᱟ, ᱫᱟᱢᱟᱱᱟᱜ ᱠᱟᱛᱷᱟᱭ ᱞᱟᱹᱭᱮᱫ ᱠᱟᱱ, ᱯᱨᱚᱵᱷᱩ ᱡᱤ ᱚᱱᱟᱨᱮᱢ ᱜᱚᱲᱚ ᱠᱟᱣᱫᱮ, ᱚᱱᱟ ᱞᱟᱹᱜᱤᱫ ᱟᱭᱢᱟ ᱥᱟᱨᱦᱟᱣ᱾ ᱟᱨ ᱯᱨᱚᱵᱷᱩ ᱡᱤ ᱚᱠᱟ ᱢᱤᱫᱴᱮᱱ ᱢᱚᱡᱽ ᱥᱮᱵᱟ ᱡᱟᱭᱜᱟᱢ ᱮᱢ ᱠᱟᱣᱫᱮ, ᱚᱱᱟ ᱞᱟᱹᱜᱤᱫ ᱛᱮ ᱟᱭᱢᱟ ᱥᱟᱨᱦᱟᱣ ᱵᱟᱵᱟ᱾ ᱵᱤᱥᱮᱥ ᱠᱟᱭᱛᱮ ᱞᱮ ᱱᱮᱦᱚᱨᱚᱜ ᱠᱟᱱᱟ, ᱱᱩᱭ ᱯᱨᱚᱵᱷᱩ ᱡᱤ ᱟᱢᱨᱮᱱ ᱠᱟᱹᱢᱤᱭᱟᱹ ᱟᱨ ᱩᱱᱤ ᱨᱮᱱ ᱚᱲᱟᱜ ᱨᱮ ᱛᱤᱱᱟᱹᱜ ᱢᱮᱱᱟᱜ ᱠᱚ, ᱥᱟᱱᱟᱢ ᱠᱚ ᱯᱨᱚᱵᱷᱩ ᱞᱮ ᱡᱤᱢᱟᱹᱭᱮᱫ ᱠᱚ ᱠᱟᱱᱟ᱾ ᱯᱨᱚᱵᱷᱩ ᱡᱤ ᱢᱟ ᱢᱚᱡᱽ ᱜᱮ ᱫᱚᱦᱚ ᱠᱚᱢ ᱢᱮ᱾ ᱟᱨ ᱯᱨᱚᱵᱷᱩ ᱡᱤ ᱢᱟᱹᱥᱤ ᱡᱤᱭᱚᱱ ᱨᱮ ᱦᱟᱨᱟ ᱵᱩᱨᱩ ᱠᱚᱢ ᱵᱟᱵᱟ᱾ ᱵᱤᱥᱮᱥ ᱠᱟᱭᱛᱮ ᱯᱨᱚᱵᱷᱩ ᱡᱤ ᱚᱠᱟ ᱯᱷᱤᱞᱰ ᱠᱚᱨᱮ ᱩᱱᱤ ᱪᱟᱞᱟᱜ ᱠᱟᱱ, ᱠᱟᱹᱢᱤᱭᱮᱫ ᱠᱟᱱᱟᱭ, ᱟᱢᱟᱜ ᱥᱚᱱᱚᱛ ᱫᱟᱢᱟᱱᱟᱜ ᱠᱚ ᱞᱟᱹᱭᱮᱫ ᱠᱟᱱ, ᱩᱱᱠᱩ ᱦᱚᱸ ᱯᱨᱚᱵᱷᱩ ᱡᱤ ᱜᱚᱲᱚ ᱵᱷᱚᱨᱟ ᱠᱚᱢ, ᱡᱟᱛᱮ ᱯᱨᱚᱵᱷᱩ ᱡᱤ ᱩᱱᱠᱩ ᱱᱤᱭᱟᱹ ᱥᱚᱱᱚᱛ ᱫᱟᱢᱟᱱᱟᱜ ᱠᱟᱛᱷᱟ ᱠᱚ ᱟᱸᱡᱚᱢ ᱨᱮ ᱩᱱᱠᱩᱣᱟᱜ ᱡᱤᱭᱚᱱ ᱵᱚᱫᱚᱞᱚᱜ ᱛᱟᱠᱚ᱾ ᱟᱨ ᱯᱨᱚᱵᱷᱩ ᱡᱤ ᱟᱢ ᱠᱚ ᱥᱟᱨᱦᱟᱣ᱾ ᱫᱷᱚᱱᱭᱚᱵᱟᱫ ᱵᱟᱵᱟ, ᱱᱤᱭᱟᱹ ᱢᱚᱡᱽ ᱥᱚᱢᱚᱭ ᱞᱟᱹᱜᱤᱫ ᱛᱮ ᱟᱨ ᱢᱚᱡᱽ ᱫᱟᱢᱟᱱᱟᱜ ᱠᱟᱛᱷᱟ ᱟᱢᱨᱮᱱ ᱜᱩᱛᱤ ᱦᱚᱛᱮ ᱛᱮᱢ ᱟᱸᱡᱚᱢ ᱦᱚᱪᱚ ᱠᱮᱫ ᱞᱮ, ᱚᱱᱟ ᱞᱟᱹᱜᱤᱫ ᱥᱟᱨᱦᱟᱣ ᱢᱟᱱ ᱟᱢᱟᱜ ᱜᱮ ᱦᱩᱭᱩᱜ ᱛᱟᱢ᱾ ᱥᱟᱱᱟᱢᱟᱜ ᱢᱚᱦᱤᱢᱟ ᱮᱠᱮᱱ ᱯᱨᱚᱵᱷᱩ ᱡᱤ ᱦᱩᱭᱩᱜ ᱛᱟᱢ ᱢᱟ, ᱟᱢᱨᱮᱱ ᱮᱥᱠᱟᱨ ᱡᱟᱱᱟᱢ ᱦᱚᱯᱚᱱ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱥᱮᱠᱮᱱᱰ ᱣᱟᱨᱞᱰ ᱣᱟᱨ, 1940 ᱠᱷᱚᱱ 1945 ᱚᱠᱛᱮ ᱨᱮ ᱤᱝᱞᱮᱱᱰ ᱨᱮᱱ ᱯᱨᱚᱫᱷᱟᱱ ᱢᱚᱱᱛᱨᱤ ᱣᱤᱱᱥᱴᱚᱱ ᱪᱟᱨᱪᱤᱞ ᱨᱮᱱ ᱮᱰᱵᱷᱟᱭᱡᱟᱨ ᱥᱮ ᱥᱟᱞᱟᱦᱠᱟᱨ ᱫᱚ ᱤᱝᱞᱮᱱᱰ ᱨᱮᱱ ᱵᱤᱥᱣᱟᱹᱥᱤ ᱠᱚ ᱡᱩᱫᱟᱹ ᱡᱩᱫᱟᱹ ᱫᱚᱞ ᱨᱮ ᱢᱤᱫ ᱛᱮ ᱢᱤᱫ ᱥᱚᱢᱚᱭ ᱨᱮ 1 ᱢᱤᱱᱤᱴ ᱞᱟᱹᱜᱤᱫ ᱤᱝᱞᱮᱱᱰ ᱟᱨ ᱚᱱᱟ ᱨᱮᱱ ᱦᱚᱲ ᱠᱚᱣᱟᱜ ᱨᱩᱠᱷᱤᱭᱟᱹ ᱟᱨ ᱥᱩᱨᱩᱠ ᱞᱟᱹᱜᱤᱫ ᱠᱚᱭᱡᱚᱝ ᱨᱮᱭ ᱟᱹᱭᱩᱨ ᱞᱮᱫ ᱠᱚᱣᱟ᱾ ᱟᱨ ᱠᱚᱭᱡᱚᱝ ᱨᱮᱭᱟᱜ ᱨᱚᱲ ᱨᱩᱣᱟᱹᱲ ᱞᱮᱠᱟᱛᱮ, ᱩᱱᱠᱩ ᱫᱚ ᱡᱟᱨᱢᱟᱱᱤ ᱦᱤᱴᱞᱟᱨ ᱨᱮᱱ ᱯᱟᱞᱴᱚᱱ ᱠᱚ, ᱚᱠᱚᱭ ᱫᱚ ᱩᱱᱠᱩ ᱠᱷᱚᱱ ᱟᱹᱰᱤ ᱥᱚᱨᱚᱥ ᱜᱮᱠᱚ ᱧᱮᱞᱚᱜ ᱠᱟᱱ ᱛᱟᱦᱮᱸ ᱠᱟᱱ, ᱟᱹᱰᱤ ᱦᱟᱦᱟᱲᱟ ᱞᱮᱠᱟᱛᱮᱠᱚ ᱵᱷᱟᱜᱟᱣ ᱠᱮᱫ ᱠᱚᱣᱟ ᱟᱨ ᱢᱟᱨᱟᱝ ᱢᱩᱥᱠᱤᱞ ᱠᱷᱚᱱ ᱠᱚ ᱵᱟᱧᱪᱟᱣ ᱮᱱᱟ᱾ ᱱᱚᱣᱟ ᱠᱟᱛᱷᱟ ᱟᱸᱡᱚᱢ ᱠᱟᱛᱮ ᱟᱨ ᱱᱚᱣᱟ ᱵᱟᱰᱟᱭ ᱠᱟᱛᱮ ᱡᱮ ᱱᱚᱣᱟ ᱜᱷᱚᱴᱱᱟ ᱫᱚ ᱢᱟᱛᱷᱟᱭ 18 ᱦᱟᱹᱴᱤᱧ 19 ᱟᱜ ᱟᱫᱷᱟᱨ ᱛᱮ ᱯᱩᱨᱟᱹᱣ ᱮᱱᱟ, ᱚᱠᱟ ᱨᱮᱫᱚ ᱚᱞ ᱟᱠᱟᱱ ᱡᱮ ᱟᱯᱮ ᱢᱩᱫᱽᱨᱮ ᱵᱟᱨ ᱦᱚᱲ ᱫᱷᱟᱹᱨᱛᱤ ᱨᱮ ᱡᱟᱦᱟᱱᱟᱜ ᱨᱮᱭᱟᱜ ᱢᱤᱫ ᱢᱚᱱ ᱠᱟᱛᱮ ᱠᱤᱱ ᱠᱚᱭ ᱞᱮᱠᱷᱟᱱ, ᱥᱮᱨᱢᱟ ᱨᱮ ᱢᱮᱱᱟᱭ ᱟᱹᱯᱩᱧ ᱥᱮᱡ ᱠᱷᱚᱱ ᱦᱩᱭᱩᱜ ᱜᱮᱛᱟ ᱠᱤᱱᱟ᱾ ᱱᱚᱣᱟ ᱩᱥᱠᱩᱨ ᱵᱚᱱ ᱧᱟᱢ ᱮᱫᱟ ᱡᱮ ᱪᱮᱫᱟᱜ ᱵᱟᱝ ᱟᱵᱚ ᱦᱚᱸ ᱟᱵᱚᱨᱮᱱ ᱦᱚᱲ ᱦᱚᱯᱚᱱ ᱠᱚ ᱞᱟᱹᱜᱤᱫ ᱢᱤᱫ ᱢᱚᱱ ᱠᱟᱛᱮ ᱵᱚᱱ ᱠᱚᱭ ᱢᱟ᱾ ᱟᱵᱚ ᱡᱚᱛᱚ ᱵᱚᱱ ᱵᱟᱰᱟᱭ ᱜᱮᱭᱟ ᱡᱮ ᱟᱵᱚᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱟᱹᱫᱷᱤᱱ ᱟᱨ ᱜᱚᱵᱚᱞ ᱨᱮ ᱢᱮᱱᱟᱜ ᱵᱚᱱᱟ᱾ ᱡᱮᱞᱮᱠᱟ ᱵᱚᱱ ᱢᱮᱱ ᱠᱮᱭᱟ, ᱧᱩ ᱵᱩᱞᱩᱜ, ᱟᱸᱫᱷᱟ ᱯᱟᱹᱛᱭᱟᱹᱣ, ᱵᱮ ᱚᱞᱚᱜ ᱯᱟᱲᱦᱟᱜ, ᱟᱭᱢᱟ ᱨᱚᱠᱚᱢᱟᱜ ᱦᱮᱱᱚᱥᱛᱟ ᱟᱨ ᱠᱚᱪᱞᱚᱱ᱾ ᱛᱚᱵᱮ ᱱᱚᱣᱟ ᱠᱚ ᱠᱷᱚᱱ ᱪᱷᱟᱰᱟᱜ ᱞᱟᱹᱜᱤᱫ ᱫᱚ ᱤᱧ ᱫᱚ ᱮᱠᱮᱱ ᱢᱤᱫᱴᱮᱡ ᱩᱯᱟᱹᱭ ᱜᱤᱧ ᱧᱮᱞ ᱧᱟᱢ ᱮᱫᱟ, ᱚᱱᱟ ᱫᱚ ᱠᱟᱱᱟ ᱠᱚᱭ ᱡᱚᱝ᱾ ᱮᱱᱛᱮ ᱠᱚ ᱢᱮᱱ ᱟᱠᱟᱫᱟ, ᱡᱩᱫᱤ ᱟᱵᱚ ᱵᱚᱱ ᱠᱟᱹᱢᱤ, ᱛᱚᱵᱮ ᱟᱵᱚ ᱵᱚᱱ ᱠᱟᱹᱢᱤᱭᱟ, ᱢᱮᱱᱠᱷᱟᱱ ᱡᱩᱫᱤ ᱟᱵᱚ ᱵᱚᱱ ᱠᱚᱭ ᱡᱚᱝ, ᱛᱚᱵᱮ ᱫᱚ ᱤᱥᱥᱚᱨᱮ ᱠᱟᱹᱢᱤᱭᱟ᱾ ᱡᱚᱦᱚᱱ 8 ᱦᱟᱹᱴᱤᱧ, ᱚᱱᱟ ᱨᱮᱱᱟᱜ 34 ᱠᱟᱹᱞᱤ ᱨᱮ ᱚᱞ ᱟᱠᱟᱱᱟ, ᱡᱮ ᱠᱟᱹᱭᱮᱫ ᱠᱟᱱ ᱢᱤᱫ ᱠᱮ ᱢᱤᱫ ᱦᱚᱲ ᱫᱚ ᱠᱟᱹᱭ ᱨᱮᱱ ᱜᱩᱞᱟᱢ ᱠᱟᱱᱟᱭ᱾ ᱟᱵᱚ ᱥᱟᱱᱛᱟᱞ ᱦᱚᱯᱚᱱ ᱠᱚ ᱛᱚᱱᱚᱞ ᱨᱮ ᱢᱮᱱᱟᱜ ᱠᱚ ᱨᱮᱭᱟᱜ ᱠᱟᱨᱚᱱ ᱫᱚ ᱠᱟᱹᱭ ᱠᱟᱱ ᱜᱮᱭᱟ᱾ ᱟᱨ ᱚᱱᱟᱛᱮ ᱱᱚᱣᱟ ᱨᱮᱭᱟᱜ ᱦᱚᱸ ᱡᱟᱹᱨᱩᱲ ᱵᱩᱡᱷᱟᱹᱜ ᱠᱟᱱᱟ ᱡᱮ ᱥᱟᱹᱫᱷᱤᱱᱚᱜ ᱢᱚᱛᱚ ᱫᱚ ᱵᱟᱝ, ᱢᱮᱱᱠᱷᱟᱱ ᱥᱚᱱᱚᱛᱚᱜ ᱨᱮᱭᱟᱜ ᱡᱟᱹᱨᱩᱲ ᱦᱚᱸ ᱢᱮᱱᱟᱜᱼᱟ᱾ ᱟᱨ ᱯᱨᱚᱵᱷᱩ ᱡᱤᱥᱩ ᱢᱟᱹᱥᱤᱭᱟᱜ ᱢᱟᱭᱟᱝ ᱛᱮᱜᱮ ᱵᱚᱱ ᱥᱚᱱᱚᱛ ᱥᱟᱯᱷᱟ ᱫᱟᱲᱮᱭᱟᱜᱼᱟ᱾ ᱪᱮᱫ ᱞᱮᱠᱟ ᱯᱟᱹᱦᱤᱞ ᱡᱚᱦᱚᱱ ᱚᱱᱟ ᱨᱮᱱᱟᱜ ᱯᱟᱹᱦᱤᱞ ᱦᱟᱹᱴᱤᱧ ᱟᱨ 7 ᱠᱟᱹᱞᱤ ᱨᱮ ᱚᱞ ᱢᱮᱱᱟᱜ, ᱮᱱᱛᱮ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱥᱚᱱᱚᱛ ᱥᱟᱥᱛᱚ ᱨᱮᱭᱟᱜ ᱚᱱᱟ ᱠᱚ ᱡᱚᱛᱚ ᱠᱟᱛᱷᱟ ᱫᱤᱥᱟᱹᱭ ᱛᱮ ᱱᱚᱝᱠᱟᱱ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝᱟ, ᱚᱠᱟ ᱫᱚ ᱵᱟᱹᱲᱤᱡ ᱟᱜ ᱨᱮᱭᱟᱜ ᱠᱷᱚᱱ ᱥᱟᱹᱫᱷᱤᱱ ᱟᱨ ᱡᱤᱥᱩ ᱢᱟᱹᱥᱤᱭᱟᱜ ᱢᱟᱭᱟᱢ ᱛᱮ ᱥᱚᱱᱚᱛ ᱚᱪᱚ ᱟᱠᱟᱱ᱾ 4MS ᱠᱚᱭ ᱡᱚᱝ᱾ 4M ᱫᱚ 4 ᱢᱤᱱᱤᱴ ᱟᱨ 4S ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱜᱮ ᱠᱷᱟᱴᱚ ᱛᱮ ᱨᱚᱲᱚᱜ ᱠᱟᱱᱟ᱾ ᱚᱱᱟ ᱠᱚ ᱡᱚᱛᱚ ᱢᱤᱫ ᱠᱟᱛᱮ ᱜᱮ ᱠᱷᱟᱴᱚ ᱛᱮ 4MS ᱠᱚᱭ ᱡᱚᱝ ᱵᱚᱱ ᱢᱮᱛᱟᱜ ᱠᱟᱱᱟ᱾ ᱱᱚᱣᱟ 4MS ᱠᱚᱭ ᱡᱚᱝ ᱫᱚ ᱥᱮᱛᱟᱜ ᱵᱮᱞᱟ ᱵᱷᱟᱨᱚᱛ ᱨᱮ 7 ᱠᱷᱚᱱ 7 ᱵᱟᱡᱟ ᱠᱟᱛᱮ 4 ᱢᱤᱱᱤᱴ ᱞᱟᱹᱜᱤᱫ, ᱱᱮᱯᱟᱞ ᱨᱮ 7 ᱵᱟᱡᱟ ᱠᱟᱛᱮ 15 ᱢᱤᱱᱤᱴ ᱠᱷᱚᱱ 7 ᱵᱟᱡᱟ ᱠᱟᱛᱮ 19 ᱢᱤᱱᱤᱴ ᱦᱟᱹᱵᱤᱡ ᱟᱨ ᱵᱟᱝᱞᱟᱫᱮᱥ ᱨᱮᱫᱚ 7 ᱵᱟᱡᱟ ᱠᱟᱛᱮ 30 ᱢᱤᱱᱤᱴ ᱠᱷᱚᱱ 7 ᱵᱟᱡᱟ ᱠᱟᱛᱮ 34 ᱢᱤᱱᱤᱴ ᱦᱟᱹᱵᱤᱡ ᱟᱯᱟᱱ ᱟᱹᱯᱤᱱ ᱡᱟᱭᱜᱟ ᱨᱮ ᱮᱥᱠᱟᱨ ᱥᱮ ᱢᱤᱫ ᱛᱮ 4 ᱢᱤᱱᱤᱴ ᱞᱟᱹᱜᱤᱫ ᱡᱚᱛᱚ ᱠᱚ ᱢᱤᱫ ᱫᱷᱟᱣ ᱛᱮ ᱟᱨ ᱢᱤᱫ ᱢᱚᱱᱮᱭᱟᱱ ᱛᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝ ᱠᱟᱱᱟ᱾ ᱦᱳᱣᱟᱴᱥᱮᱯ ᱨᱮᱦᱚᱸ Hope for Santal 4MS group ᱨᱮ ᱡᱟᱣ ᱫᱤᱱ ᱦᱤᱞᱳᱜ ᱨᱮᱭᱟᱜ ᱱᱮᱦᱚᱨ ᱠᱚᱭ ᱡᱚᱝ ᱵᱚᱱ ᱧᱮᱞ ᱫᱟᱲᱮᱭᱟᱜᱼᱟ ᱟᱨ ᱚᱱᱟ ᱨᱮᱭᱟᱜ ᱵᱚᱱ ᱠᱚᱭ ᱡᱚᱝ ᱫᱟᱲᱮᱭᱟᱜᱼᱟ᱾ ᱟᱫᱚ ᱚᱱᱟᱛᱮ ᱫᱮᱞᱟ, ᱫᱷᱟᱹᱨᱛᱤ ᱨᱮᱱᱟᱝ ᱡᱟᱦᱟᱸ ᱠᱚᱱᱟ ᱨᱮᱜᱮ ᱢᱮᱱᱟᱜ ᱵᱚᱱ, ᱛᱤᱱᱟᱹᱜ ᱦᱚᱲ ᱟᱵᱚ ᱠᱚᱭ ᱡᱚᱝ ᱨᱮ ᱯᱟᱹᱛᱭᱟᱹᱣ ᱢᱮᱱᱟᱜ ᱛᱟᱵᱚᱱ, ᱟᱵᱚ ᱡᱚᱛᱚ ᱠᱚ ᱢᱟᱛᱷᱟᱭ 7 ᱦᱟᱹᱴᱤᱧ 7 ᱟᱨ 8 ᱠᱟᱹᱞᱤ ᱨᱮ ᱯᱨᱚᱵᱷᱩ ᱡᱤᱥᱩ ᱢᱟᱹᱥᱤ ᱦᱩᱠᱩᱢ ᱟᱠᱟᱫ ᱵᱚᱱ ᱞᱮᱠᱟ, ᱚᱱᱠᱟ ᱞᱮᱠᱟ ᱟᱵᱚ ᱡᱚᱛᱚ ᱦᱚᱲ ᱢᱤᱫ ᱢᱚᱱ ᱛᱮ, ᱢᱤᱫ ᱥᱚᱢᱚᱭ ᱨᱮ, ᱢᱤᱫ ᱫᱷᱟᱣ ᱛᱮ ᱤᱥᱚᱨᱟᱜ ᱫᱩᱣᱟᱹᱨ ᱵᱚᱱ ᱴᱷᱚᱠ ᱴᱷᱚᱠᱟ᱾ ᱟᱨ ᱵᱚᱱ ᱟᱥᱚᱜ ᱠᱟᱱᱟ, ᱜᱚᱜ ᱟᱜ ᱥᱚᱥᱛᱚᱨ ᱠᱟᱛᱷᱟ ᱞᱮᱠᱟ ᱠᱷᱟᱹᱴᱤ ᱜᱮ ᱟᱵᱚᱣᱟᱜ ᱠᱚᱭ ᱡᱚᱝ ᱫᱚ ᱟᱸᱡᱚᱢᱚᱜ ᱛᱮ ᱥᱮᱨᱢᱟ ᱵᱟᱵᱟ ᱫᱚ ᱫᱟᱭᱟ ᱟᱨ ᱫᱩᱞᱟᱹᱲ ᱨᱮᱭᱟᱜ ᱫᱩᱣᱟᱹᱨᱮ ᱡᱷᱤᱡ ᱟᱵᱚᱱᱟ ᱟᱨ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱮᱢᱟ ᱵᱚᱱᱟ᱾ ᱟᱹᱰᱤ ᱟᱭᱢᱟ ᱥᱟᱨᱦᱟᱣ᱾ ᱱᱤᱛᱚᱜ ᱟᱨᱦᱚᱸ ᱚᱱᱠᱟ ᱜᱮ ᱱᱤᱛᱚᱜ ᱢᱤᱫᱴᱮᱱ ᱵᱤᱥᱮᱥ ᱥᱚᱢᱚᱭ, ᱦᱩᱭ ᱠᱟᱱ ᱛᱟᱵᱚᱱᱟ᱾ ᱱᱤᱛᱚᱜ ᱫᱚ ᱠᱚᱭᱡᱚᱝ ᱵᱤᱥᱚᱭ ᱠᱚ ᱨᱮᱭᱟᱜ ᱥᱚᱢᱚᱭ ᱠᱟᱱ ᱛᱟᱵᱚᱱᱟ᱾ ᱟᱨ ᱚᱱᱟ ᱞᱟᱹᱜᱤᱫ ᱛᱮ ᱤᱧ ᱵᱚᱭᱦᱟᱧ ᱱᱮᱦᱚᱨᱟᱭ ᱠᱟᱱᱟ, ᱵᱨᱟᱫᱟᱨ ᱥᱟᱢᱩᱭᱮᱞ ᱢᱩᱨᱢᱩ, ᱵᱟᱝᱞᱟᱫᱮᱥ ᱠᱷᱚᱱ᱾ ᱱᱤᱛᱚᱜ ᱩᱱᱤ ᱱᱚᱣᱟ ᱥᱚᱢᱚᱭ ᱟᱹᱭᱩᱨ ᱛᱟᱵᱚᱱᱟ ᱟᱨ ᱠᱚᱭᱡᱚᱝ ᱞᱟᱹᱜᱤᱫ ᱥᱟᱱᱟᱢ ᱠᱚᱵᱚᱱ ᱥᱟᱯᱲᱟᱜᱼᱟ᱾ ᱫᱚ ᱵᱨᱟᱫᱟᱨ ᱥᱟᱢᱩᱭᱮᱞ, ᱟᱨ ᱱᱤᱛᱚᱜ ᱟᱢ ᱞᱟᱦᱟᱭ ᱛᱟᱵᱚᱱ ᱢᱮ᱾ ᱥᱟᱱᱟᱢ ᱠᱚ ᱡᱚᱦᱟᱨ᱾ ᱟᱭᱢᱟ ᱥᱟᱨᱦᱟᱣ ᱤᱧ ᱮᱢᱟᱭᱟ ᱢᱟᱱᱚᱛᱟᱱ ᱫᱟᱫᱟ᱾ ᱟᱹᱰᱤ ᱢᱚᱡᱽ ᱮ ᱟᱹᱭᱩᱨ ᱠᱮᱫ ᱛᱟᱵᱚᱱᱟ ᱟᱨ ᱱᱤᱭᱟᱹ ᱚᱠᱛᱮ ᱨᱮ ᱟᱹᱛ ᱮ ᱮᱢ ᱠᱟᱣᱫᱤᱧᱟ, ᱡᱮᱱᱚ ᱚᱠᱟᱴᱟᱜ ᱠᱚᱭᱡᱚᱝ ᱨᱮᱱᱟᱜ ᱫᱷᱟᱨᱟ ᱢᱮᱱᱟᱜ ᱛᱟᱵᱚᱱ, ᱡᱟᱣ ᱢᱟᱹᱦᱱᱟᱹ ᱨᱮᱱᱟᱜ ᱠᱚᱭᱡᱚᱝ ᱞᱮᱠᱟᱛᱮ ᱚᱱᱟ ᱠᱚᱧ ᱞᱟᱹᱭ ᱡᱟᱹᱦᱤᱨᱟᱵᱚᱱ ᱟᱨ ᱵᱚᱱ ᱠᱚᱭᱡᱚᱝ ᱫᱟᱲᱮᱭᱟᱜ ᱥᱮ ᱠᱚᱭᱡᱚᱝ ᱵᱚᱱ ᱫᱤᱥᱟᱹ᱾ ᱚᱱᱟᱛᱮ ᱟᱭᱢᱟ ᱢᱟᱱᱚᱛ ᱥᱟᱨᱦᱟᱣ ᱤᱧ ᱮᱢᱟᱭ ᱠᱟᱱᱟ ᱟᱨ ᱢᱟᱱᱚᱛᱟᱱ ᱠᱚ ᱢᱮᱱᱟᱜ ᱵᱚᱱ ᱚᱱᱞᱟᱭᱤᱱ ᱨᱮ, ᱥᱟᱱᱟᱢ ᱠᱚ ᱤᱧ ᱥᱮᱫ ᱠᱷᱚᱱ ᱟᱭᱢᱟ ᱢᱟᱱᱚᱛ ᱡᱚᱦᱟᱨ᱾ ᱟᱨ ᱱᱤᱭᱟᱹ ᱥᱚᱢᱚᱭ ᱨᱮ ᱚᱠᱟᱴᱟᱜ ᱠᱚᱭᱡᱚᱝ ᱢᱮᱱᱟᱜ ᱛᱟᱵᱚᱱ, ᱱᱮᱦᱚᱨᱤᱧ ᱫᱚᱦᱚᱭᱟ, ᱯᱟᱹᱦᱤᱞ ᱨᱮᱫᱚ ᱵᱟᱝᱞᱟ ᱫᱤᱥᱚᱢ ᱞᱟᱹᱜᱤᱫ ᱠᱚᱭᱡᱚᱝ ᱢᱮᱱᱟᱜᱼᱟ᱾ ᱟᱨ ᱱᱤᱭᱟᱹ ᱠᱚᱭᱡᱚᱝ ᱫᱚᱭ ᱟᱹᱭᱩᱨ ᱛᱟᱵᱚᱱᱟ ᱢᱟᱱᱚᱛᱟᱱ ᱯᱟᱥᱴᱚᱨ ᱵᱟᱱᱮᱥᱚᱨ ᱴᱩᱰᱩ, ᱤᱱᱰᱤᱭᱟ ᱠᱷᱚᱱ᱾ ᱚᱱᱟᱛᱮ ᱱᱤᱭᱟᱹ ᱠᱚᱭᱡᱚᱝ ᱞᱤᱥᱴ ᱠᱚ ᱢᱮᱱᱟᱜ ᱨᱮ ᱞᱟᱹᱭ ᱞᱟᱦᱟᱨᱮᱧ ᱱᱮᱦᱚᱨᱟᱭ ᱠᱟᱱᱟ, ᱢᱟ ᱢᱚᱡᱽ ᱛᱮ ᱫᱟᱭᱟ ᱠᱟᱛᱮ ᱟᱸᱡᱚᱢ ᱛᱟᱵᱚᱱ ᱢᱮ ᱟᱨ ᱥᱟᱱᱟᱢ ᱠᱚᱜᱮ ᱵᱚᱱ ᱠᱚᱭ ᱡᱚᱝᱟ, ᱢᱮᱱᱠᱷᱟᱱ ᱢᱟᱱᱚᱛᱟᱱ ᱯᱟᱥᱴᱚᱨ ᱮ ᱟᱹᱭᱩᱨ ᱛᱟᱵᱚᱱᱟ᱾ ᱚᱠᱟᱴᱟᱜ ᱠᱚᱭᱡᱚᱝ ᱵᱤᱥᱚᱭ ᱢᱮᱱᱟᱜ, ᱚᱱᱟ ᱫᱚ ᱦᱩᱭᱩᱜ ᱠᱟᱱᱟ ᱵᱟᱝᱞᱟ ᱫᱤᱥᱚᱢ ᱨᱮᱱᱟᱜ ᱨᱟᱡᱽᱱᱤᱛᱤ ᱨᱮ ᱯᱩᱨᱟᱹᱯᱩᱨᱤ ᱥᱩᱞᱩᱠ ᱦᱤᱡᱩᱜ, ᱵᱟᱝᱞᱟ ᱫᱤᱥᱚᱢ ᱨᱮ ᱥᱚᱨᱠᱟᱨ ᱡᱮᱢᱚᱱ ᱤᱥᱟᱹᱭ ᱟᱨ ᱮᱴᱟᱜ ᱢᱟᱭᱱᱚᱨᱤᱴᱤ ᱠᱚᱢᱭᱩᱱᱤᱴᱤ ᱠᱚᱣᱟᱜ ᱵᱷᱟᱹᱞᱟᱹᱭ ᱞᱟᱹᱜᱤᱫ ᱮ ᱦᱩᱫᱤᱥ, ᱵᱟᱝᱞᱟ ᱫᱤᱥᱚᱢ ᱠᱚᱞᱮᱡᱽ, ᱥᱠᱩᱞ ᱟᱨ ᱤᱭᱩᱱᱤᱵᱷᱟᱨᱥᱤᱴᱤ ᱨᱮᱱ ᱞᱟᱹᱲᱦᱟᱹᱭ ᱨᱮᱵᱮᱞᱤᱭᱟᱥ ᱥᱴᱩᱰᱮᱱᱴᱥ ᱠᱚ ᱛᱟᱞᱟᱨᱮ ᱡᱮᱢᱚᱱ ᱥᱩᱞᱩᱠ ᱦᱤᱡᱩᱜ, ᱵᱟᱝᱞᱟ ᱫᱤᱥᱚᱢ ᱨᱮᱱ ᱥᱟᱱᱛᱟᱞ ᱟᱨ ᱮᱴᱟᱜ ᱠᱚ ᱫᱩᱠᱷᱤᱞᱤ ᱵᱷᱤᱠᱴᱤᱢ ᱜᱷᱟᱨᱚᱸᱡᱽ ᱠᱚᱣᱟᱜ ᱡᱤᱱᱤᱥ ᱟᱨ ᱫᱷᱚᱱ ᱠᱚ ᱡᱮᱢᱚᱱ ᱨᱩᱠᱷᱤᱭᱟᱹ ᱛᱟᱦᱮᱱ ᱛᱟᱠᱚ᱾ ᱚᱱᱟᱛᱮ ᱟᱸᱡᱚᱢ ᱟᱠᱟᱫ ᱵᱚᱱ ᱵᱤᱥᱚᱭ ᱞᱟᱹᱜᱤᱫ ᱫᱮᱞᱟ ᱵᱚᱱ ᱥᱟᱱᱟᱢ ᱠᱚᱵᱚ ᱢᱤᱫ ᱥᱟᱶ ᱛᱮᱜᱮ ᱵᱚᱱ ᱠᱚᱭ ᱡᱚᱝᱟ᱾ ᱟᱨ ᱢᱩᱪᱟᱹᱫ ᱨᱮ ᱱᱤᱭᱟᱹ ᱠᱚᱭ ᱡᱚᱝ ᱫᱚ ᱢᱟᱱᱚᱛᱟᱱ ᱯᱟᱥᱴᱚᱨ ᱵᱟᱱᱮᱥᱚᱨ ᱴᱩᱰᱩ, ᱱᱮᱦᱚᱨᱮ ᱠᱟᱱᱟ ᱩᱱᱤ ᱞᱤᱰ ᱮ ᱮᱢᱟᱭ ᱛᱟᱵᱚᱱᱟ᱾ ᱚᱱᱟᱛᱮ ᱫᱮᱞᱟ ᱵᱚᱱ ᱡᱚᱛᱚ ᱠᱚ ᱟᱵᱚᱣᱟᱜ ᱢᱟᱣᱩᱛᱷ ᱥᱯᱤᱠᱟᱨ ᱠᱚᱵᱚᱱ ᱟᱱᱢᱤᱭᱩᱴ ᱢᱟ ᱮᱵᱚᱝ ᱥᱟᱱᱟᱢ ᱠᱚ ᱱᱤᱭᱟᱹ ᱠᱚᱭ ᱡᱚᱝ ᱨᱮᱵᱚᱱ ᱥᱮᱞᱮᱫᱚᱜᱼᱟ᱾ ᱠᱚᱭᱟᱵᱚᱱ᱾ ᱦᱟᱞᱮᱞᱩᱭᱟ, ᱦᱟᱞᱮᱞᱩᱭᱟ᱾ ᱦᱟᱞᱮᱞᱩᱭᱟ, ᱥᱮᱨᱢᱟ ᱵᱟᱵᱟ, ᱟᱭᱢᱟ ᱥᱟᱨᱦᱟᱣ, ᱦᱟᱞᱮᱞᱩᱭᱟ᱾ ᱡᱚᱦᱟᱨ ᱞᱮ ᱮᱢᱟᱢ ᱠᱟᱱᱟ ᱯᱨᱚᱵᱷᱩ, ᱟᱢᱟᱜ ᱜᱮ ᱢᱚᱦᱤᱢᱟ ᱢᱟ ᱥᱚᱱᱚᱛ ᱦᱩᱭᱩᱜ ᱛᱟᱢᱟ ᱯᱤᱛᱟ, ᱫᱟᱭᱟ ᱟᱠᱟᱫ ᱞᱮᱭᱟᱢ, ᱜᱚᱲᱚ ᱟᱠᱟᱫ ᱞᱮᱭᱟᱢ ᱯᱨᱚᱵᱷᱩ, ᱟᱢᱟᱜ ᱜᱮ ᱥᱟᱨᱦᱟᱣ ᱞᱮ ᱮᱢᱟᱢ ᱠᱟᱱᱟ᱾ ᱟᱨ ᱦᱚᱸ ᱥᱟᱨᱦᱟᱣ ᱟᱠᱟᱫ ᱞᱮ ᱚᱱᱞᱟᱭᱤᱱ ᱰᱤᱵᱳᱥᱚᱱ ᱛᱮ ᱡᱮᱱᱚ ᱟᱞᱮ ᱞᱮ ᱱᱤᱭᱟᱹ ᱚᱠᱛᱮ ᱨᱮ ᱱᱮᱦᱚᱨ ᱞᱮ ᱫᱚᱦᱚᱭᱮᱫᱟ᱾ ᱟᱢ ᱫᱚᱢ ᱵᱟᱲᱟᱭ ᱜᱮᱭᱟ ᱯᱨᱚᱵᱷᱩ, ᱵᱟᱝᱞᱟ ᱫᱩᱞᱟᱹᱲᱤᱭᱟᱹ ᱠᱚ ᱢᱮᱱᱟᱜ ᱚᱱᱠᱟᱱᱟᱜ ᱟᱭᱢᱟ ᱱᱤᱛᱚᱜ ᱞᱟᱹᱜᱤᱫ ᱮ ᱠᱚᱭ ᱠᱟᱱᱟ᱾ ᱠᱚᱨᱮ ᱦᱩᱫᱤᱥ ᱫᱟᱲᱮᱭᱟᱜᱼᱟ ᱵᱟᱵᱟ᱾ ᱦᱚᱲ ᱢᱮᱱᱟᱜ ᱠᱚᱣᱟ᱾ ᱤᱧᱟᱹᱜ ᱫᱤᱥᱚᱢ ᱫᱟᱭᱟ ᱫᱩᱞᱟᱹᱲ ᱛᱮ ᱠᱤᱥᱟᱹᱬ ᱯᱨᱚᱵᱷᱩ ᱤᱥᱥᱚᱨ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱱᱚᱣᱟ ᱟᱹᱭᱩᱵ ᱚᱠᱛᱮ ᱨᱮᱭᱟᱜ ᱢᱚᱡᱽ ᱚᱠᱛᱮ ᱞᱟᱹᱜᱤᱫ ᱛᱮ᱾ ᱟᱢ ᱫᱚ ᱯᱮᱱᱮ ᱢᱤᱫ ᱯᱮᱭᱟ ᱫᱤᱥᱚᱢ ᱨᱮᱱ ᱦᱚᱲ ᱠᱚ ᱡᱩᱢ ᱦᱚᱛᱮᱛᱮ ᱟᱢ ᱫᱚ ᱥᱟᱱᱛᱟᱞ ᱥᱚᱢᱟᱡᱽ ᱠᱚ ᱞᱟᱹᱜᱤᱫ ᱠᱚᱭ ᱡᱚᱝ ᱞᱟᱹᱜᱤᱫ ᱟᱢ ᱫᱚᱢ ᱡᱟᱨᱣᱟ ᱟᱠᱟᱫ ᱞᱮᱭᱟ᱾ ᱵᱟᱵᱟ, ᱱᱤᱭᱟᱹ ᱚᱠᱛᱮ ᱨᱮ ᱵᱤᱥᱮᱥ ᱠᱟᱭᱛᱮ ᱟᱞᱮ ᱫᱚ ᱵᱟᱝᱞᱟᱫᱮᱥ ᱞᱟᱹᱜᱤᱫ ᱞᱮ ᱠᱚᱭ ᱠᱟᱱᱟ, ᱟᱞᱮᱭᱟᱜ ᱠᱚᱭ ᱠᱚ ᱟᱸᱡᱚᱢ ᱛᱟᱞᱮ ᱢᱮ᱾ ᱡᱮᱢᱚᱱ ᱵᱟᱵᱟ, ᱚᱠᱟ ᱞᱮ ᱠᱚᱭ, ᱚᱱᱟ ᱨᱮᱭᱟᱜ ᱟᱢ ᱫᱚ ᱥᱚᱢᱚᱭ ᱨᱮ ᱨᱚᱲ ᱨᱩᱣᱟᱹᱲᱮᱢ ᱮᱢᱟ᱾ ᱤᱥᱥᱚᱨ ᱵᱟᱵᱟ, ᱟᱞᱮ ᱫᱚᱞᱮ ᱠᱚᱭ ᱠᱟᱱᱟ ᱵᱟᱝᱞᱟᱫᱮᱥ ᱨᱮᱭᱟᱜ ᱨᱟᱡᱽᱱᱤᱛᱤ ᱨᱮ ᱡᱮᱢᱚᱱ ᱥᱩᱞᱩᱠ ᱠᱚ ᱦᱤᱡᱩᱜ, ᱚᱱᱟ ᱫᱤᱥᱚᱢ ᱨᱮ ᱛᱤᱱᱟᱹᱜ ᱨᱟᱡᱽᱱᱤᱛᱤ ᱯᱟᱨᱴᱤ ᱠᱚ ᱢᱮᱱᱟᱜ ᱠᱚᱣᱟ ᱯᱨᱚᱵᱷᱩ, ᱡᱚᱛᱚ ᱠᱚᱣᱟᱜ ᱡᱤᱭᱚᱱ ᱠᱚ, ᱢᱚᱱᱮ ᱠᱚ ᱢᱤᱫ ᱦᱚᱪᱚᱭ ᱛᱟᱠᱚᱣᱟ᱾ ᱡᱮᱢᱚᱱ ᱵᱟᱵᱟ, ᱚᱱᱟ ᱫᱤᱥᱚᱢ ᱨᱮ ᱥᱩᱞᱩᱠ ᱦᱤᱡᱩᱜ ᱯᱨᱚᱵᱷᱩ, ᱟᱨ ᱡᱚᱛᱚ ᱨᱟᱡᱽᱱᱤᱛᱤᱠ ᱫᱚᱞ, ᱩᱱᱠᱩ ᱫᱚ ᱚᱱᱟ ᱵᱟᱝᱞᱟᱫᱮᱥ ᱨᱮᱭᱟᱜ ᱞᱟᱦᱟᱱᱛᱤ ᱞᱟᱹᱜᱤᱫ, ᱚᱸᱰᱮ ᱨᱮᱭᱟᱜ ᱩᱱᱱᱚᱛᱤ ᱞᱟᱹᱜᱤᱫ, ᱟᱨ ᱪᱮᱫ ᱞᱮᱠᱟᱛᱮ ᱡᱚᱛᱚ ᱦᱚᱲ ᱠᱚᱣᱟᱜ ᱯᱚᱨᱦᱚᱱᱟᱜ ᱦᱩᱭᱩᱜᱼᱟ, ᱚᱱᱠᱟᱱ ᱦᱩᱫᱤᱥ ᱫᱟᱲᱮᱭᱟᱜᱼᱟ᱾ ᱡᱚᱛᱚ ᱞᱮᱠᱟᱱ ᱵᱮᱥ ᱥᱩᱞᱩᱠ ᱠᱚ ᱯᱨᱚᱵᱷᱩ ᱤᱥᱥᱚᱨ ᱵᱟᱵᱟ, ᱟᱢᱮᱢ ᱥᱟᱹᱠᱷᱤᱧᱟ᱾ ᱤᱥᱥᱚᱨ ᱵᱟᱵᱟ ᱞᱮ ᱠᱚᱭ ᱠᱟᱱᱟ, ᱵᱟᱝᱞᱟᱫᱮᱥ ᱨᱮᱱ ᱥᱚᱨᱠᱟᱨ ᱡᱮᱢᱚᱱ ᱡᱚᱛᱚ ᱢᱟᱭᱱᱚᱨᱤᱴᱤ ᱠᱚᱣᱟᱜ ᱵᱷᱟᱹᱞᱟᱹᱭ ᱞᱟᱹᱜᱤᱫ ᱮ ᱦᱩᱫᱤᱥ, ᱮᱠᱮᱱ ᱢᱤᱫᱴᱮᱱ ᱡᱟᱹᱛ ᱞᱟᱹᱜᱤᱫ ᱫᱚ ᱵᱟᱝ, ᱵᱤᱪᱠᱚᱢ ᱢᱮᱡᱚᱨᱤᱴᱤ ᱥᱟᱶ ᱥᱟᱶᱛᱮ ᱛᱤᱱᱟᱹᱜ ᱫᱚ ᱢᱟᱭᱱᱚᱨᱤᱴᱤ ᱢᱮᱱᱟᱜ ᱠᱚᱣᱟ, ᱪᱟᱦᱮ ᱫᱚ ᱠᱷᱨᱤᱥᱴᱟᱱ ᱠᱚ ᱠᱟᱱ ᱠᱚ ᱥᱮ ᱟᱨ ᱮᱴᱟᱜ ᱢᱟᱭᱱᱚᱨᱤᱴᱤ ᱠᱚ ᱢᱮᱱᱟᱜ ᱠᱚ, ᱵᱤᱥᱮᱥ ᱠᱟᱭᱛᱮ ᱠᱷᱨᱤᱥᱪᱟᱱ ᱠᱚ ᱞᱟᱹᱜᱤᱫ ᱞᱮ ᱠᱚᱭ ᱠᱟᱱᱟ ᱵᱟᱵᱟ, ᱚᱸᱰᱮ ᱩᱱᱠᱩ ᱫᱚ ᱟᱢᱮᱢ ᱨᱩᱠᱷᱤᱭᱟᱹ ᱠᱚᱣᱟ, ᱥᱚᱨᱠᱟᱨᱮᱢ ᱜᱚᱲᱚᱣᱟᱭᱟ ᱯᱨᱚᱵᱷᱩ, ᱡᱮᱢᱚᱱ ᱩᱱᱠᱩᱣᱟᱜ ᱵᱷᱟᱹᱞᱟᱹᱭ ᱞᱟᱹᱜᱤᱫ ᱩᱱᱤ ᱫᱚᱭ ᱠᱟᱹᱢᱤ ᱢᱟ᱾ ᱟᱨ ᱚᱱᱠᱟᱛᱮ ᱡᱚᱛᱚ ᱢᱟᱭᱱᱚᱨᱤᱴᱤ ᱠᱚᱦᱚᱸ ᱚᱸᱰᱮ ᱵᱟᱵᱟ ᱢᱚᱡᱽ ᱛᱮᱠᱚ ᱛᱟᱦᱮᱸ ᱫᱟᱲᱮᱭᱟᱜ ᱚᱱᱠᱟ ᱦᱩᱭ ᱦᱚᱪᱚᱭ᱾ ᱮ ᱵᱟᱵᱟ ᱞᱮ ᱠᱚᱭᱮᱜ ᱠᱟᱱᱟ ᱚᱱᱠᱟᱜᱮ ᱵᱟᱝᱞᱟᱫᱮᱥ ᱨᱮᱭᱟᱜ ᱛᱤᱱᱟᱹᱜ ᱫᱚ ᱠᱚᱞᱮᱡᱽ ᱠᱚ ᱢᱮᱱᱟᱜᱼᱟ, ᱥᱠᱩᱞ ᱠᱚ ᱢᱮᱱᱟᱜᱼᱟ, ᱟᱨ ᱤᱭᱩᱱᱤᱵᱷᱟᱨᱥᱤᱴᱤ ᱠᱚ ᱢᱮᱱᱟᱜᱼᱟ, ᱚᱸᱰᱮ ᱚᱱᱟ ᱨᱮᱱ ᱥᱴᱩᱰᱮᱱᱴᱥ ᱠᱚ ᱢᱮᱱᱟᱜ ᱠᱚ ᱯᱨᱚᱵᱷᱩ, ᱩᱱᱠᱩᱣᱟᱜ ᱡᱤᱭᱚᱱ ᱨᱮ ᱚᱱᱟ ᱞᱟᱹᱲᱦᱟᱹᱭ ᱥᱮ ᱨᱤᱵᱮᱞᱤᱭᱟᱥ ᱥᱯᱤᱨᱤᱴ ᱩᱱᱠᱩᱣᱟᱜ ᱡᱤᱭᱚᱱ ᱠᱷᱚᱱᱮᱢ ᱥᱟᱺᱜᱤᱧᱟ᱾ ᱟᱨ ᱠᱚᱞᱮᱡᱽ ᱥᱴᱩᱰᱮᱱᱴ ᱠᱚ ᱟᱠᱚᱣᱟᱜ ᱚᱱᱟ ᱵᱟᱝᱞᱟᱫᱮᱥ ᱨᱮᱭᱟᱜ ᱵᱷᱚᱵᱤᱥ ᱵᱟᱵᱚᱫ ᱛᱮ ᱢᱤᱫᱴᱮᱱ ᱢᱚᱡᱽ ᱦᱩᱫᱤᱥ ᱠᱚ ᱡᱟᱱᱟᱢ ᱟᱠᱚ᱾ ᱟᱨ ᱦᱩᱭᱩᱜ ᱢᱟ ᱯᱨᱚᱵᱷᱩ, ᱱᱩᱠᱩ ᱥᱴᱩᱰᱮᱱᱴ ᱠᱚ ᱚᱱᱟ ᱫᱤᱥᱚᱢ ᱪᱮᱫ ᱞᱮᱠᱟᱛᱮ ᱵᱩᱜᱤ ᱦᱩᱭ ᱫᱟᱲᱮᱭᱟᱜᱼᱟ ᱟᱨ ᱚᱸᱰᱮᱱ ᱦᱚᱲ ᱠᱚᱣᱟᱜ ᱪᱮᱫ ᱞᱮᱠᱟᱛᱮ ᱵᱩᱜᱤ ᱦᱩᱭ ᱫᱟᱲᱮᱭᱟᱜᱼᱟ, ᱚᱱᱟ ᱠᱚ ᱦᱩᱫᱤᱥ ᱢᱟ ᱯᱨᱚᱵᱷᱩ᱾ ᱮ ᱤᱥᱚᱨ ᱵᱟᱵᱟ, ᱢᱚᱡᱽ ᱛᱮ ᱩᱱᱠᱩ ᱫᱚᱠᱚ ᱚᱞᱚᱜ ᱯᱟᱲᱦᱟᱜ ᱟᱨ ᱢᱚᱡᱽ ᱚᱞᱚᱜ ᱯᱟᱲᱦᱟᱜ ᱠᱟᱛᱮ ᱫᱤᱥᱚᱢ ᱞᱟᱹᱜᱤᱫ ᱵᱷᱟᱜᱮ ᱵᱷᱟᱜᱮᱭᱟᱜ ᱠᱟᱹᱢᱤ ᱫᱟᱲᱮᱭᱟᱜ, ᱚᱱᱠᱟ ᱟᱢ ᱫᱚ ᱜᱚᱲᱚ ᱟᱨ ᱚᱨ ᱠᱚᱢᱮ᱾ ᱮ ᱤᱥᱚᱨ ᱵᱟᱵᱟ, ᱩᱱᱠᱩ ᱡᱚᱛᱚ ᱥᱴᱩᱰᱮᱱᱴ ᱠᱚᱣᱟᱜ ᱢᱚᱱᱮ ᱠᱷᱚᱱ ᱚᱱᱟ ᱵᱤᱫᱽᱨᱳᱦᱤ ᱟᱛᱢᱟ, ᱞᱟᱹᱲᱦᱟᱹᱭ ᱨᱮᱱ ᱡᱤᱣ ᱥᱮ ᱨᱤᱵᱮᱞᱤᱭᱟᱥ ᱥᱯᱤᱨᱤᱴ ᱩᱱᱠᱩᱣᱟᱜ ᱡᱤᱭᱚᱱ ᱠᱷᱚᱱ ᱯᱨᱚᱵᱷᱩ ᱡᱤᱥᱩ ᱢᱟᱥᱤ ᱧᱩᱛᱩᱢ ᱛᱮ ᱚᱪᱚᱜᱚᱜ ᱢᱟ᱾ ᱟᱨ ᱩᱱᱠᱩ ᱫᱚ ᱵᱟᱵᱟ ᱢᱤᱫᱴᱮᱱ ᱢᱚᱡᱽ ᱦᱩᱫᱤᱥ ᱫᱟᱱ ᱟᱠᱚ ᱢᱮ᱾ ᱚᱱᱠᱟ ᱜᱮᱞᱮ ᱠᱚᱭᱮᱜ ᱠᱟᱱᱟ ᱯᱨᱚᱵᱷᱩ, ᱵᱟᱝᱞᱟᱫᱮᱥ ᱨᱮ ᱥᱟᱱᱛᱟᱞ ᱟᱨ ᱮᱴᱟᱜ ᱛᱤᱱᱟᱹᱜ ᱫᱚ ᱫᱩᱠᱷᱟᱹᱞᱤ ᱦᱚᱲ ᱠᱚ ᱢᱮᱱᱟᱜ ᱠᱚᱣᱟ, ᱵᱷᱤᱠᱴᱤᱢᱥ ᱠᱚ ᱢᱮᱱᱟᱜ ᱠᱚᱣᱟ, ᱜᱷᱟᱨᱚᱸᱡᱽ ᱠᱚᱣᱟᱜ ᱡᱤᱱᱤᱥ ᱠᱚ ᱯᱨᱚᱵᱷᱩ ᱵᱟᱹᱲᱤᱡ ᱦᱩᱭ ᱠᱟᱱ ᱛᱟᱠᱚᱣᱟ, ᱩᱱᱠᱩᱣᱟᱜ ᱫᱷᱚᱱ ᱠᱚ ᱯᱨᱚᱵᱷᱩ ᱱᱩᱠᱥᱟᱱ ᱦᱩᱭ ᱠᱟᱱ ᱛᱟᱠᱚᱣᱟ, ᱩᱱᱠᱩ ᱡᱚᱛᱚ ᱞᱟᱹᱜᱤᱫ ᱞᱮ ᱠᱚᱭᱮᱜ ᱠᱟᱱᱟ ᱵᱟᱵᱟ᱾ ᱫᱮ ᱤᱥᱚᱨ ᱵᱟᱵᱟ, ᱩᱱᱠᱩᱣᱟᱜ ᱡᱚᱛᱚ ᱡᱤᱱᱤᱥ ᱟᱢᱮᱢ ᱨᱩᱠᱷᱤᱭᱟᱹᱭ ᱛᱟᱠᱚᱣᱟ, ᱩᱱᱠᱩᱣᱟᱜ ᱫᱷᱚᱱ ᱥᱚᱢᱯᱚᱛᱤ, ᱪᱟᱥ ᱵᱟᱥ ᱠᱚ, ᱡᱟᱱ ᱡᱟᱱᱣᱟᱨ ᱛᱤᱱᱟᱹᱜ ᱫᱚ ᱢᱮᱱᱟᱜ ᱛᱟᱠᱚ ᱯᱨᱚᱵᱷᱩ, ᱚᱱᱟ ᱠᱚ ᱪᱮᱛᱟᱱ ᱨᱮ ᱟᱢᱟᱜ ᱫᱟᱭᱟ ᱦᱩᱭᱩᱜ ᱢᱟ ᱟᱨ ᱟᱢ ᱜᱮ ᱨᱩᱠᱷᱤᱭᱟᱹᱭ ᱛᱟᱠᱚ ᱢᱮ ᱯᱨᱚᱵᱷᱩ᱾ ᱮᱱᱛᱮ ᱢᱟᱱᱣᱟ ᱦᱚᱛᱮᱛᱮ ᱚᱠᱟᱴᱟᱜ ᱵᱟᱝ ᱦᱩᱭ ᱫᱟᱲᱮᱭᱟᱜᱼᱟ, ᱚᱱᱟ ᱫᱚ ᱟᱢ ᱦᱚᱛᱮ ᱛᱮᱜᱮ ᱦᱩᱭ ᱫᱟᱲᱮᱭᱟᱜᱼᱟ᱾ ᱢᱟᱱᱣᱟ ᱯᱨᱚᱵᱷᱩ ᱛᱤᱨᱮ, ᱢᱟᱱᱣᱟ ᱦᱚᱛᱮᱛᱮ ᱩᱱᱠᱩᱣᱟᱜ ᱫᱟᱲᱮ ᱛᱮ ᱨᱩᱠᱷᱤᱭᱟᱹ ᱵᱟᱝ ᱧᱟᱢᱚᱜ, ᱚᱱᱟ ᱫᱚ ᱟᱢ ᱦᱚᱛᱮᱛᱮ ᱦᱩᱭ ᱫᱟᱲᱮᱭᱟᱜᱼᱟ᱾ ᱮ ᱤᱥᱚᱨ ᱵᱟᱵᱟ, ᱱᱚᱣᱟ ᱵᱟᱝᱞᱟᱫᱮᱥ ᱟᱢ ᱫᱚ ᱦᱚᱨᱟᱜ ᱢᱮ ᱯᱨᱚᱵᱷᱩ᱾ ᱚᱸᱰᱮ ᱟᱢᱨᱮᱱ ᱵᱟᱪᱷᱟᱣ ᱦᱚᱲ ᱠᱚ ᱢᱮᱱᱟᱜ ᱠᱚᱣᱟ, ᱩᱱᱠᱩ ᱡᱚᱛᱚ ᱜᱮ ᱨᱩᱠᱷᱤᱭᱟᱹ ᱠᱚ᱾ ᱟᱞᱮ ᱯᱟᱹᱛᱭᱟᱹᱜ ᱠᱟᱱᱟ ᱯᱨᱚᱵᱷᱩ, ᱟᱢ ᱫᱚ ᱚᱸᱰᱮᱢ ᱠᱟᱹᱢᱤᱭᱮᱫᱟ᱾ ᱨᱟᱡᱽᱱᱤᱛᱤ ᱠᱚᱣᱟᱜ ᱡᱤᱭᱚᱱ ᱨᱮᱢ ᱠᱟᱹᱢᱤᱭᱮᱫ ᱠᱟᱱᱟ, ᱥᱚᱨᱠᱟᱨᱟᱜ ᱡᱤᱭᱚᱱ ᱨᱮᱢ ᱠᱟᱹᱢᱤᱭᱮᱫ ᱠᱟᱱᱟ, ᱟᱨ ᱥᱴᱩᱰᱮᱱᱴᱥ ᱠᱚᱣᱟᱜ ᱡᱤᱭᱚᱱ ᱨᱮᱢ ᱠᱟᱹᱢᱤᱭᱮᱫ ᱠᱟᱱᱟ, ᱟᱨ ᱚᱸᱰᱮ ᱛᱤᱱᱟᱹᱜ ᱫᱚ ᱥᱟᱱᱛᱟᱞ ᱦᱚᱯᱚᱱ ᱠᱚ ᱢᱮᱱᱟᱜ ᱠᱚᱣᱟ, ᱥᱟᱱᱛᱟᱞ ᱦᱚᱲ ᱠᱚ ᱢᱮᱱᱟᱜ ᱠᱚ, ᱩᱱᱠᱩ ᱟᱢ ᱵᱮᱥ ᱛᱮᱢ ᱨᱩᱠᱷᱤᱭᱟᱹ ᱠᱚᱣᱟ᱾ ᱤᱥᱚᱨ ᱵᱟᱵᱟ, ᱟᱞᱮᱭᱟᱜ ᱠᱚᱭᱮᱢ ᱟᱸᱡᱚᱢ ᱟᱠᱟᱫ ᱛᱟᱞᱮᱭᱟ, ᱚᱱᱟ ᱧᱩᱛᱩᱢ ᱛᱮ ᱟᱹᱰᱤ ᱟᱹᱰᱤ ᱞᱮ ᱥᱟᱨᱦᱟᱣ᱾ ᱟᱞᱮ ᱞᱮ ᱯᱟᱹᱛᱭᱟᱹᱜ ᱠᱟᱱᱟ ᱵᱟᱵᱟ, ᱟᱢ ᱴᱷᱤᱠ ᱥᱚᱢᱚᱭ ᱨᱮ ᱫᱟᱨᱟᱭ ᱠᱟᱱ ᱫᱤᱱ ᱨᱮ ᱱᱚᱣᱟ ᱨᱮᱭᱟᱜ ᱨᱚᱲ ᱨᱩᱣᱟᱹᱲ ᱟᱢ ᱫᱚᱢ ᱮᱢᱟᱣ ᱞᱟᱹᱜᱤᱫ ᱠᱟᱱᱟ᱾ ᱮ ᱵᱟᱵᱟ, ᱟᱞᱮᱭᱟᱜ ᱠᱚᱭᱮᱢ ᱟᱸᱡᱚᱢ ᱠᱮᱫ ᱧᱩᱛᱩᱢ ᱛᱮ ᱟᱹᱰᱤ ᱟᱹᱰᱤ ᱞᱮ ᱥᱟᱨᱦᱟᱣ᱾ ᱟᱨ ᱡᱚᱛᱚ ᱟᱢᱟᱜ ᱛᱤᱨᱮ ᱡᱤᱢᱟᱹ ᱱᱚᱣᱟ ᱞᱮ ᱠᱚᱭ ᱠᱮᱫᱟ ᱟᱞᱮᱨᱮᱱ ᱵᱟᱵᱟᱧᱪᱮᱫ ᱯᱨᱚᱵᱷᱩ ᱡᱤᱥᱩ ᱢᱟᱹᱥᱤ ᱧᱩᱛᱩᱢ ᱛᱮ, ᱫᱮ ᱫᱟᱭᱟ ᱠᱟᱛᱮ ᱟᱸᱡᱚᱢ ᱟᱨ ᱟᱛᱱᱟᱣ᱾ ᱟᱢᱮᱱ᱾ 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 ᱟᱢᱮᱱ, ᱟᱢᱮᱱ᱾ ᱟᱭᱢᱟ ᱥᱟᱨᱦᱟᱣ, ᱢᱟᱱᱚᱛ ᱡᱚᱦᱟᱨᱤᱧ ᱮᱢᱟᱭ ᱠᱟᱱᱟ ᱢᱟᱱᱚᱛᱟᱱ ᱯᱟᱥᱴᱚᱨ, ᱟᱹᱰᱤ ᱢᱚᱡᱽ ᱮ ᱠᱚᱭ ᱡᱚᱝ ᱨᱮ ᱟᱹᱭᱩᱨ ᱠᱮᱫ ᱵᱚᱱᱟ᱾ ᱱᱤᱭᱟᱹ ᱥᱚᱢᱚᱭ ᱫᱚ ᱫᱚᱥᱟᱨ ᱚᱠᱟᱴᱟᱜ ᱠᱚᱭ ᱡᱚᱝ ᱨᱮᱱᱟᱜ ᱵᱤᱥᱚᱭ ᱢᱮᱱᱟᱜᱼᱟ, ᱚᱱᱟ ᱫᱚ ᱱᱮᱯᱟᱞ ᱠᱷᱚᱱ, ᱱᱮᱯᱟᱞ ᱞᱟᱹᱜᱤᱫ ᱠᱚᱭ ᱡᱚᱝ᱾ ᱟᱨ ᱱᱤᱭᱟᱹᱴᱟᱜ ᱠᱚᱭ ᱡᱚᱝ ᱫᱚ ᱟᱹᱭᱩᱨ ᱛᱟᱵᱚᱱᱟ ᱵᱟᱝᱞᱟ ᱫᱤᱥᱚᱢ ᱠᱷᱚᱱ ᱢᱟᱱᱚᱛᱟᱱ ᱫᱤᱫᱤ ᱢᱮᱱᱟᱭᱟ ᱥᱩᱥᱤᱞᱟ ᱠᱤᱥᱠᱩ᱾ ᱟᱨ ᱱᱮᱦᱚᱨᱟᱹᱧ ᱠᱚᱭ ᱡᱚᱝ ᱵᱤᱥᱚᱭ ᱠᱚ ᱡᱮᱱᱚ ᱟᱸᱡᱚᱢ ᱛᱟᱵᱚᱱ᱾ ᱟᱨ ᱱᱤᱭᱟᱹ ᱚᱠᱛᱮ ᱨᱮ ᱚᱠᱟᱴᱟᱜ ᱵᱤᱥᱚᱭ ᱠᱚ ᱢᱮᱱᱟᱜ ᱱᱮᱯᱟᱞ ᱠᱷᱚᱱ, ᱚᱱᱟ ᱫᱚ ᱦᱩᱭᱩᱜ ᱠᱟᱱᱟ ᱱᱮᱯᱟᱞ ᱨᱮ ᱡᱩᱣᱟᱹᱱ ᱟᱨ ᱜᱤᱫᱽᱨᱟᱹ ᱠᱚ ᱚᱞᱚᱜ ᱯᱟᱲᱦᱟᱜ ᱥᱮᱫ ᱛᱮᱠᱚ ᱞᱟᱦᱟ ᱫᱟᱲᱮᱭᱟᱜ, ᱚᱱᱟ ᱞᱟᱹᱜᱤᱫ ᱵᱚᱱ ᱠᱚᱭ ᱡᱚᱝᱟ᱾ ᱱᱮᱯᱟᱞ ᱨᱮ ᱦᱚᱲ ᱦᱚᱯᱚᱱ ᱠᱚ ᱡᱮᱢᱚᱱ ᱧᱩ ᱵᱩᱞᱩᱜ ᱠᱷᱚᱱ ᱠᱚ ᱥᱟᱹᱫᱷᱤᱱᱚᱜ, ᱟᱥᱠᱟᱭᱛᱮ ᱡᱩᱣᱟᱹᱱ ᱠᱚ ᱧᱩ ᱵᱩᱞᱩᱜ ᱥᱮᱫ ᱰᱷᱮᱨ ᱛᱮᱫ ᱠᱚ ᱟᱺᱰᱤᱜ ᱪᱟᱞᱟᱜ ᱠᱟᱱᱟ᱾ ᱚᱱᱟᱛᱮ ᱯᱨᱚᱵᱷᱩ ᱡᱮᱱᱚ ᱡᱩᱣᱟᱹᱱ ᱠᱚᱭ ᱨᱩᱣᱟᱹᱲ ᱠᱚ, ᱚᱱᱟ ᱞᱟᱹᱜᱤᱫ ᱵᱚᱱ ᱠᱚᱭ ᱡᱚᱝᱟ᱾ ᱥᱟᱱᱛᱟᱞ ᱦᱚᱯᱚᱱ ᱡᱮᱢᱚᱱ ᱨᱮᱸᱜᱮᱡ ᱱᱟᱪᱟᱨ ᱫᱚᱥᱟ ᱠᱷᱚᱱ ᱠᱚ ᱥᱟᱹᱫᱷᱤᱱᱚᱜ, ᱚᱱᱟ ᱞᱟᱹᱜᱤᱫ ᱵᱚᱱ ᱠᱚᱭ ᱡᱚᱝᱟ᱾ फिर से आइए। ᱮᱵᱚᱝ ᱱᱮᱯᱟᱞ ᱨᱮ ᱵᱷᱟᱜᱽ ᱟᱵᱚᱣᱟᱜ ᱢᱟᱭᱠᱨᱳᱯᱷᱳᱱ ᱵᱚᱱ ᱟᱱᱢᱤᱭᱩᱴ ᱛᱟᱵᱚᱱᱟ ᱟᱨ ᱚᱠᱟᱴᱟᱜ ᱵᱤᱥᱚᱭ ᱵᱚᱱ ᱟᱸᱡᱚᱢ ᱠᱮᱫ, ᱱᱤᱭᱟᱹ ᱠᱚ ᱵᱤᱥᱚᱭ ᱞᱮ ᱢᱤᱫ ᱥᱟᱶ ᱛᱮᱵᱚᱱ ᱠᱚᱭ ᱡᱚᱝᱟ ᱟᱨ ᱢᱩᱪᱟᱹᱫ ᱨᱮ ᱥᱤᱥᱴᱟᱨ ᱫᱤᱫᱤ ᱥᱩᱥᱤᱞᱟ ᱠᱤᱥᱠᱩᱧ ᱱᱮᱦᱚᱨᱟᱭᱟ ᱡᱮᱱᱚ ᱟᱹᱭᱩᱨ ᱛᱟᱵᱚᱱ, ᱠᱚᱭᱟᱵᱚᱱ᱾ ᱚᱛ ᱟᱨ ᱥᱮᱨᱢᱟ ᱨᱮᱱ ᱥᱤᱨᱡᱚᱱᱤᱡ ᱵᱟᱵᱟ ᱛᱟᱞᱮ, ᱟᱢ ᱥᱟᱨᱦᱟᱣ ᱟᱨ ᱡᱚᱦᱟᱨ ᱞᱮ ᱮᱢᱟᱢ ᱠᱟᱱᱟ ᱯᱨᱚᱵᱷᱩ᱾ ᱯᱨᱚᱵᱷᱩ ᱡᱤ, ᱱᱮᱯᱟᱞ, ᱫᱟᱭᱟ ᱢᱟᱭᱟ ᱛᱮ ᱟᱢ ᱡᱚᱠᱷᱚᱱᱮᱢ ᱛᱷᱤᱨ ᱫᱟᱲᱮᱭᱟᱜᱼᱟ ᱯᱨᱚᱵᱷᱩ, ᱱᱤᱭᱟᱹ ᱵᱟᱵᱟ, ᱱᱮᱯᱟᱞ ᱥᱮᱫ ᱡᱩᱣᱟᱹᱱ ᱟᱨ ᱞᱟᱦᱟ ᱢᱮᱱᱟᱜ ᱠᱚ ᱛᱟᱞᱮ, ᱥᱟᱱᱟᱢ ᱠᱚ ᱱᱤᱭᱟᱹ ᱚᱞᱚᱜ ᱯᱟᱲᱦᱟᱣ ᱨᱮ ᱮᱢᱟ ᱠᱚᱢ, ᱫᱟᱲᱮ ᱮᱢᱟ ᱠᱚᱢ᱾ ᱟᱨ ᱠᱚ ᱡᱚᱲᱟᱜ ᱯᱨᱚᱵᱷᱩ ᱡᱤ, ᱯᱟᱲᱦᱟᱜ ᱠᱚ ᱞᱟᱦᱟ᱾ ᱚᱱᱠᱟᱜᱮ ᱟᱞᱮ ᱦᱚᱲ ᱠᱚ ᱡᱮᱢᱚᱱ ᱫᱟᱲᱮᱭᱟᱜ᱾ ᱛᱟᱦᱞᱮ ᱯᱨᱚᱵᱷᱩ ᱡᱤ, ᱟᱢ ᱫᱚ ᱟᱞᱮ ᱫᱚ ᱥᱚᱢᱵᱟᱫ ᱫᱟᱲᱮᱭᱟᱜ, ᱡᱮᱢᱚᱱ ᱯᱨᱚᱪᱟᱨ ᱨᱮᱭᱟᱜ ᱥᱳᱢᱵᱟᱨ, ᱥᱳᱢᱵᱟᱨ ᱡᱚᱢ ᱫᱟᱲᱮᱭᱟᱜᱼᱟ᱾ ᱟᱢᱜᱮ ᱯᱨᱚᱪᱟᱨᱚᱠ ᱥᱠᱩᱞ ᱠᱷᱚᱱ ᱱᱮᱯᱟᱞ ᱥᱟᱨᱦᱟᱣ ᱟᱢᱟᱜ ᱥᱟᱱᱛᱟᱲ ᱚᱫᱽᱫᱷᱩᱥᱤᱛ ᱮᱞᱟᱠᱟ ᱠᱚᱭ ᱟᱸᱡᱚᱢ ᱛᱟᱞᱮ ᱢᱮ᱾ ᱪᱟᱞᱟᱜ ᱠᱟᱱᱟ ᱩᱱᱠᱩ ᱛᱮ ᱟᱢᱜᱮ ᱦᱚᱲ ᱠᱚ ᱡᱟᱦᱟᱸᱭ ᱫᱚ ᱧᱩ ᱵᱩᱞᱩᱜ ᱨᱮ ᱟᱹᱰᱤ ᱟᱸᱴ ᱦᱟᱺᱰᱤ ᱩᱱᱠᱩ ᱟᱠᱚ ᱢᱮ, ᱵᱷᱚᱨ ᱟᱠᱚ ᱢᱮ, ᱡᱮᱢᱚᱱ ᱵᱩᱡᱷᱟᱹᱣ ᱫᱟᱲᱮ ᱠᱚ ᱮᱢᱟ ᱠᱚᱢ, ᱡᱮᱢᱚᱱ ᱚᱱᱟ ᱧᱩ ᱵᱩᱞᱩᱜ ᱠᱷᱚᱱ ᱠᱚ ᱨᱩᱣᱟᱹᱲ ᱦᱮᱡ ᱫᱟᱲᱮ᱾ ᱵᱟᱵᱟ, ᱚᱱᱟ ᱧᱩ ᱵᱩᱞᱩᱜ ᱨᱮ ᱚᱨᱩᱪᱤ ᱠᱚ ᱵᱷᱚᱨᱟᱣ ᱛᱟᱠᱚ ᱢᱮ ᱵᱟᱵᱟ, ᱡᱮᱢᱚᱱ ᱧᱩ ᱵᱩᱞᱩᱜ ᱠᱚ ᱵᱟᱹᱜᱤ ᱩᱛᱟᱹᱨ᱾ ᱟᱨ ᱡᱟᱦᱟᱸᱭ ᱠᱚ ᱚᱱᱟ ᱧᱩᱭ ᱛᱮᱭᱟᱜ ᱠᱚᱠᱚ ᱛᱮᱭᱟᱨᱮᱫ, ᱩᱱᱠᱩ ᱦᱚᱸ ᱵᱩᱡᱷᱟᱹᱣ ᱫᱟᱲᱮ ᱮᱢᱟ ᱠᱚᱢ, ᱡᱮᱢᱚᱱ ᱟᱨ ᱚᱱᱟ ᱧᱩ ᱛᱮᱭᱟᱜ ᱠᱚ ᱟᱨ ᱵᱟᱠᱚ ᱛᱮᱭᱟᱨ ᱵᱟᱵᱟ, ᱟᱨ ᱚᱱᱠᱟ ᱠᱟᱛᱮ ᱚᱸᱰᱮᱱᱟᱜ ᱧᱩ ᱵᱩᱞᱩᱜ ᱠᱚ ᱪᱟᱵᱟᱜ ᱵᱟᱵᱟ, ᱚᱱᱠᱟ ᱵᱷᱚᱨ ᱟᱢᱮ ᱵᱟᱵᱟ ᱚᱱᱟ ᱱᱮᱯᱟᱞ ᱫᱤᱥᱚᱢ᱾ ᱱᱮᱯᱟᱞ ᱫᱤᱥᱚᱢ ᱨᱮ ᱟᱨᱚ ᱦᱚᱲ ᱦᱚᱯᱚᱱ ᱠᱚ ᱢᱮᱱᱟᱜ ᱠᱚᱣᱟ, ᱡᱟᱦᱟᱸᱭ ᱫᱚ ᱨᱮᱸᱜᱮᱡ ᱱᱟᱪᱟᱨ ᱨᱮ ᱢᱮᱱᱟᱜ ᱠᱚ, ᱫᱚᱥᱟ ᱨᱮ ᱢᱮᱱᱟᱜ ᱠᱚ, ᱩᱱᱠᱩ ᱦᱚᱸ ᱜᱚᱲᱚ ᱟᱠᱚ ᱢᱮ ᱵᱟᱵᱟ, ᱚᱱᱟ ᱨᱮᱸᱜᱮᱡ ᱱᱟᱪᱟᱨ ᱫᱚᱥᱟ ᱠᱷᱚᱱ ᱥᱟᱹᱫᱷᱤᱱ ᱠᱚᱢ ᱵᱟᱵᱟ, ᱡᱮᱢᱚᱱ ᱟᱠᱚᱣᱟᱜ ᱠᱟᱹᱢᱟᱹᱭ ᱠᱟᱛᱮ ᱥᱮ ᱠᱷᱟᱴᱟᱣ ᱠᱟᱛᱮ ᱢᱚᱸᱡᱽ ᱛᱮᱠᱚ ᱡᱚᱢ ᱫᱟᱲᱮ, ᱚᱱᱠᱟ ᱜᱚᱲᱚ ᱟᱠᱚ ᱢᱮ ᱵᱟᱵᱟ᱾ ᱟᱨ ᱟᱢᱮᱢ ᱵᱷᱚᱨ ᱟᱠᱚ ᱠᱷᱟᱡ ᱜᱮ ᱚᱸᱰᱮ ᱚᱱᱟ ᱨᱮᱸᱜᱮᱡ ᱱᱟᱪᱟᱨ ᱠᱷᱚᱡ ᱫᱚᱠᱚ ᱩᱰᱩᱠ ᱦᱮᱡ ᱫᱟᱲᱮᱭᱟᱜᱼᱟ ᱵᱟᱵᱟ᱾ ᱜᱚᱲᱚ ᱟᱠᱚ ᱢᱮ ᱚᱱᱟ ᱫᱤᱥᱚᱢ ᱨᱮ, ᱚᱱᱟ ᱱᱮᱯᱟᱞ ᱫᱤᱥᱚᱢ ᱨᱮ ᱵᱷᱟᱜᱮ ᱥᱚᱝᱵᱟᱫ ᱡᱮᱢᱚᱱ ᱠᱚ ᱯᱨᱚᱪᱟᱨ ᱫᱟᱲᱮᱭᱟᱜ ᱢᱚᱸᱡᱽ ᱛᱮ᱾ ᱟᱨ ᱛᱤᱱᱟᱹᱜ ᱦᱚᱲ ᱦᱚᱯᱚᱱ ᱢᱮᱱᱟᱜ ᱠᱚᱣᱟ, ᱡᱚᱛᱚ ᱡᱮᱢᱚᱱ ᱚᱸᱰᱮ ᱟᱢ ᱠᱚ ᱵᱟᱰᱟᱭ ᱫᱟᱲᱮᱭᱟᱢ ᱟᱨ ᱟᱢ ᱠᱚ ᱟᱛᱟᱝ ᱫᱟᱲᱮᱭᱟᱢ ᱵᱟᱵᱟ, ᱚᱱᱠᱟ ᱵᱷᱚᱨ ᱟᱠᱚ ᱢᱮ᱾ ᱚᱱᱟ ᱱᱮᱯᱟᱞ ᱫᱤᱥᱚᱢ ᱨᱮᱭᱟᱜ ᱥᱩᱞᱩᱠ ᱛᱮ ᱫᱚᱦᱚ ᱠᱚᱢ ᱡᱚᱛᱚ ᱦᱚᱲ ᱠᱚ, ᱦᱚᱲ ᱦᱚᱯᱚᱱ ᱠᱚ ᱫᱟᱭᱟ ᱟᱠᱚ ᱢᱮ ᱵᱟᱵᱟ᱾ ᱚᱱᱟ ᱫᱤᱥᱚᱢ ᱨᱮᱱ ᱛᱤᱱᱟᱹᱜ ᱦᱚᱲ ᱦᱚᱯᱚᱱ ᱢᱮᱱᱟᱜ ᱠᱚᱣᱟ, ᱚᱞᱚᱜ ᱯᱟᱲᱦᱟᱜ ᱥᱮᱫ ᱛᱮ ᱞᱟᱦᱟ ᱤᱫᱤ ᱠᱚᱢ, ᱩᱱᱠᱩ ᱜᱤᱫᱽᱨᱟᱹ ᱯᱤᱫᱽᱨᱟᱹ ᱵᱷᱚᱨ ᱟᱠᱚ ᱢᱮ ᱵᱟᱵᱟ᱾ ᱟᱨ ᱩᱱᱠᱩᱣᱟᱜ ᱡᱟᱹᱨᱩᱲᱟᱜ ᱠᱚ ᱠᱩᱞᱟᱹᱣ ᱟᱠᱚᱣᱟ, ᱟᱨ ᱚᱱᱟ ᱫᱤᱥᱚᱢ ᱨᱮ ᱡᱚᱛᱚ ᱞᱮᱠᱟᱱᱟᱜ ᱵᱮᱥᱩᱞᱩᱠᱟᱜ ᱠᱚᱢ ᱪᱟᱵᱟᱭᱟ ᱟᱨ ᱥᱩᱞᱩᱠ ᱛᱮᱢ ᱫᱚᱦᱚ ᱠᱚᱣᱟ ᱵᱟᱵᱟ᱾ ᱟᱢ ᱫᱚᱢ ᱩᱨᱩᱢ ᱠᱟᱜ ᱠᱚᱣᱟ ᱵᱟᱵᱟ, ᱚᱱᱟ ᱫᱤᱥᱚᱢ ᱨᱮ ᱛᱤᱱᱟᱹᱜ ᱢᱟᱱᱟᱣ ᱜᱟᱱᱚᱜ ᱦᱚᱲ ᱠᱚ ᱢᱮᱱᱟᱜ ᱠᱚᱣᱟ, ᱡᱚᱛᱚ ᱜᱮ ᱵᱚᱲᱚ ᱵᱩᱡᱷᱟᱹᱣ ᱫᱟᱲᱮ ᱠᱚ ᱮᱢᱟ ᱠᱚᱢ, ᱵᱷᱚᱨ ᱟᱠᱚ ᱢᱮ, ᱡᱮᱢᱚᱱ ᱠᱚ ᱢᱚᱸᱡᱽ ᱛᱮ ᱟᱠᱚᱨᱮᱱ ᱜᱤᱫᱽᱨᱟᱹ ᱦᱚᱸᱠᱚ ᱟᱹᱭᱩᱨ ᱫᱟᱲᱮᱭᱟᱠᱚᱣᱟ, ᱟᱨ ᱚᱱᱠᱟ ᱠᱟᱛᱮ ᱚᱱᱟ ᱧᱩ ᱵᱩᱞᱩᱜ ᱠᱷᱚᱡ ᱫᱚᱠᱚ ᱩᱰᱩᱠ ᱦᱮᱡ ᱫᱟᱲᱮᱭᱟᱜᱼᱟ ᱵᱟᱵᱟ᱾ ᱟᱨ ᱚᱱᱠᱟ ᱠᱟᱛᱮ ᱚᱱᱟ ᱯᱨᱚᱛᱤᱴᱤ ᱜᱷᱟᱨᱚᱸᱡᱽ ᱡᱮᱢᱚᱱ ᱥᱩᱞᱩᱠ ᱛᱮᱠᱚ ᱛᱟᱦᱮᱸ ᱫᱟᱲᱮᱭᱟᱜ, ᱚᱱᱠᱟ ᱜᱚᱲᱚ ᱟᱨ ᱵᱷᱚᱨ ᱟᱠᱚ ᱢᱮ ᱵᱟᱵᱟ᱾ ᱱᱤᱛᱚᱜ ᱞᱮ ᱠᱚᱭ ᱠᱮᱫ, ᱟᱢ ᱫᱚᱢ ᱟᱸᱡᱚᱢ ᱠᱮᱫ ᱛᱟᱞᱮᱭᱟ ᱵᱟᱵᱟ᱾ ᱟᱞᱮᱭᱟᱜ ᱞᱟᱹᱭ ᱞᱟᱦᱟ ᱨᱮᱜᱮ ᱟᱢ ᱫᱚ ᱡᱚᱛᱚᱣᱟᱜ ᱜᱮᱢ ᱟᱸᱡᱚᱢ ᱫᱟ, ᱟᱨᱮᱢ ᱚᱱᱟ ᱠᱚᱭ ᱟᱞᱮ ᱞᱮ ᱠᱚᱭ ᱠᱮᱫ, ᱚᱱᱟ ᱫᱚᱢ ᱨᱚᱲ ᱨᱩᱣᱟᱹᱲ ᱟᱞᱮᱭᱟ ᱵᱟᱵᱟ, ᱵᱷᱚᱨ ᱟᱞᱮ ᱢᱮ᱾ ᱱᱤᱭᱟᱹ ᱡᱚᱠᱷᱮᱡ ᱛᱤᱱᱟᱹᱜ ᱞᱮ ᱠᱚᱭ ᱠᱮᱫ, ᱛᱤᱱᱟᱹᱜ ᱱᱮᱦᱚᱨ ᱞᱮ ᱫᱚᱦᱚ ᱠᱮᱫ, ᱟᱨ ᱚᱱᱟ ᱫᱚᱢ ᱟᱸᱡᱚᱢ ᱠᱟᱜ ᱛᱟᱞᱮᱭᱟ, ᱚᱱᱟ ᱜᱮ ᱛᱟᱞᱮ ᱯᱟᱹᱛᱭᱟᱹᱣ ᱛᱟᱞᱮ, ᱟᱨ ᱟᱢ ᱫᱚ ᱟᱞᱮᱭᱟᱜ ᱨᱚᱲ ᱨᱩᱣᱟᱹᱲ ᱠᱚᱢ ᱮᱢᱟ ᱞᱮᱭᱟ ᱵᱟᱵᱟ᱾ ᱟᱨ ᱪᱮᱫ ᱤᱧ ᱠᱚᱭᱟ, ᱱᱚᱣᱟ ᱦᱩᱰᱤᱧ ᱠᱚᱭ ᱡᱚᱝ ᱟᱸᱡᱚᱢ ᱢᱮ ᱡᱤᱥᱩ ᱧᱩᱛᱩᱢ ᱛᱮ᱾ ᱟᱢᱮᱱ᱾ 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 ᱟᱭᱢᱟ ᱥᱟᱨᱦᱟᱣ ᱮᱢᱟᱭ ᱠᱟᱱᱟ ᱢᱟᱱᱚᱛᱟᱱ ᱫᱤᱫᱤ, ᱟᱹᱰᱤ ᱢᱚᱡᱽ ᱠᱚᱭ ᱡᱚᱝ ᱛᱮ ᱟᱹᱭᱩᱨ ᱟᱠᱟᱫ ᱵᱚᱱᱟ᱾ ᱱᱤᱭᱟᱹ ᱥᱚᱢᱚᱭ ᱛᱮᱥᱟᱨᱟᱜ ᱚᱠᱟᱴᱟᱜ ᱠᱚᱭ ᱡᱚᱝ ᱵᱤᱥᱚᱭ ᱢᱮᱱᱟᱜ, ᱟᱨ ᱚᱱᱟ ᱫᱚ ᱤᱱᱰᱤᱭᱟ ᱞᱟᱹᱜᱤᱫ ᱠᱚᱭ ᱡᱚᱝ᱾ ᱟᱥᱤᱧ ᱫᱚᱦᱚᱭᱟ ᱟᱵᱚ ᱛᱟᱞᱟᱨᱮ ᱢᱤᱥ ᱮᱞᱤᱡᱟᱵᱮᱛᱷ ᱦᱟᱸᱥᱫᱟ ᱱᱮᱯᱟᱞ ᱠᱷᱚᱡ ᱡᱚᱯᱲᱟᱣ ᱢᱮᱱᱟᱭᱟ ᱱᱤᱭᱟᱹ ᱚᱠᱛᱮ ᱨᱮ᱾ ᱚᱠᱟᱴᱟᱜ ᱵᱤᱥᱚᱭ ᱠᱚ ᱤᱱᱰᱤᱭᱟ ᱞᱟᱹᱜᱤᱫ ᱠᱚᱭ ᱡᱚᱝ ᱢᱮᱱᱟᱜ, ᱱᱮᱦᱚᱨᱟᱹᱧ ᱡᱮᱱᱚᱭ ᱟᱸᱡᱚᱢ ᱛᱟᱵᱚᱱ ᱢᱟ, ᱟᱨ ᱩᱱᱤ ᱥᱟᱶ ᱥᱟᱶ ᱥᱟᱱᱟᱢ ᱠᱚᱵᱚᱱ ᱠᱚᱭ ᱡᱚᱝ ᱫᱟᱲᱮᱭᱟᱜ᱾ ᱵᱷᱟᱨᱚᱛ ᱫᱤᱥᱚᱢ ᱨᱮ ᱟᱭᱢᱟ ᱡᱟᱭᱜᱟ ᱨᱮᱭᱟᱜ ᱯᱨᱟᱭᱢᱟᱨᱤ ᱥᱠᱩᱞ ᱠᱚ ᱨᱮ ᱜᱤᱫᱽᱨᱟᱹ ᱠᱚ ᱠᱞᱟᱥ ᱥᱮᱫ ᱛᱮ ᱫᱚᱠᱚ ᱞᱟᱦᱟ ᱪᱟᱞᱟᱜ ᱠᱟᱱᱟ, ᱢᱮᱱᱠᱷᱟᱱ ᱚᱞᱚᱜ ᱯᱟᱲᱦᱟᱣ ᱫᱚ ᱵᱟᱠᱚ ᱪᱮᱫ ᱫᱟᱲᱮᱭᱟᱜ ᱠᱟᱱᱟ᱾ ᱤᱥᱚᱨ ᱵᱟᱵᱟ ᱡᱮᱢᱚᱱ ᱟᱵᱚᱨᱮᱱ ᱜᱤᱫᱽᱨᱟᱹ ᱠᱚ ᱵᱩᱫ ᱟᱹᱠᱤᱞᱮ ᱫᱟᱱ ᱟᱠᱚ, ᱡᱮᱢᱚᱱ ᱠᱚ ᱯᱟᱲᱦᱟᱣ ᱫᱟᱲᱮᱭᱟᱜ᱾ ᱟᱨ ᱚᱱᱟ ᱞᱟᱹᱜᱤᱫ ᱵᱚᱱ ᱠᱚᱭ ᱡᱚᱝᱟ ᱤᱱᱰᱤᱭᱟ ᱨᱮᱱ ᱜᱤᱫᱽᱨᱟᱹ ᱠᱚ ᱞᱟᱹᱜᱤᱫ, ᱡᱮᱱᱚ ᱤᱥᱚᱨᱮ ᱜᱚᱲᱚ ᱵᱷᱚᱨᱟ ᱠᱚ᱾ ᱟᱵᱚ ᱥᱚᱢᱟᱡᱽ ᱨᱮ ᱤᱥᱟᱹᱭ ᱵᱤᱫᱤᱱ ᱠᱚ ᱛᱟᱞᱟᱨᱮ ᱫᱷᱚᱨᱚᱢ ᱠᱟᱨᱚᱱ ᱛᱮ ᱵᱷᱤᱱᱟᱹ ᱵᱷᱤᱱᱟᱹ ᱟᱞᱚ ᱛᱟᱦᱮᱱ, ᱱᱤᱭᱟᱹ ᱵᱤᱥᱚᱭ ᱞᱟᱹᱜᱤᱫ ᱵᱚᱱ ᱠᱚᱭ ᱡᱚᱝᱟ᱾ ᱦᱟᱺᱰᱤ ᱠᱟᱨᱚᱱ ᱛᱮ ᱥᱚᱢᱟᱡᱽ ᱨᱮ ᱟᱭᱢᱟ ᱞᱮᱠᱟᱱᱟᱜ ᱵᱟᱹᱲᱤᱡᱟᱜ ᱦᱩᱭᱩᱜ ᱠᱟᱱᱟ᱾ ᱤᱥᱚᱨ ᱵᱟᱵᱟ ᱡᱮᱢᱚᱱ ᱱᱚᱣᱟ ᱠᱷᱚᱱ ᱟᱵᱚᱣᱟᱜ ᱥᱚᱢᱟᱡᱽ ᱮ ᱵᱟᱧᱪᱟᱣ, ᱦᱚᱲ ᱠᱚ ᱦᱟᱺᱰᱤ ᱨᱮᱭᱟᱜ ᱵᱟᱹᱲᱤᱡᱟᱜ ᱠᱚ ᱧᱮᱞ ᱧᱟᱢ ᱫᱟᱲᱮᱭᱟᱜ ᱛᱮ ᱚᱱᱟ ᱠᱷᱚᱱ ᱠᱚ ᱥᱟᱦᱟᱲᱚᱜ, ᱚᱱᱟ ᱞᱟᱹᱜᱤᱫ ᱵᱚᱱ ᱠᱚᱭ ᱡᱚᱝᱟ᱾ ᱮᱵᱚᱝ ᱠᱟᱞᱟᱥᱤᱭᱟᱹ ᱨᱮᱱ ᱡᱚᱛᱚ ᱵᱤᱥᱣᱟᱥᱤ ᱠᱚ ᱡᱮᱢᱚᱱ ᱵᱷᱟᱹᱜᱤ ᱥᱚᱝᱵᱟᱫ ᱯᱨᱚᱪᱟᱨ ᱞᱟᱹᱜᱤᱫ ᱠᱚ ᱞᱟᱦᱟ ᱫᱟᱲᱮᱭᱟᱜ, ᱱᱤᱭᱟᱹ ᱵᱤᱥᱚᱭ ᱞᱟᱹᱜᱤᱫ ᱵᱚᱱ ᱠᱚᱭ ᱡᱚᱝᱟ᱾ ᱚᱱᱟᱛᱮ ᱡᱚᱛᱚ ᱦᱚᱲ ᱵᱚᱱ ᱟᱸᱡᱚᱢ ᱠᱮᱫᱟ, ᱱᱮᱦᱚᱨᱟᱵᱚᱱ, ᱫᱮᱞᱟ ᱵᱚᱱ ᱥᱟᱱᱟᱢ ᱠᱚ ᱟᱨᱦᱚᱸ ᱥᱯᱤᱠᱟᱨ ᱡᱷᱤᱡ ᱠᱟᱛᱮ ᱟᱴ ᱟᱲᱟᱝ ᱛᱮᱵᱚᱱ ᱠᱚᱭ ᱡᱚᱝᱟ, ᱮᱵᱚᱝ ᱢᱩᱪᱟᱹᱫ ᱨᱮ ᱢᱤᱥ ᱮᱞᱤᱡᱟᱵᱮᱛᱷ ᱦᱟᱸᱥᱫᱟ ᱱᱮᱯᱟᱞ ᱠᱷᱚᱱ ᱱᱤᱭᱟᱹ ᱠᱚᱭ ᱡᱚᱝ ᱮ ᱦᱩᱭᱩᱜ ᱛᱟᱵᱚᱱᱟ᱾ ᱦᱟᱞᱮᱞᱩᱭᱟ᱾ ᱥᱟᱱᱟᱢ ᱫᱟᱲᱮᱭᱟᱱ ᱤᱥᱚᱨ ᱯᱨᱚᱵᱷᱩ, ᱟᱢ ᱜᱮ ᱡᱚᱦᱟᱨᱟᱢ ᱠᱟᱱᱟᱞᱮ᱾ ᱦᱟᱞᱮᱞᱩᱭᱟ, ᱯᱨᱚᱵᱷᱩ ᱡᱤᱥᱩ᱾ ᱱᱤᱭᱟᱹ ᱚᱠᱛᱚ ᱨᱮ ᱯᱨᱚᱵᱷᱩ ᱡᱤ ᱟᱨᱦᱚᱸ ᱞᱮ ᱠᱚᱭᱮᱫ ᱠᱟᱱᱟ, ᱢᱟᱲᱟᱝ ᱨᱮ ᱦᱮᱡ ᱢᱟᱞᱮᱥᱤᱭᱟ ᱨᱮᱱ ᱡᱚᱛᱚ ᱵᱤᱥᱣᱟᱥᱤ ᱡᱮᱢᱚᱱ ᱵᱮᱥ ᱥᱚᱝᱵᱟᱫ ᱯᱨᱚᱪᱟᱨ ᱞᱟᱹᱜᱤᱫ ᱞᱟᱹᱭ ᱫᱟᱲᱮᱭᱟᱜ ᱡᱮ ᱚᱱᱟ ᱞᱟᱹᱜᱤᱫ ᱱᱮᱦᱚᱨᱚᱜ ᱠᱟᱱᱟ ᱵᱟᱵᱟ᱾ ᱡᱚᱛᱚ ᱠᱚ ᱪᱮᱫ ᱫᱟᱲᱮᱭᱟᱜ ᱯᱨᱚᱵᱷᱩ ᱡᱤ᱾ ᱫᱟᱲᱮᱭᱟᱜ ᱥᱟᱶᱛᱮ ᱯᱨᱚᱵᱷᱩ ᱡᱤ ᱚᱱᱠᱟᱜᱮ ᱟᱭᱢᱟ ᱡᱟᱭᱜᱟ ᱨᱮ ᱥᱟᱱᱟᱢ ᱨᱮ ᱟᱭᱢᱟ ᱞᱮᱠᱟᱱ ᱜᱤᱫᱽᱨᱟᱹ ᱠᱚ ᱞᱟᱦᱟ ᱫᱟᱲᱮᱭᱟᱜ ᱢᱟ ᱯᱨᱚᱵᱷᱩ᱾ ᱱᱚᱣᱟ ᱠᱚ, ᱦᱮ ᱯᱨᱚᱵᱷᱩ, ᱟᱞᱮᱭᱟᱜ ᱥᱚᱢᱟᱡᱽ ᱵᱟᱧᱪᱟᱣ ᱚᱱᱟ ᱠᱚ ᱦᱟᱞᱮᱞᱩᱭᱟ᱾ ᱡᱟᱹᱛᱤ ᱥᱚᱛᱚ᱾ ᱨᱚᱲ ᱢᱮ ᱯᱨᱚᱵᱷᱩ, ᱡᱮᱢᱚᱱ ᱵᱩᱡᱷᱟᱹᱣ ᱫᱟᱲᱮᱭᱟᱜ᱾ ᱠᱚᱭ ᱡᱚᱝ ᱨᱮᱭᱟᱜ ᱯᱨᱚᱵᱷᱩ ᱵᱚᱞᱮ᱾ ᱞᱟᱦᱟ ᱥᱮᱫ ᱠᱷᱚᱱ ᱠᱚ ᱞᱟᱦᱟ ᱪᱟᱞᱟᱜ ᱠᱟᱱ ᱯᱨᱚᱵᱷᱩ ᱡᱤᱥᱩ ᱢᱟᱹᱥᱤ, ᱟᱨ ᱚᱞᱚᱜ ᱯᱟᱲᱦᱟᱣ ᱥᱮᱫ ᱛᱮ ᱟᱹᱠᱤᱞ ᱛᱮᱠᱚ ᱠᱷᱟᱴᱚᱜ ᱠᱟᱱ ᱯᱨᱚᱵᱷᱩ ᱡᱤᱥᱩ ᱢᱟᱹᱥᱤ, ᱚᱱᱟ ᱨᱮ ᱵᱩᱫ ᱟᱹᱠᱤᱞ ᱟᱢᱮᱢ ᱫᱟᱱ ᱟᱠᱚ ᱯᱨᱚᱵᱷᱩ ᱡᱤᱥᱩ ᱢᱟᱹᱥᱤ, ᱡᱮᱢᱚᱱ ᱩᱱᱠᱩ ᱫᱚ ᱡᱟᱣᱜᱮ ᱵᱩᱫᱟᱱ ᱜᱤᱫᱽᱨᱟᱹ ᱠᱚ ᱦᱩᱭᱩᱜ ᱯᱨᱚᱵᱷᱩ ᱡᱤᱥᱩ᱾ ᱚᱱᱠᱟ ᱜᱚᱲᱚ ᱮᱥᱮᱨ ᱫᱤᱥᱚᱢ᱾ ᱟᱢᱮᱱ᱾ ᱟᱥᱤᱧ ᱫᱚᱦᱚᱭᱟ ᱢᱟᱱᱚᱛᱟᱱ ᱫᱤᱫᱤ ᱟᱹᱰᱤ ᱢᱚᱡᱽ ᱮ ᱯᱩᱨᱟᱹᱣ ᱠᱟᱜ ᱛᱟᱵᱚᱱᱟ, ᱡᱩᱫᱤᱭᱳ ᱱᱮᱴᱣᱟᱨᱠ ᱨᱮᱱᱟᱜ ᱥᱚᱢᱚᱥᱥᱟ ᱛᱟᱦᱮᱸ ᱠᱟᱱᱟ᱾ ᱱᱤᱭᱟᱹ ᱚᱠᱛᱮ ᱨᱮᱧ ᱱᱮᱦᱚᱨ ᱛᱟᱵᱚᱱᱟ, ᱟᱨ ᱡᱟᱦᱟᱸᱭᱟᱜ ᱡᱩᱫᱤ ᱠᱚᱭ ᱡᱚᱝ ᱵᱤᱥᱚᱭ ᱢᱮᱱᱟᱜ ᱛᱟᱵᱚᱱ ᱠᱷᱟᱱ ᱵᱮᱠᱛᱤᱜᱚᱛᱚ ᱵᱷᱟᱵᱮ, ᱚᱱᱟᱛᱮᱧ ᱱᱮᱦᱚᱨ ᱛᱟᱵᱚᱱᱟ ᱥᱮᱭᱟᱨ ᱨᱮᱱᱟᱜ, ᱡᱮᱱᱚ ᱚᱱᱟ ᱠᱚ ᱵᱤᱥᱚᱭ ᱛᱮᱵᱚᱱ ᱢᱩᱪᱟᱹᱫ ᱫᱷᱚᱢ ᱵᱚᱱ ᱠᱚᱭ ᱡᱚᱝ ᱫᱟᱲᱮᱭᱟᱜ᱾ ᱥᱟᱢᱩଏᱞ ᱢᱩᱨᱢᱩ, ᱱᱩᱭ ᱫᱚ ᱵᱟᱝᱞᱟᱫᱮᱥ᱾ ᱵᱤᱥᱮᱥ ᱠᱟᱛᱮ ᱵᱚᱱ ᱫᱤᱥᱟᱹᱭᱟ ᱠᱚᱭ ᱡᱚᱝ ᱨᱮ ᱢᱟᱭᱟᱱᱢᱟᱨ ᱞᱟᱹᱜᱤᱫ, ᱚᱸᱰᱮ ᱢᱟᱭᱟᱱᱢᱟᱨ, ᱛᱷᱟᱭᱞᱮᱱᱰ, ᱱᱩᱠᱩ ᱵᱚᱱ ᱫᱤᱥᱟᱹ ᱠᱚᱣᱟ᱾ ᱚᱸᱰᱮ ᱵᱚᱱ ᱵᱟᱰᱟᱭᱟ ᱡᱮ ᱵᱷᱩᱢᱤᱠᱚᱢᱯᱚ ᱦᱩᱭᱱᱟ, ᱟᱭᱢᱟ ᱦᱚᱲ ᱠᱚ ᱜᱚᱡ ᱠᱟᱱᱟ᱾ ᱟᱫᱚ ᱚᱱᱟ ᱫᱤᱥᱚᱢ ᱦᱚᱸ ᱠᱚᱭ ᱡᱚᱝ ᱨᱮᱵᱚᱱ ᱫᱤᱥᱟᱹᱭᱟ᱾ ᱟᱨ ᱨᱩᱣᱟᱹ ᱦᱟᱹᱥᱩ ᱨᱮ ᱢᱮᱱᱟᱜ ᱠᱚ ᱵᱚᱱ ᱫᱤᱥᱟᱹ ᱠᱚᱣᱟ᱾ ᱤᱧ ᱟᱸᱡᱚᱢ ᱠᱮᱫᱟ ᱢᱤᱫ ᱵᱚᱭᱦᱟ ᱵᱟᱝ ᱫᱤᱥᱚᱢ ᱨᱮ ᱦᱚᱥᱯᱤᱴᱟᱞ ᱨᱮ ᱵᱷᱚᱨᱛᱤ ᱟᱠᱟᱱᱟ, ᱚᱠᱚᱭ ᱫᱚ ᱥᱴᱨᱳᱠ ᱠᱟᱱᱟᱭ, ᱢᱚᱦᱮᱱ ᱥᱚᱨᱮᱱ ᱛᱟᱭ ᱧᱩᱛᱩᱢ᱾ ᱩᱱᱤ ᱵᱚᱱ ᱫᱤᱥᱟᱹᱭᱟ ᱠᱚᱭ ᱡᱚᱝ ᱨᱮ, ᱯᱨᱚᱵᱷᱩᱭ ᱜᱚᱲᱚᱣᱟᱭᱟ᱾ ᱱᱚᱰᱮ ᱟᱨᱚ ᱡᱟᱦᱟᱸᱭ ᱡᱩᱢ ᱨᱮ ᱛᱤᱱᱟᱹᱜ ᱦᱚᱲ ᱵᱚᱱ ᱥᱮᱞᱮᱫ ᱟᱠᱟᱱ, ᱢᱟᱵᱚᱱ ᱥᱮᱞᱮᱫ ᱟᱠᱟᱱ ᱜᱮ, ᱚᱱᱟ ᱥᱟᱶ ᱥᱟᱶᱛᱮ ᱤᱭᱩᱴᱤᱭᱩᱵ ᱨᱮᱦᱚᱸ ᱞᱟᱭᱤᱵᱷ ᱪᱟᱞᱟᱜ ᱠᱟᱱᱟ᱾ ᱟᱫᱚ ᱢᱤᱫ ᱵᱟᱨ ᱦᱚᱲ ᱚᱸᱰᱮ ᱯᱨᱮᱭᱟᱨ ᱨᱤᱠᱩᱭᱮᱥᱴ ᱠᱚ ᱫᱚᱦᱚ ᱟᱠᱟᱫᱟ᱾ ᱠᱚᱭᱮᱠᱴᱤ ᱜᱤᱫᱽᱨᱟᱹ ᱯᱟᱥᱮᱡ ᱥᱠᱩᱞ ᱤᱭᱟᱹ ᱢᱮᱱᱟᱜ ᱛᱟᱠᱚᱣᱟ, ᱯᱚᱨᱤᱠᱠᱷᱟ ᱢᱮᱱᱟᱜ ᱛᱟᱠᱚᱣᱟ᱾ ᱚᱱᱟ ᱠᱚ ᱞᱟᱹᱜᱤᱫ ᱵᱚᱱ ᱠᱚᱭ ᱡᱚᱝᱟ᱾ ᱢᱤᱫᱴᱮᱱ ᱯᱟᱥᱴᱚᱨ ᱠᱟᱱ ᱛᱟᱵᱚᱱᱟᱭ, ᱩᱱᱤ ᱱᱮᱦᱚᱨ ᱟᱠᱟᱫᱟ ᱡᱮᱢᱚᱱ ᱩᱱᱤᱭᱟᱜ ᱢᱤᱱᱤᱥᱴᱨᱤ ᱞᱟᱹᱜᱤᱫ ᱵᱚᱱ ᱠᱚᱭ ᱡᱚᱝ, ᱵᱤᱦᱟᱨ ᱠᱷᱚᱱ ᱰᱮᱵᱷᱤᱰ ᱴᱩᱰᱩ᱾ ᱟᱨ ᱚᱱᱟ ᱥᱟᱶᱛᱮ ᱱᱚᱣᱟ ᱦᱚᱸᱵᱚᱱ ᱠᱚᱭ ᱡᱚᱝᱟ, ᱛᱤᱱᱟᱹᱜ ᱟᱵᱚ ᱢᱚᱴᱟᱢᱩᱴᱤ ᱛᱤᱱᱟᱹᱜ ᱵᱚᱱ ᱥᱮᱞᱮᱫ ᱟᱠᱟᱱ, ᱢᱮᱠᱥᱤᱢᱟᱢ ᱯᱟᱥᱮᱡ ᱤᱧ ᱟᱥᱚᱜ ᱠᱟᱱᱟ ᱤᱥᱥᱚᱨ ᱨᱮᱱ ᱜᱩᱛᱤ ᱠᱚ, ᱯᱟᱥᱴᱚᱨ ᱠᱚ ᱠᱟᱱᱟ ᱵᱚᱱ᱾ ᱥᱮ ᱡᱩᱫᱟᱹ ᱡᱩᱫᱟᱹ ᱢᱤᱱᱤᱥᱴᱨᱤ ᱵᱚᱱ ᱟᱹᱭᱩᱨᱮᱫ ᱠᱟᱱᱟ᱾ ᱟᱫᱚ ᱠᱚᱭᱡᱚᱝ ᱵᱚᱱ ᱫᱚᱦᱚᱭᱟ, ᱡᱮᱢᱚᱱ ᱤᱥᱚᱨ ᱵᱟᱵᱟ ᱟᱵᱚ ᱦᱚᱸ ᱡᱚᱛᱚ ᱠᱚ ᱵᱩᱫ ᱟᱹᱠᱤᱞ ᱮᱢᱟ ᱵᱚᱱ᱾ ᱟᱭᱢᱟ ᱨᱚᱠᱚᱢ ᱪᱮᱞᱮᱧᱡᱤᱝ ᱫᱚᱥᱟ ᱨᱮ ᱢᱮᱱᱟᱜ ᱵᱚᱱᱟ, ᱮᱠᱮᱱ ᱟᱵᱚ ᱢᱚᱛᱚ ᱫᱚ ᱵᱟᱝ, ᱟᱵᱚᱨᱮᱱ ᱵᱤᱥᱣᱟᱹᱥᱤ ᱠᱚ᱾ ᱱᱚᱝᱠᱟᱱ ᱥᱚᱢᱚᱭ ᱨᱮ ᱟᱹᱭᱩᱨ ᱠᱚ ᱦᱚᱸ ᱟᱹᱰᱤ ᱟᱭᱢᱟ ᱥᱚᱢᱚᱭ ᱫᱚ ᱟᱵᱚ ᱦᱚᱸ ᱟᱹᱰᱤ ᱢᱩᱥᱠᱤᱞ ᱵᱚᱱ ᱵᱩᱡᱷᱟᱹᱣᱟ, ᱟᱴᱠᱟᱨᱟ᱾ ᱠᱚᱭᱡᱚᱝ ᱨᱮ ᱵᱚᱱ ᱫᱚᱦᱚ ᱠᱚᱣᱟ ᱟᱵᱚᱨᱮᱱ ᱛᱤᱱᱟᱹᱜ ᱯᱟᱥᱴᱚᱨ ᱠᱚ, ᱡᱮᱢᱚᱱ ᱤᱥᱚᱨ ᱵᱟᱵᱟ ᱱᱚᱣᱟ ᱫᱚᱥᱟ ᱨᱮᱦᱚᱸ ᱡᱮᱢᱚᱱ ᱢᱚᱡᱽ ᱛᱮ ᱟᱹᱭᱩᱨ ᱵᱚᱱ, ᱵᱩᱫ ᱟᱹᱠᱤᱞ ᱮᱢᱟ ᱵᱚᱱ, ᱥᱚᱱᱚᱛ ᱡᱤᱣᱟᱜ ᱫᱟᱲᱮ ᱮᱢᱟ ᱵᱚᱱ᱾ ᱟᱨ ᱪᱮᱫ ᱞᱮᱠᱟ ᱮᱛᱚᱦᱚᱵ ᱨᱮᱭᱟᱜ ᱠᱟᱹᱞᱤᱥᱤᱭᱟ ᱥᱚᱢᱚᱭ ᱨᱮᱵᱚᱱ ᱧᱮᱞ ᱟᱠᱟᱫᱟ, ᱟᱭᱢᱟ ᱵᱤᱨᱳᱫᱷ ᱛᱟᱦᱮᱸ ᱠᱟᱱ ᱨᱮᱦᱚᱸ ᱤᱥᱚᱨ ᱵᱟᱵᱟ ᱚᱱᱟ ᱵᱤᱨᱳᱫᱷ ᱛᱟᱞᱟᱨᱮ ᱮ ᱠᱟᱹᱢᱤ ᱠᱮᱫᱟ᱾ ᱟᱫᱚ ᱱᱤᱛᱚᱜ ᱛᱤᱱᱟᱹᱜ ᱵᱚᱱ ᱧᱮᱞ ᱮᱫᱟ, ᱟᱹᱰᱤ ᱡᱚᱛᱚ ᱡᱟᱭᱜᱟ ᱨᱮ, ᱡᱩᱫᱟᱹ ᱡᱩᱫᱟᱹ ᱡᱟᱭᱜᱟ ᱨᱮ ᱟᱭᱢᱟ ᱨᱚᱠᱚᱢ ᱵᱤᱨᱳᱫᱷ ᱦᱩᱭᱩᱜ ᱠᱟᱱᱟ, ᱯᱟᱨᱥᱤᱠᱤᱭᱩᱥᱚᱱ ᱦᱩᱭᱩᱜ ᱠᱟᱱᱟ᱾ ᱚᱱᱟ ᱠᱚ ᱛᱟᱞᱟ ᱨᱮᱦᱚᱸ ᱡᱮᱢᱚᱱ ᱤᱥᱚᱨ ᱵᱟᱵᱟ ᱟᱵᱚᱭ ᱜᱚᱲᱚ ᱟᱨᱮ ᱵᱷᱚᱨ ᱟᱵᱚᱱ᱾ ᱪᱮᱴ ᱨᱮ ᱵᱤᱦᱟᱨ ᱵᱤᱪ ᱨᱮ ᱚᱸᱰᱮ 24, 25, 26 ᱢᱤᱫᱴᱟᱝ ᱱᱚᱣᱟ ᱤᱥᱴᱟᱨ ᱢᱚᱦᱳᱛᱥᱚᱵ ᱢᱮᱱ ᱠᱟᱛᱮ ᱥᱚᱵᱷᱟ ᱫᱚᱦᱚ ᱠᱟᱱᱟ᱾ ᱟᱨ ᱚᱱᱟ ᱨᱮᱭᱟᱜ ᱢᱚᱴᱳ ᱫᱚ ᱠᱟᱱᱟ ᱦᱚᱲ ᱠᱚ ᱥᱚᱵᱷᱟ ᱠᱟᱛᱷᱟ ᱛᱮᱦᱮᱧ ᱵᱟᱠᱚ ᱵᱟᱲᱟᱭ ᱠᱟᱱᱟ᱾ ᱟᱨ ᱱᱟᱡᱤᱨ ᱢᱩᱨᱢᱩ ᱦᱚᱛᱮ ᱛᱮᱠᱚ ᱡᱚᱢᱟ ᱦᱚᱪᱚ ᱨᱮᱭᱟᱜ ᱯᱚᱱᱛᱷᱟ, ᱢᱮᱱᱠᱷᱟᱱ ᱨᱮᱵᱷᱨᱮᱱᱰ ᱡᱚᱱ ᱢᱟᱨᱟᱱᱰᱤ ᱥᱯᱤᱠᱟᱨ ᱢᱮᱱᱟᱭᱟ, ᱩᱱᱤ ᱤᱥᱚᱨᱟᱜ ᱠᱟᱛᱷᱟ ᱡᱮᱢᱚᱱᱮ ᱞᱟᱹᱭ ᱠᱚ ᱥᱟᱱᱛᱟᱲ ᱵᱚᱭᱦᱟ ᱡᱟᱢᱟ ᱠᱚ ᱨᱮᱭᱟᱜ ᱟᱹᱰᱤ ᱢᱟᱨᱟᱝ ᱯᱚᱱᱛᱷᱟ ᱠᱟᱛᱷᱟ ᱠᱟᱱᱟ᱾ 24 ᱮᱯᱨᱤᱞ, 26 ᱮᱯᱨᱤᱞ ᱱᱮᱦᱚᱨ ᱵᱤᱱᱛᱤ ᱨᱮᱭᱟᱜ ᱱᱚᱣᱟ ᱥᱟᱵᱡᱮᱠᱴ ᱠᱟᱱᱟ᱾ ᱠᱩᱢᱮᱫᱯᱩᱨ ᱨᱮ᱾ ᱪᱮᱴ ᱨᱮ, ᱟᱵᱚᱣᱟᱜ ᱪᱮᱴ ᱵᱚᱠᱥ ᱨᱮ ᱯᱟᱥᱴᱚᱨ ᱱᱚᱨᱮᱱᱫᱨᱚ ᱢᱩᱨᱢᱩ ᱱᱮᱦᱚᱨ ᱮ ᱮᱢ ᱟᱠᱟᱫᱟ, ᱩᱱᱤ ᱨᱮᱱ ᱚᱲᱟᱜ ᱦᱚᱲ ᱞᱟᱹᱜᱤᱫ ᱡᱮᱢᱚᱱ ᱵᱚᱱ ᱠᱚᱭ ᱡᱚᱝ᱾ ᱱᱚᱝᱠᱟᱱ ᱨᱩᱣᱟᱹ ᱫᱚᱥᱟ ᱨᱮ ᱢᱮᱱᱟᱭᱟ, ᱚᱠᱟᱴᱟᱜ ᱫᱚ ᱰᱚᱠᱴᱚᱨ ᱦᱚᱸ ᱢᱚᱡᱽ ᱛᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱫᱚ ᱠᱚᱭᱡᱚᱝ ᱨᱮᱵᱚᱱ ᱫᱚᱦᱚᱭᱮᱭᱟ, ᱡᱮᱢᱚᱱ ᱤᱥᱚᱨ ᱵᱟᱵᱟᱭ ᱡᱚᱴᱮᱫᱮ ᱟᱨ ᱩᱱᱤ ᱦᱚᱸᱭ ᱵᱩᱜᱤ᱾ ᱱᱚᱰᱮ ᱟᱨ ᱢᱤᱫ ᱵᱚᱭᱦᱟ ᱱᱮᱯᱟᱞ ᱠᱷᱚᱱ ᱵᱚᱱ ᱫᱤᱥᱟᱹᱭᱟ, ᱩᱱᱤ ᱫᱚ ᱠᱮᱱᱥᱟᱨ ᱠᱟᱱᱟᱭ, ᱟᱫᱚ ᱢᱚᱪᱟ ᱜᱷᱟᱣ ᱠᱟᱱ ᱛᱟᱭ, ᱟᱫᱚ ᱟᱹᱰᱤ ᱱᱟᱪᱟᱨ ᱜᱮᱭᱟ ᱠᱚ᱾ ᱟᱨ ᱛᱤᱦᱤᱧ ᱧᱟᱯᱟᱢ ᱟᱹᱜᱩ ᱞᱮᱫᱮᱭᱟ, ᱡᱷᱟᱯᱟ ᱨᱮᱱ ᱠᱟᱱᱟᱭ᱾ ᱟᱫᱚ ᱩᱱᱤ ᱦᱚᱸ ᱠᱚᱭᱡᱚᱝ ᱨᱮᱵᱚᱱ ᱫᱤᱥᱟᱹᱭᱟ, ᱡᱮᱢᱚᱱ ᱩᱱᱤᱭᱟᱜ ᱚᱯᱟᱨᱮᱥᱚᱱ ᱥᱟᱠᱥᱮᱥ ᱦᱩᱭᱩᱜ ᱟᱨ ᱢᱚᱡᱽ ᱦᱩᱭᱩᱜ, ᱯᱚᱭᱥᱟ ᱴᱟᱠᱟ ᱥᱮᱫ ᱞᱮᱠᱟᱛᱮ ᱡᱮᱢᱚᱱ ᱩᱯᱟᱹᱭ ᱦᱩᱭᱩᱜ᱾ ᱧᱩᱛᱩᱢ? ᱧᱩᱛᱩᱢ ᱫᱚ ᱠᱟᱱᱟ ᱩᱱᱤᱭᱟᱜ ᱫᱚ ᱥᱚᱢᱵᱷᱩ ᱢᱟᱨᱰᱤ᱾ ᱥᱟᱢᱩ ᱢᱟᱨᱰᱤ, ᱫᱟᱫᱟ? ᱥᱚᱢᱵᱷᱩ, ᱥᱚᱢᱵᱷᱩ᱾ ᱦᱮᱸ᱾ ᱟᱨᱚ ᱡᱟᱦᱟᱸᱭᱟᱜ ᱠᱚᱭᱡᱚᱝ ᱵᱤᱥᱚᱭ ᱢᱮᱱᱟᱜ ᱠᱷᱟᱱ ᱵᱚᱱ ᱥᱮᱭᱟᱨ ᱫᱟᱲᱮᱭᱟᱜᱼᱟ, ᱟᱨ ᱵᱟᱠᱷᱟᱡ ᱫᱚ ᱠᱚᱭᱡᱚᱝ ᱥᱮᱫ ᱵᱚᱱ ᱞᱟᱦᱟᱜᱼᱟ᱾ ᱯᱟᱥᱮᱡ ᱫᱚ ᱵᱟᱹᱱᱩᱜᱼᱟ, ᱚᱱᱟᱛᱮᱧ ᱱᱮᱦᱚᱨ ᱟᱵᱚᱱᱟ, ᱫᱮᱞᱟ ᱵᱚᱱ ᱟᱨᱦᱚᱸ ᱟᱴ ᱟᱲᱟᱝ ᱛᱮ ᱱᱤᱭᱟᱹ ᱠᱚ ᱵᱤᱥᱚᱭ ᱞᱤᱭᱮ ᱯᱨᱚᱵᱷᱩ ᱴᱷᱮᱱ ᱵᱚᱱ ᱦᱤᱡᱩᱜᱼᱟ ᱟᱨ ᱢᱩᱪᱟᱹᱫ ᱨᱮ ᱱᱤᱭᱟᱹ ᱠᱚ ᱵᱤᱥᱚᱭ ᱛᱮ ᱤᱧ ᱠᱚᱭᱡᱚᱝ ᱛᱟᱵᱚᱱᱟ᱾ ᱫᱮᱞᱟ ᱵᱚᱱ ᱟᱨᱦᱚᱸ ᱯᱨᱚᱵᱷᱩ ᱴᱷᱮᱱ ᱵᱚᱱ ᱠᱚᱭᱟ᱾ ᱦᱟᱞᱮᱞᱩᱭᱟ, ᱦᱟᱞᱮᱞᱩᱭᱟ᱾ ᱥᱟᱱᱟᱢ ᱫᱟᱲᱮᱭᱟᱱ ᱤᱥᱚᱨ ᱯᱨᱚᱵᱷᱩ, ᱟᱨ ᱢᱤᱫ ᱫᱚᱢ ᱟᱢ ᱴᱷᱮᱱ ᱞᱮ ᱦᱮᱡ ᱥᱮᱴᱮᱨ ᱟᱠᱟᱱᱟ ᱯᱨᱚᱵᱷᱩ᱾ ᱱᱤᱭᱟᱹ ᱚᱠᱛᱚ ᱨᱮ ᱵᱟᱵᱟ, ᱵᱤᱥᱮᱥ ᱠᱟᱭᱛᱮ ᱛᱤᱱᱟᱹᱜ ᱢᱚᱦᱚᱛ ᱯᱨᱚᱵᱷᱩ ᱡᱤ ᱱᱤᱭᱟᱹ ᱡᱟᱭᱜᱟ ᱨᱮ ᱥᱮᱧᱪᱩᱨᱤ ᱥᱮ ᱱᱮᱦᱚᱨᱚᱜ ᱢᱟ ᱱᱚᱝᱠᱟᱱᱟᱜ ᱡᱮ ᱚᱱᱟ ᱵᱟᱝ ᱞᱟᱹᱭ ᱞᱮᱠᱷᱟᱱ ᱫᱚ ᱡᱤᱭᱚᱱ ᱫᱚ ᱵᱟᱹᱱᱩᱜᱼᱟ᱾ ᱚᱱᱟ ᱞᱟᱹᱜᱤᱫ ᱛᱮ ᱟᱢ ᱴᱷᱮᱱ ᱠᱚᱭᱮᱠ ᱠᱟᱱᱟ᱾ ᱦᱟᱞᱮᱞᱩᱭᱟ᱾ ᱥᱮᱬᱟ ᱫᱚ ᱯᱨᱚᱵᱷᱩ ᱡᱤᱥᱩ ᱜᱮ ᱠᱟᱱᱟ᱾ ᱠᱚᱭᱮᱜ ᱠᱟᱱᱟ ᱟᱢ ᱜᱮ᱾ ᱯᱨᱚᱵᱷᱩ ᱡᱤᱥᱩ ᱟᱞᱮ ᱟᱢ ᱱᱚᱰᱮ ᱚᱠᱟᱴᱟᱜ ᱯᱨᱚᱵᱷᱩ ᱫᱚ ᱩᱱᱠᱩ ᱟᱵᱚ ᱫᱷᱚᱨᱚᱢ ᱠᱟᱛᱷᱟ ᱨᱮ ᱚᱞ ᱢᱮᱱᱟᱜᱼᱟ᱾ ᱯᱨᱚᱵᱷᱩ, ᱟᱢᱟᱜ ᱟᱥᱟᱢᱤ ᱫᱟᱭᱟ ᱢᱟᱭᱟ ᱛᱮ ᱯᱨᱚᱵᱷᱩ, ᱟᱨ ᱟᱞᱮᱭᱟᱜ ᱵᱤᱥᱚᱭ ᱠᱚ ᱯᱨᱚᱵᱷᱩ, ᱡᱷᱚᱛᱚ ᱯᱮ ᱵᱟᱲᱟᱭᱟ ᱯᱨᱚᱵᱷᱩ, ᱮᱱ ᱨᱮᱦᱚᱸ ᱢᱮᱱ ᱠᱟᱫᱟ ᱯᱨᱚᱵᱷᱩ, ᱠᱚᱭ ᱯᱮ ᱮᱢᱟ ᱯᱮᱭᱟ, ᱡᱷᱚᱛᱚ ᱯᱮ ᱛᱷᱤᱭᱟᱹ ᱯᱮᱭᱟ᱾ ᱟᱞᱮ ᱱᱮᱦᱚᱨ ᱠᱟᱱᱟ ᱵᱟᱲᱮ ᱯᱨᱚᱵᱷᱩ, ᱟᱞᱮ ᱠᱚᱭ ᱡᱚᱝ ᱵᱟᱲᱮ ᱮ ᱯᱨᱚᱵᱷᱩ, ᱟᱢ ᱫᱤᱥᱟᱹ ᱱᱚᱵᱤ ᱨᱮ ᱢᱮᱱ ᱠᱟᱫᱟ ᱯᱨᱚᱵᱷᱩ, ᱟᱢᱟᱜ ᱵᱟᱝ ᱠᱷᱟᱴᱚ ᱜᱮᱭᱟ, ᱟᱢᱟᱜ ᱞᱩᱛᱩᱨ ᱫᱚ ᱵᱟᱝ ᱵᱚᱭᱨᱟ ᱜᱮᱛᱟᱢᱟ ᱡᱮ ᱟᱞᱮ ᱠᱚᱭ ᱡᱚᱝ ᱵᱟᱝ ᱟᱞᱮᱭᱟ ᱯᱨᱚᱵᱷᱩ, ᱢᱮᱱᱠᱷᱟᱱ ᱯᱨᱚᱵᱷᱩ, ᱟᱞᱮ ᱵᱟᱫᱷᱟ ᱯᱨᱟᱯᱛᱚᱜᱼᱟ ᱯᱨᱚᱵᱷᱩ᱾ ᱳ ᱯᱨᱚᱵᱷᱩ, ᱱᱮᱦᱚᱨ ᱞᱮ ᱫᱚᱦᱚᱭᱮᱫᱟ ᱱᱤᱭᱟᱹ ᱚᱠᱛᱮ ᱨᱮ ᱯᱤᱛᱟ, ᱚᱠᱟᱴᱟᱜ ᱠᱚᱭᱡᱚᱝ ᱵᱤᱥᱚᱭ ᱠᱚᱞᱮ ᱢᱮᱱ ᱟᱠᱟᱫ, ᱯᱨᱚᱵᱷᱩ, ᱟᱹᱜᱩ ᱟᱠᱟᱫ᱾ ᱳ ᱯᱨᱚᱵᱷᱩ, ᱟᱢ ᱴᱷᱮᱱ ᱱᱮᱦᱚᱨ ᱞᱮ ᱫᱚᱦᱚᱭᱮᱫᱟ ᱯᱨᱚᱵᱷᱩ, ᱚᱱᱟ ᱠᱚᱭᱡᱚᱝ ᱵᱤᱥᱚᱭ ᱠᱚᱞᱮ ᱟᱸᱡᱚᱢ ᱫᱟᱲᱮ ᱢᱮ ᱯᱨᱚᱵᱷᱩ᱾ ᱳ ᱯᱨᱚᱵᱷᱩ, ᱵᱟᱝᱞᱟᱫᱮᱥ ᱠᱷᱚᱱ ᱠᱚᱭᱡᱚᱝ ᱫᱚᱦᱚ ᱟᱠᱟᱱ ᱯᱨᱚᱵᱷᱩ, ᱚᱱᱟ ᱪᱟᱞᱟᱣᱮᱱ ᱢᱟᱭᱟᱱᱢᱟᱨ ᱟᱨ ᱱᱤᱭᱟᱹ ᱵᱷᱩᱢᱤᱠᱚᱢᱯᱚ ᱠᱷᱟᱹᱛᱤᱨ ᱛᱮ ᱯᱨᱚᱵᱷᱩ ᱟᱭᱢᱟ ᱦᱚᱲ ᱫᱚ ᱯᱨᱚᱵᱷᱩ ᱠᱚ ᱜᱚᱡ ᱟᱠᱟᱱᱟ ᱯᱨᱚᱵᱷᱩ ᱜᱚ, ᱚᱱᱟ ᱛᱷᱟᱭᱞᱮᱱᱰ ᱨᱮ ᱯᱨᱚᱵᱷᱩ ᱜᱚ ᱟᱭᱢᱟ ᱵᱤᱞᱰᱤᱝ ᱠᱚ ᱫᱷᱟᱥᱟᱣ ᱟᱠᱟᱱᱟ ᱯᱨᱚᱵᱷᱩ, ᱟᱭᱢᱟ ᱵᱟᱹᱲᱤᱡ ᱯᱚᱨᱤᱥᱛᱷᱤᱛᱤ ᱛᱮᱭᱟᱨ ᱟᱠᱟᱱᱟ ᱯᱨᱚᱵᱷᱩ ᱚᱱᱟ ᱛᱷᱟᱭᱞᱮᱱᱰ ᱨᱮ ᱯᱨᱚᱵᱷᱩ ᱜᱚ᱾ ᱯᱨᱚᱵᱷᱩ ᱢᱟᱭᱟᱱᱢᱟᱨ ᱨᱮ ᱟᱞᱮ ᱞᱮ ᱱᱮᱦᱚᱨ ᱞᱮ ᱫᱚᱦᱚᱭᱮᱫᱟ ᱯᱨᱚᱵᱷᱩ, ᱟᱢᱟᱜ ᱫᱟᱲᱮᱭᱟᱱᱟᱜ ᱛᱤ ᱵᱟᱲᱮ ᱛᱤᱭᱟᱹᱨ ᱛᱟᱢ ᱯᱨᱚᱵᱷᱩ᱾ ᱟᱢᱨᱮᱱ ᱟᱭᱢᱟ ᱵᱤᱥᱥᱟᱹᱥᱤ ᱜᱤᱫᱽᱨᱟᱹ ᱠᱚ ᱢᱮᱱᱟᱜ ᱠᱚᱣᱟ, ᱟᱭᱢᱟ ᱚᱵᱤᱥᱥᱟᱹᱥᱤ ᱠᱚᱦᱚᱸ ᱢᱮᱱᱟᱜ ᱠᱚᱣᱟ ᱯᱨᱚᱵᱷᱩ᱾ ᱳ ᱯᱨᱚᱵᱷᱩ, ᱱᱩᱠᱩ ᱡᱮᱱᱚ ᱡᱚᱛᱚ ᱚᱠᱟᱴᱟᱜ ᱱᱟᱪᱟᱨ ᱦᱟᱞᱚᱛ ᱨᱮ ᱱᱤᱛᱟᱜ ᱢᱮᱱᱟᱜ ᱠᱚ ᱯᱨᱚᱵᱷᱩ, ᱵᱷᱩᱢᱤᱠᱚᱢᱯᱚ ᱠᱷᱟᱹᱛᱤᱨ ᱛᱮ ᱯᱤᱛᱟ, ᱚᱸᱰᱮ ᱠᱷᱚᱱ ᱡᱮᱱᱚ ᱠᱚ ᱨᱟᱠᱟᱵ ᱦᱮᱡ ᱫᱟᱲᱮᱭᱟᱜ ᱯᱨᱚᱵᱷᱩ, ᱚᱱᱟ ᱞᱟᱹᱜᱤᱫ ᱵᱟᱲᱮ ᱵᱷᱚᱨ ᱟᱠᱚ ᱢᱮ ᱵᱟᱲᱮ ᱯᱨᱚᱵᱷᱩ ᱜᱚ᱾ ᱠᱚᱭᱡᱚᱝ ᱫᱚᱞᱮ ᱵᱤᱥᱮᱥ ᱠᱚᱨᱮ ᱯᱨᱚᱵᱷᱩ, ᱢᱚᱦᱮᱱ ᱥᱚᱨᱮᱱ ᱢᱤᱫ ᱵᱚᱭᱦᱟ ᱢᱮᱱᱟᱭᱟ ᱯᱨᱚᱵᱷᱩ ᱜᱚ, ᱩᱱᱤ ᱫᱚ ᱥᱴᱨᱳᱠ ᱟᱠᱟᱫᱟ ᱯᱨᱚᱵᱷᱩ ᱜᱚ᱾ ᱳ ᱯᱤᱛᱟ, ᱩᱱᱤ ᱟᱢᱟᱜ ᱫᱟᱲᱮᱭᱟᱱᱟᱜ ᱛᱤ ᱵᱟᱲᱮ ᱡᱚᱴᱮᱫ ᱢᱮ ᱩᱱᱤ ᱪᱮᱛᱟᱱ ᱨᱮ ᱯᱨᱚᱵᱷᱩ ᱜᱚ᱾ ᱳ ᱯᱨᱚᱵᱷᱩ, ᱡᱮᱱᱚ ᱩᱱᱤ ᱟᱹᱰᱤ ᱩᱥᱟᱹᱨᱟᱭ ᱢᱚᱡᱚᱜ ᱯᱨᱚᱵᱷᱩ, ᱟᱨ ᱨᱟᱹᱥᱠᱟᱹᱣᱟᱱ ᱛᱮ ᱟᱢᱮ ᱥᱟᱨᱦᱟᱣ ᱫᱟᱲᱮᱭᱟᱢ, ᱚᱱᱟ ᱟᱹᱫ ᱵᱟᱲᱮ ᱮᱢᱟᱭ ᱢᱮ ᱯᱨᱚᱵᱷᱩ᱾ ᱚᱱᱟᱛᱮ ᱩᱱᱤ ᱵᱚᱭᱦᱟ ᱞᱟᱹᱜᱤᱫ ᱞᱮ ᱠᱚᱭᱡᱚᱝ ᱫᱟ ᱯᱨᱚᱵᱷᱩ᱾ ᱯᱨᱚᱵᱷᱩ, ᱠᱚᱭᱡᱚᱝ ᱱᱮᱦᱚᱨ ᱟᱠᱟᱱᱟ ᱯᱨᱚᱵᱷᱩ ᱜᱚ, ᱟᱭᱢᱟ ᱚᱱᱟ ᱤᱭᱩᱴᱤᱭᱩᱵ ᱠᱷᱚᱱᱟᱜ ᱦᱚᱸ ᱯᱨᱚᱵᱷᱩ ᱜᱚ, ᱳ ᱯᱤᱛᱟ, ᱟᱭᱢᱟ ᱜᱤᱫᱽᱨᱟᱹ ᱠᱚ ᱢᱮᱱᱟᱜ ᱠᱚᱣᱟ ᱯᱨᱚᱵᱷᱩ, ᱵᱤᱰᱟᱹᱣ ᱢᱮᱱᱟᱜ ᱛᱟᱠᱚ ᱞᱟᱦᱟᱨᱮ, ᱯᱚᱨᱤᱠᱠᱷᱟ ᱢᱮᱱᱟᱜ ᱛᱟᱠᱚ ᱞᱟᱦᱟᱨᱮ᱾ ᱳ ᱯᱨᱚᱵᱷᱩ, ᱫᱤᱥᱟᱹᱭᱮᱫ ᱠᱚᱣᱟᱞᱮ ᱩᱱᱠᱩ ᱠᱚ ᱛᱤᱱᱟᱹᱜ ᱠᱚ ᱥᱟᱯᱲᱟᱣ ᱟᱠᱟᱱ ᱯᱨᱚᱵᱷᱩ, ᱚᱱᱟ ᱠᱷᱚᱱᱟᱜ ᱰᱷᱮᱨ ᱛᱮᱫ ᱵᱟᱲᱮ ᱜᱚᱲᱚ ᱟᱠᱚ ᱢᱮ ᱯᱨᱚᱵᱷᱩ, ᱵᱷᱚᱨ ᱫᱟᱱ ᱟᱠᱚ ᱢᱮ, ᱢᱚᱡᱽ ᱯᱨᱤᱯᱟᱨᱮᱥᱚᱱ ᱡᱮᱱᱚ ᱦᱩᱭᱩᱜ ᱛᱟᱠᱚ, ᱢᱚᱡᱽ ᱥᱟᱯᱲᱟᱣ ᱟᱱᱛᱮ, ᱢᱚᱡᱽ ᱵᱤᱰᱟᱹᱣ ᱮᱱᱛᱮ, ᱢᱚᱡᱽ ᱢᱤᱫᱴᱮᱱ ᱨᱮᱡᱟᱞᱴ ᱧᱟᱢ ᱠᱟᱛᱮ ᱡᱮᱱᱚ ᱟᱢ ᱠᱚ ᱥᱟᱨᱦᱟᱣ ᱫᱟᱲᱮᱭᱟᱢ ᱯᱨᱚᱵᱷᱩ, ᱚᱱᱟ ᱟᱹᱫ ᱵᱟᱲᱮ ᱩᱱᱠᱩ ᱞᱟᱹᱜᱤᱫ ᱞᱮ ᱠᱷᱚᱡᱚᱜ ᱠᱟᱱᱟ ᱯᱨᱚᱵᱷᱩ᱾ ᱳ ᱥᱟᱱᱟᱢ ᱫᱟᱲᱮ ᱤᱥᱥᱚᱨ ᱯᱨᱚᱵᱷᱩ, ᱱᱤᱛᱚᱜ ᱟᱭᱢᱟ ᱯᱟᱞᱚᱠ ᱯᱨᱚᱪᱟᱨᱚᱠ ᱠᱚ ᱢᱮᱱᱟᱜ ᱠᱚᱣᱟ ᱯᱨᱚᱵᱷᱩ, ᱢᱤᱫ ᱯᱟᱥᱴᱚᱨ ᱞᱟᱹᱜᱤᱫ ᱠᱚᱭᱡᱚᱝ ᱱᱮᱦᱚᱨ ᱫᱚᱦᱚ ᱠᱟᱱᱟ ᱵᱤᱦᱟᱨ ᱠᱷᱚᱱᱟᱜ ᱯᱨᱚᱵᱷᱩ, ᱰᱮᱵᱷᱤᱰ ᱴᱩᱰᱩ᱾ ᱳ ᱯᱨᱚᱵᱷᱩ, ᱩᱱᱤ ᱞᱮ ᱫᱤᱥᱟᱹᱭᱮᱫᱮ ᱠᱟᱱᱟ ᱱᱤᱭᱟᱹ ᱚᱠᱛᱮ ᱨᱮ ᱯᱨᱚᱵᱷᱩ, ᱟᱭᱟᱜ ᱯᱚᱨᱤᱪᱚᱨᱡᱟ ᱵᱟᱨᱮ ᱵᱷᱚᱨ ᱟᱛᱟᱭ ᱢᱮ ᱵᱟᱲᱮ ᱯᱨᱚᱵᱷᱩ, ᱟᱭᱟᱜ ᱯᱚᱨᱤᱪᱚᱨᱡᱟ ᱵᱟᱨᱮ ᱜᱚᱲᱚ ᱟᱛᱟᱭ ᱢᱮ ᱯᱨᱚᱵᱷᱩ, ᱡᱮᱱᱚ ᱟᱹᱰᱤ ᱢᱚᱡᱽ ᱛᱮ ᱟᱭᱟᱜ ᱯᱚᱨᱤᱪᱚᱨᱡᱟ ᱮᱞᱟᱠᱟ ᱠᱚ ᱡᱮᱱᱚ ᱯᱤᱛᱟ ᱢᱤᱱᱤᱥᱴᱨᱤ ᱠᱚ ᱢᱚᱡᱽ ᱪᱟᱞᱟᱜ ᱛᱟᱭ ᱟᱨ ᱱᱩᱱᱟᱹᱜ ᱡᱚ ᱵᱟᱦᱟᱜ ᱢᱟ ᱯᱨᱚᱵᱷᱩ, ᱡᱮᱱᱚ ᱟᱢᱮ ᱥᱟᱨᱦᱟᱣ ᱫᱟᱲᱮᱭᱟᱢ᱾ ᱚᱱᱟᱛᱮ ᱟᱢ ᱴᱷᱮᱱ ᱱᱮᱦᱚᱨ ᱞᱮ ᱠᱷᱚᱡᱚᱜ ᱠᱟᱱᱟ ᱯᱨᱚᱵᱷᱩ᱾ ᱚ ᱯᱨᱚᱵᱷᱩ, ᱟᱞᱮ ᱞᱮ ᱱᱮᱦᱚᱨ ᱫᱟ ᱯᱨᱚᱵᱷᱩ, ᱵᱟᱹᱲᱛᱤ ᱠᱟᱭᱛᱮ ᱵᱚᱨᱛᱚᱢᱟᱱ ᱥᱚᱢᱚᱭ ᱨᱮᱱᱟᱜ ᱠᱷᱟᱹᱛᱤᱨ ᱛᱮ ᱯᱨᱚᱵᱷᱩ, ᱟᱹᱰᱤ ᱡᱚᱛᱚ ᱫᱤᱥᱚᱢ ᱜᱮ ᱟᱭᱢᱟ ᱨᱚᱠᱚᱢ ᱥᱚᱢᱚᱥᱥᱟ ᱧᱮᱞ ᱧᱟᱢᱚᱜ ᱠᱟᱱᱟ ᱯᱨᱚᱵᱷᱩ᱾ ᱟᱭᱢᱟ ᱜᱩᱛᱤ ᱠᱚ ᱢᱮᱱᱟᱜ ᱠᱚ ᱛᱟᱢᱟ, ᱟᱭᱢᱟ ᱯᱟᱞᱚᱠ ᱯᱨᱚᱪᱟᱨᱚᱠ ᱠᱚ ᱢᱮᱱᱟᱜ ᱠᱚᱣᱟ ᱯᱨᱚᱵᱷᱩ, ᱟᱭᱢᱟ ᱥᱚᱢᱚᱥᱥᱟ ᱠᱚ ᱛᱟᱞᱟ ᱛᱮᱞᱮ ᱯᱟᱨᱚᱢᱚᱜ ᱠᱟᱱᱟ ᱯᱨᱚᱵᱷᱩ᱾ ᱩᱯᱚᱥᱛᱷᱤᱛ ᱵᱩᱫᱽᱫᱷᱤ ᱠᱚ ᱡᱚᱜᱟᱲ ᱟᱞᱮ ᱢᱮ᱾ ᱚ ᱯᱨᱚᱵᱷᱩ, ᱡᱚᱛᱚ ᱠᱷᱚᱱᱟᱜ ᱢᱟᱨᱟᱝ ᱚᱱᱟ ᱥᱚᱱᱚᱛ ᱡᱤᱣᱤ ᱨᱮᱱᱟᱜ ᱫᱟᱲᱮ ᱵᱟᱲᱮ ᱞᱮ ᱠᱷᱚᱡᱚᱜ ᱠᱟᱱᱟ ᱯᱨᱚᱵᱷᱩ᱾ ᱱᱚᱝᱠᱟᱱ ᱫᱟᱲᱮ ᱟᱨ ᱩᱥᱠᱩᱨ ᱵᱟᱲᱮ ᱫᱟᱱ ᱟᱞᱮ ᱢᱮ ᱯᱨᱚᱵᱷᱩ, ᱡᱮᱱᱚ ᱨᱟᱹᱥᱠᱟᱹ ᱟᱨ ᱫᱟᱲᱮᱭᱟᱱᱟᱜ ᱢᱚᱱ ᱛᱮ ᱟᱢᱟᱜ ᱜᱩᱦᱟ ᱞᱮ ᱮᱢ ᱫᱟᱲᱮᱭᱟᱜ, ᱦᱚᱲ ᱠᱚᱞᱮ ᱡᱤᱥᱩᱣᱟᱜ ᱠᱟᱛᱷᱟ ᱞᱮ ᱞᱟᱹᱭ ᱡᱟᱹᱦᱤᱨ ᱫᱟᱲᱮᱭᱟᱠᱚ ᱯᱨᱚᱵᱷᱩ, ᱚᱠᱟᱨᱮ ᱪᱮᱫ ᱨᱚᱲ ᱞᱟᱜᱟᱜᱼᱟ, ᱚᱠᱟᱨᱮ ᱪᱮᱫ ᱪᱤᱠᱟᱹᱭ ᱞᱟᱜᱟᱜᱼᱟ ᱯᱨᱚᱵᱷᱩ᱾ ᱟᱞᱮᱭᱟᱜ ᱡᱟᱜᱚᱛᱤᱠ ᱨᱮᱱᱟᱜ ᱵᱩᱫᱽᱫᱷᱤ ᱜᱮᱭᱟᱱ ᱫᱚ ᱵᱟᱝ ᱯᱨᱚᱵᱷᱩ, ᱟᱢᱟᱜ ᱚᱱᱟ ᱵᱟᱝ ᱧᱮᱞ ᱧᱟᱢᱚᱜ ᱥᱚᱱᱚᱛ ᱡᱤᱣᱤ ᱨᱮᱱᱟᱜ ᱫᱟᱲᱮ ᱞᱮ ᱠᱷᱚᱡᱚᱜ ᱠᱟᱱᱟ ᱯᱨᱚᱵᱷᱩ᱾ ᱵᱟᱝᱞᱟᱫᱮᱥ ᱦᱳᱠ, ᱤᱱᱰᱤᱭᱟ ᱦᱳᱠ, ᱱᱮᱯᱟᱞ ᱦᱳᱠ ᱯᱨᱚᱵᱷᱩ, ᱥᱟᱱᱟᱢ ᱜᱩᱛᱤ ᱠᱚ ᱛᱟᱢ ᱵᱷᱚᱨ ᱟᱠᱚ ᱢᱮ ᱱᱤᱭᱟᱹ ᱠᱚ ᱥᱚᱢᱚᱥᱥᱟ ᱛᱟᱞᱟ ᱨᱮᱦᱚᱸ ᱡᱮᱱᱚ ᱯᱨᱚᱵᱷᱩ, ᱟᱨ ᱯᱨᱚᱵᱷᱩ ᱟᱞᱮ ᱡᱮᱱᱚ ᱩᱱᱠᱩ ᱵᱤᱧ ᱞᱮᱠᱟ ᱪᱟᱞᱟᱠ ᱟᱨ ᱠᱚᱵᱩᱛᱚᱨ ᱞᱮᱠᱟ ᱚᱢᱟᱭᱤᱠ ᱞᱮ ᱦᱩᱭ ᱫᱟᱲᱮᱭᱟᱜ ᱯᱨᱚᱵᱷᱩ, ᱚᱱᱟ ᱞᱟᱹᱜᱤᱫ ᱱᱮᱦᱚᱨ ᱞᱮ ᱫᱚᱦᱚᱭᱮᱫᱟ ᱯᱤᱛᱟ᱾ ᱚ ᱯᱨᱚᱵᱷᱩ, ᱞᱩᱠ ᱦᱟᱸᱥᱫᱟ ᱤᱱᱰᱤᱭᱟ ᱠᱷᱚᱱᱟᱜ ᱠᱚᱭ ᱡᱚᱝ ᱮ ᱫᱚᱦᱚ ᱟᱠᱟᱫᱟ ᱯᱨᱚᱵᱷᱩ, ᱫᱟᱨᱟᱠᱟᱱ ᱥᱮᱨᱢᱟ ᱨᱮ ᱯᱨᱚᱵᱷᱩ 24 ᱠᱷᱚᱱ 26 ᱢᱤᱫᱴᱮᱡ ᱢᱟᱨᱟᱝ ᱥᱚᱵᱷᱟ ᱢᱮᱱᱟᱜᱼᱟ ᱯᱨᱚᱵᱷᱩ, ᱟᱨ ᱚᱱᱟ ᱥᱚᱵᱷᱟ ᱨᱮᱫᱚ ᱟᱭᱢᱟ ᱦᱚᱲ ᱠᱚ ᱡᱟᱣᱨᱟᱜᱼᱟ ᱯᱨᱚᱵᱷᱩ, ᱟᱢᱟᱜ ᱫᱟᱢᱟᱱᱟᱜ ᱠᱟᱛᱷᱟ ᱠᱚ ᱟᱸᱡᱚᱢᱟ᱾ ᱟᱨ ᱢᱟᱱᱚᱛᱟᱱ ᱯᱟᱥᱴᱚᱨ ᱨᱮᱵᱷᱟᱨᱮᱱᱰ ᱡᱚᱱ ᱢᱟᱨᱟᱱᱰᱤ ᱚᱸᱰᱮ ᱯᱨᱚᱪᱟᱨᱟ ᱯᱨᱚᱵᱷᱩ᱾ ᱮ ᱡᱤᱥᱩ ᱵᱟᱲᱮ ᱱᱤᱛ ᱠᱷᱚᱱ ᱞᱮ ᱠᱚᱭ ᱡᱚᱝ ᱫᱟ ᱚᱱᱟ ᱯᱮᱱᱰᱮᱞ, ᱚᱱᱟ ᱚᱠᱚᱭ ᱠᱚ ᱦᱚᱲ ᱠᱚ ᱦᱤᱡᱩᱜ, ᱯᱨᱚᱵᱷᱩ ᱟᱢ ᱨᱮᱱ ᱢᱚᱱᱳᱱᱤᱛᱚ ᱦᱚᱲ ᱠᱚ ᱚᱱᱟ ᱯᱨᱳᱜᱨᱟᱢ ᱨᱮ ᱥᱮᱞᱮᱫ ᱦᱚᱪᱚ ᱠᱚᱢ ᱯᱨᱚᱵᱷᱩ, ᱡᱮᱱᱚ ᱟᱢᱟᱜ ᱟᱥᱟᱢᱵᱤᱲ ᱫᱟᱲᱮ ᱠᱚ ᱦᱟᱢᱮᱴ ᱫᱟᱲᱮᱭᱟᱜ ᱟᱨ ᱨᱟᱹᱥᱠᱟᱹᱣᱟᱱ ᱛᱮ ᱟᱭᱢᱟ ᱦᱚᱲ ᱡᱮᱱᱚ ᱯᱨᱚᱠᱨᱤᱛᱚ ᱥᱩᱥᱚᱢᱟᱪᱟᱨ ᱠᱚ ᱵᱟᱰᱟᱭ ᱫᱟᱲᱮᱭᱟᱜ ᱛᱮ ᱡᱤᱥᱩ ᱠᱚ ᱯᱟᱹᱛᱭᱟᱹᱣ ᱫᱟᱲᱮᱭᱟᱜ, ᱚᱱᱟ ᱯᱨᱳᱜᱨᱟᱢ ᱞᱟᱹᱜᱤᱫ ᱱᱤᱛ ᱠᱷᱚᱱᱟᱜ ᱞᱮ ᱫᱚᱦᱚᱭᱮᱫᱟ ᱯᱨᱚᱵᱷᱩ ᱜᱚ ᱟᱢᱟᱜ ᱛᱤᱨᱮ ᱯᱤᱛᱟ, ᱡᱮᱱᱚ ᱟᱹᱰᱤ ᱢᱚᱸᱡᱽ ᱛᱮ ᱦᱩᱭ ᱯᱩᱨᱟᱹᱜ ᱢᱟ ᱟᱨ ᱱᱚᱝᱠᱟ ᱜᱮ ᱦᱤᱡᱩᱜ ᱢᱟᱹᱦᱱᱟᱹ ᱟᱢ ᱞᱮ ᱥᱟᱨᱦᱟᱣ ᱫᱟᱲᱮᱭᱟᱢ ᱚᱱᱟ ᱯᱨᱳᱜᱨᱟᱢ ᱧᱩᱛᱩᱢ ᱛᱮ, ᱚᱱᱟᱴᱟᱜ ᱱᱮᱦᱚᱨ ᱟᱢ ᱴᱷᱮᱱ ᱞᱮ ᱠᱷᱚᱡᱚᱜ ᱠᱟᱱᱟ ᱯᱨᱚᱵᱷᱩ᱾ ᱮ ᱯᱨᱚᱵᱷᱩ, ᱠᱚᱭ ᱡᱚᱝ ᱫᱚᱦᱚ ᱠᱟᱱᱟ ᱵᱤᱥᱮᱥ ᱠᱚᱨᱮ ᱯᱟᱥᱴᱚᱨ ᱱᱚᱨᱮᱱᱫᱨᱚ ᱨᱮᱱ ᱚᱲᱟᱜ ᱦᱚᱲ ᱞᱟᱹᱜᱤᱫ ᱯᱨᱚᱵᱷᱩ, ᱪᱮᱫ ᱨᱩᱣᱟᱹ ᱢᱮᱱᱟᱜ ᱛᱟᱭᱟ, ᱰᱟᱠᱛᱟᱨ ᱵᱟᱠᱚ ᱧᱟᱢᱮᱫ ᱛᱟᱭᱟ ᱯᱨᱚᱵᱷᱩ᱾ ᱚ ᱯᱨᱚᱵᱷᱩ, ᱟᱢ ᱢᱟᱪᱚ ᱰᱟᱠᱛᱟᱨ ᱠᱚᱨᱮᱱ ᱰᱟᱠᱛᱟᱨ ᱠᱟᱱᱟᱢ ᱯᱨᱚᱵᱷᱩ᱾ ᱚ ᱱᱤᱭᱟᱹ ᱦᱚᱲᱢᱚ ᱢᱟ ᱟᱢ ᱜᱮᱪᱚᱢ ᱵᱮᱱᱟᱣ ᱠᱟᱜ, ᱚᱠᱟᱴᱟᱜ ᱯᱟᱨᱴᱥ ᱠᱚ, ᱚᱠᱟᱴᱟᱜ ᱨᱳᱜᱽ ᱠᱚ, ᱚᱠᱟᱨᱮ ᱪᱮᱫ ᱥᱚᱢᱚᱥᱥᱟ ᱢᱮᱱᱟᱜᱼᱟ, ᱡᱚᱛᱚ ᱟᱢᱮᱢ ᱵᱟᱲᱟᱭᱟ ᱟᱢᱟᱜ ᱱᱚᱠᱷᱚ ᱫᱚᱨᱯᱚᱱ ᱨᱮ ᱯᱨᱚᱵᱷᱩ᱾ ᱮ ᱡᱤᱥᱩ, ᱫᱷᱟᱹᱨᱛᱤ ᱨᱮᱱ ᱰᱟᱠᱛᱟᱨ ᱠᱚ ᱟᱢ ᱜᱮᱢ ᱵᱮᱱᱟᱣ ᱠᱟᱜ ᱠᱚᱣᱟ, ᱜᱮᱭᱟᱱ ᱵᱩᱫᱽᱫᱷᱤ ᱦᱚᱸ ᱮᱢᱟ ᱠᱚᱢ ᱯᱨᱚᱵᱷᱩ, ᱡᱮᱱᱚ ᱚᱠᱟᱴᱟᱜ ᱠᱟᱱᱟ ᱪᱮᱫ ᱥᱚᱢᱚᱥᱥᱟ ᱛᱮ ᱚᱱᱟ ᱠᱚ ᱧᱟᱢ ᱫᱟᱲᱮᱭᱟᱜ, ᱟᱨ ᱥᱚᱢᱵᱷᱚᱵ ᱦᱩᱭ ᱞᱮᱱᱠᱷᱟᱱ ᱯᱨᱚᱵᱷᱩ ᱞᱮ ᱠᱚᱭ ᱡᱚᱝ ᱫᱟ ᱡᱤᱥᱩ ᱧᱩᱛᱩᱢ ᱛᱮ ᱢᱤᱨᱟᱠᱮᱞ ᱵᱷᱟᱵᱮ ᱢᱚᱸᱡᱽ ᱛᱟᱭ ᱢᱮ ᱯᱨᱚᱵᱷᱩ, ᱩᱱᱤ ᱯᱟᱥᱴᱚᱨ ᱨᱮᱱ ᱚᱲᱟᱜ ᱦᱚᱲ ᱡᱮᱱᱚ ᱟᱢ ᱞᱮ ᱥᱟᱨᱦᱟᱣ ᱫᱟᱲᱮᱭᱟᱢ, ᱚᱱᱟ ᱞᱟᱹᱜᱤᱫ ᱱᱮᱦᱚᱨ ᱞᱮ ᱫᱚᱦᱚᱭᱮᱫᱟ ᱯᱨᱚᱵᱷᱩ᱾ ᱯᱨᱚᱵᱷᱩ, ᱩᱱᱤ ᱯᱟᱥᱴᱚᱨ ᱡᱮᱱᱚ ᱱᱤᱥᱪᱤᱱᱛᱮ ᱟᱭᱟᱜ ᱯᱚᱨᱤᱵᱟᱨ ᱥᱮ ᱟᱭᱟᱜ ᱢᱤᱱᱤᱥᱴᱨᱤ ᱠᱟᱹᱢᱤ ᱫᱟᱲᱮᱭᱟᱜ, ᱚᱱᱟ ᱞᱟᱹᱜᱤᱫ ᱜᱷᱟᱨᱚᱸᱡᱽ ᱵᱟᱲᱮ ᱵᱷᱚᱨᱟᱜ ᱢᱮ ᱯᱨᱚᱵᱷᱩ᱾ ᱠᱚᱭ ᱡᱚᱝ ᱫᱟᱞᱮ, ᱱᱮᱯᱟᱞ ᱠᱷᱚᱱ ᱢᱤᱫ ᱵᱚᱭᱦᱟ ᱢᱮᱱᱟᱭᱟ ᱯᱨᱚᱵᱷᱩ ᱜᱚ, ᱥᱟᱢᱵᱩ ᱢᱟᱨᱰᱤ, ᱠᱮᱱᱥᱟᱨ ᱢᱮᱱᱟᱜ ᱛᱟᱭᱟ ᱯᱨᱚᱵᱷᱩ, ᱟᱹᱰᱤ ᱱᱟᱪᱟᱨ ᱦᱟᱞᱚᱛ ᱨᱮᱱ ᱠᱟᱱᱟ ᱠᱚ ᱯᱨᱚᱵᱷᱩ, ᱚᱯᱟᱨᱮᱥᱚᱱ ᱚᱨᱛᱷᱚ ᱠᱚᱦᱚᱸ ᱡᱚᱜᱟᱲ ᱟᱠᱚ ᱢᱮ ᱯᱨᱚᱵᱷᱩ, ᱡᱮᱱᱚ ᱩᱱᱤ ᱵᱚᱭᱦᱟ ᱟᱹᱰᱤ ᱩᱥᱟᱹᱨᱟᱭ ᱢᱚᱡᱚᱜ ᱛᱮ ᱟᱢ ᱞᱮ ᱥᱟᱨᱦᱟᱣ ᱫᱟᱲᱮᱭᱟᱢ ᱯᱨᱚᱵᱷᱩ᱾ ᱟᱢ ᱜᱮ ᱵᱟᱲᱮ ᱩᱱᱤ ᱚᱯᱟᱨᱮᱥᱚᱱ, ᱚᱱᱟ ᱠᱮᱱᱥᱟᱨ ᱚᱵᱚᱥᱛᱷᱟ ᱪᱟᱵᱟ ᱠᱟᱛᱟᱭ ᱢᱮ ᱯᱨᱚᱵᱷᱩ᱾ ᱳ ᱯᱨᱚᱵᱷᱩ, ᱟᱭᱢᱟ ᱞᱮ ᱥᱟᱨᱦᱟᱣᱟᱢ ᱠᱟᱱᱟ, ᱟᱭᱢᱟ ᱵᱤᱥᱚᱭ ᱠᱚ ᱢᱮᱱᱟᱜᱼᱟ ᱵᱟᱞᱮ ᱞᱟᱹᱭ ᱠᱟᱫᱟ, ᱠᱤᱱᱛᱩ ᱟᱢ ᱫᱚ ᱚᱱᱛᱚᱨᱡᱟᱢ ᱤᱥᱥᱚᱨ ᱠᱟᱱᱟᱢ ᱯᱨᱚᱵᱷᱩ, ᱡᱚᱛᱚ ᱜᱮᱢ ᱵᱟᱲᱟᱭ ᱛᱟᱞᱮ, ᱚᱱᱟᱛᱮ ᱞᱮ ᱥᱟᱨᱦᱟᱣᱟᱢ ᱠᱟᱱᱟ ᱯᱨᱚᱵᱷᱩ᱾ ᱟᱞᱮ ᱠᱚᱭ ᱡᱚᱝ ᱵᱟᱲᱮ ᱟᱸᱡᱚᱢ ᱠᱟᱜ ᱛᱮ ᱞᱮ ᱥᱟᱨᱦᱟᱣᱟᱢ ᱠᱟᱱᱟ, ᱪᱮᱫᱟᱜ ᱡᱮ ᱯᱨᱚᱵᱷᱩ ᱢᱮᱱ ᱠᱟᱫᱟ, ᱠᱚᱭ ᱯᱮ ᱟᱨ ᱯᱟᱹᱛᱭᱟᱹᱜ ᱯᱮ ᱡᱮ ᱟᱯᱮ ᱯᱮ ᱠᱚᱭ ᱠᱟᱱᱟ ᱯᱮ, ᱧᱟᱢ ᱟᱯᱮ ᱢᱮᱱᱛᱮ᱾ ᱚᱱᱟᱛᱮ ᱞᱮ ᱡᱚᱦᱟᱨᱟᱢ ᱠᱟᱹᱱᱟᱹᱧ ᱯᱨᱚᱵᱷᱩ, ᱚᱠᱟ ᱞᱮ ᱠᱚᱭ ᱠᱟᱜ ᱯᱨᱚᱵᱷᱩ, ᱟᱥᱤᱱ ᱨᱮ ᱡᱚᱛᱚ ᱠᱚᱭ ᱡᱚᱝ ᱵᱟᱲᱮᱢ ᱟᱸᱡᱚᱢ ᱠᱟᱜ ᱛᱟᱞᱮᱭᱟ᱾ ᱟᱢᱟᱜ ᱜᱮ ᱢᱚᱦᱤᱢᱟ ᱢᱟᱱ ᱛᱷᱚᱱᱚᱠ ᱦᱩᱭᱩᱜ ᱛᱟᱢ ᱢᱟ᱾ ᱵᱟᱹᱧ ᱞᱟᱹᱭ ᱫᱟᱲᱮ ᱟᱠᱟᱫ ᱵᱤᱥᱚᱭ ᱠᱚ ᱡᱚᱛᱚ ᱜᱮ ᱯᱨᱚᱵᱷᱩ ᱟᱢᱟᱜ ᱤᱪᱪᱷᱟᱹ ᱞᱮᱠᱟ ᱯᱨᱚᱵᱷᱩ, ᱚᱠᱟᱴᱟᱜ ᱥᱚᱢᱚᱭ ᱚᱠᱟᱴᱟᱜ ᱡᱟᱹᱨᱩᱲ ᱟᱞᱮ, ᱚᱠᱟᱴᱟᱜ ᱠᱚᱭ ᱡᱚᱝ ᱡᱟᱹᱨᱩᱲ ᱟᱞᱮ, ᱡᱚᱛᱚ ᱩᱛᱛᱚᱨ ᱵᱟᱲᱮ ᱮᱢᱟᱞᱮᱢ ᱯᱨᱚᱵᱷᱩ᱾ ᱥᱚᱸᱜᱮ ᱨᱮ ᱛᱟᱦᱮᱱ ᱢᱮ, ᱱᱤᱭᱟᱹ ᱥᱚᱢᱚᱭ ᱨᱮᱱᱟᱜ ᱵᱷᱟᱨ ᱦᱟᱛᱟᱣ ᱢᱮ, ᱠᱚᱭ ᱡᱚᱝ ᱟᱸᱡᱚᱢ ᱛᱟᱞᱮ ᱢᱮ, ᱠᱚᱭ ᱫᱤᱱ ᱵᱟᱵᱟᱧᱪᱚ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ᱾ ᱟᱭᱢᱟ ᱥᱟᱨᱦᱟᱣ ᱤᱧ ᱮᱢᱟᱵᱚᱱ ᱠᱟᱱᱟ ᱢᱟᱱᱚᱛᱟᱱ ᱠᱚ, ᱚᱠᱚᱭ ᱠᱚᱵᱚᱱ ᱠᱚᱭ ᱡᱚᱝ ᱠᱮᱫ, ᱯᱨᱚᱵᱷᱩ ᱜᱚᱲᱚ ᱵᱷᱚᱨ ᱟᱵᱚᱱ ᱢᱟ᱾ ᱱᱤᱭᱟᱹ ᱥᱚᱢᱚᱭ ᱟᱨᱦᱚᱸᱧ ᱱᱮᱦᱚᱨᱟᱭᱟ ᱢᱟᱱᱚᱛᱟᱱ ᱟᱹᱭᱩᱨᱤᱡ ᱠᱚᱨᱚᱱ ᱫᱟᱫᱟ ᱠᱮ, ᱡᱮ ᱢᱟ ᱛᱟᱭᱚᱢ ᱵᱤᱥᱚᱭ ᱠᱚ ᱟᱨᱦᱚᱸ ᱱᱟᱯᱟᱭ ᱛᱮ ᱟᱹᱭᱩᱨ ᱛᱟᱵᱚᱱ ᱢᱮ᱾ ᱥᱟᱱᱟᱢ ᱠᱚ ᱡᱚᱦᱟᱨ᱾ ᱡᱚᱦᱟᱨ᱾ ᱟᱹᱰᱤ ᱵᱮᱥ, ᱛᱮᱦᱮᱧᱟᱜ ᱱᱚᱣᱟ ᱟᱹᱰᱤ ᱢᱚᱡᱽ ᱵᱚᱱ ᱦᱩᱭ ᱯᱩᱨᱟᱹᱣ ᱦᱚᱪᱚ ᱠᱟᱫᱟ, ᱚᱱᱟ ᱧᱩᱛᱩᱢ ᱛᱮ ᱤᱥᱚᱨ ᱟᱹᱰᱤ ᱟᱹᱰᱤ ᱵᱟᱹᱲᱛᱤ ᱥᱟᱨᱦᱟᱣ᱾ ᱟᱫᱚ ᱱᱤᱛᱚᱜ ᱟᱵᱚ ᱢᱩᱪᱟᱹᱫ ᱢᱩᱪᱟᱹᱫ ᱥᱮᱫ ᱨᱮ ᱢᱮᱱᱟᱜ ᱵᱚᱱᱟ᱾ ᱟᱫᱚ ᱛᱮᱦᱮᱧ ᱵᱤᱥᱮᱥ ᱠᱟᱨᱛᱮ ᱟᱹᱰᱤ ᱥᱟᱨᱦᱟᱣ ᱮᱢᱟ ᱠᱚ ᱠᱟᱱᱟ, ᱛᱮᱦᱮᱧ ᱫᱚ ᱛᱤᱱᱟᱹᱜ ᱠᱚ ᱜᱚᱲᱚᱭᱮᱱ ᱛᱮᱦᱮᱧᱟᱜ ᱵᱤᱥᱮᱥ ᱠᱟᱨᱛᱮ ᱵᱤᱥᱚᱯ ᱥᱟᱢᱩᱭᱮᱞ ᱢᱟᱨᱰᱤ, ᱟᱹᱰᱤ ᱟᱹᱰᱤ ᱟᱭᱢᱟ ᱥᱟᱨᱦᱟᱣ, ᱠᱚᱭ ᱡᱚᱝ ᱨᱮᱢ ᱟᱹᱭᱩᱨ ᱠᱮᱫ ᱛᱟᱵᱚᱱᱟ᱾ ᱟᱨ ᱚᱱᱠᱟᱜᱮ ᱥᱤᱥᱴᱟᱨ ᱯᱨᱤᱭᱟᱝᱠᱟ ᱢᱟᱨᱰᱤ, ᱞᱤᱡᱟ, ᱩᱱᱠᱩ ᱵᱟᱝᱞᱟᱫᱮᱥ ᱴᱤᱢ ᱨᱮᱱ ᱦᱚᱸ ᱟᱹᱰᱤ ᱟᱹᱰᱤ ᱥᱟᱨᱦᱟᱣ ᱮᱢᱟ ᱠᱚ ᱠᱟᱱᱟ ᱡᱮ ᱟᱹᱰᱤ ᱢᱚᱡᱽ ᱤᱥᱚᱨ ᱥᱟᱨᱦᱟᱣ ᱞᱟᱹᱜᱤᱫ ᱥᱮᱨᱮᱧ ᱠᱚ ᱥᱟᱯᱲᱟᱣ ᱞᱮᱫᱟ᱾ ᱟᱨ ᱚᱱᱠᱟᱜᱮ ᱨᱮᱵᱷᱟᱨᱮᱱᱰ ᱡᱚᱦᱱ ᱢᱩᱨᱢᱩ, ᱱᱮᱯᱟᱞ ᱥᱮᱫ ᱠᱷᱚᱱ ᱦᱚᱸ ᱟᱹᱰᱤ ᱟᱹᱰᱤ ᱵᱟᱹᱲᱛᱤ ᱥᱟᱨᱦᱟᱣ, ᱟᱹᱰᱤ ᱢᱚᱡᱽ ᱟᱸᱥ ᱤᱥᱚᱨ ᱨᱮ ᱪᱮᱫ ᱞᱮᱠᱟ ᱟᱥ ᱵᱚᱱ ᱫᱚᱦᱚᱭᱟ ᱢᱮᱱᱛᱮ ᱟᱹᱰᱤ ᱢᱚᱡᱽ ᱩᱥᱠᱩᱨ ᱦᱚᱪᱚ ᱠᱟᱜ ᱵᱚᱱᱟ, ᱡᱮ ᱟᱥ ᱤᱥᱚᱨ ᱨᱮᱜᱮ ᱢᱮᱱᱟᱜ ᱛᱟᱵᱚᱱᱟ ᱟᱨ ᱡᱟᱣᱜᱮ ᱩᱱᱤ ᱨᱮᱵᱚᱱ ᱡᱚᱲᱟᱣ ᱢᱟᱵᱚᱱ ᱛᱟᱦᱮᱱ᱾ ᱚᱱᱟ ᱠᱚ ᱠᱟᱛᱷᱟ ᱛᱮ ᱟᱹᱰᱤ ᱢᱚᱡᱽ ᱮ ᱩᱥᱠᱩᱨ ᱠᱟᱜ ᱵᱚᱱᱟ᱾ ᱟᱨ ᱚᱱᱠᱟᱜᱮ ᱵᱨᱟᱫᱟᱨ ᱢᱟᱨᱴᱤᱱ ᱦᱚᱸ ᱟᱹᱰᱤ ᱟᱹᱰᱤ ᱥᱟᱨᱦᱟᱣ, ᱯᱟᱥᱴᱚᱨ ᱞᱟᱹᱜᱤᱫ ᱠᱚᱭ ᱡᱚᱝ ᱨᱮ ᱟᱹᱭᱩᱨ ᱞᱮᱫ ᱛᱟᱵᱚᱱᱟ᱾ ᱟᱨ ᱚᱱᱠᱟᱜᱮ ᱵᱨᱟᱫᱟᱨ ᱡᱟᱵᱮᱡ ᱦᱚᱸ ᱟᱹᱰᱤ ᱟᱹᱰᱤ ᱥᱟᱨᱦᱟᱣ, ᱵᱩᱡᱷᱟᱹᱣ ᱜᱮ ᱱᱚᱣᱟ 4MS ᱨᱮᱭᱟᱜ ᱯᱨᱳᱜᱨᱟᱢ ᱵᱟᱵᱚᱫ ᱡᱟᱣᱜᱮ ᱚᱱᱟ ᱯᱨᱮᱡᱮᱱᱴᱮᱥᱚᱱ ᱨᱮ ᱜᱚᱲᱚ ᱵᱚᱱ ᱠᱟᱱᱟ᱾ ᱟᱨ ᱚᱱᱠᱟᱜᱮ ᱵᱨᱟᱫᱟᱨ ᱥᱟᱢᱮᱞ ᱢᱩᱨᱢᱩ ᱵᱟᱝᱞᱟᱫᱮᱥ ᱨᱮᱱ ᱟᱹᱰᱤ ᱟᱹᱰᱤ ᱟᱭᱢᱟ ᱥᱟᱨᱦᱟᱣ, ᱱᱚᱣᱟ ᱠᱚᱭ ᱡᱚᱝ ᱨᱮᱢ ᱟᱹᱭᱩᱨ ᱠᱮᱫᱟ ᱟᱨᱮᱢ ᱞᱤᱰ ᱠᱮᱫ ᱛᱟᱵᱚᱱᱟ ᱟᱹᱰᱤ ᱠᱷᱟᱲᱟ ᱢᱚᱱᱮᱛᱮ᱾ ᱡᱟᱣᱜᱮ ᱤᱥᱚᱨ ᱚᱱᱠᱟᱜᱮ ᱵᱟᱹᱲᱛᱤ ᱜᱚᱲᱚ ᱟᱨ ᱵᱷᱚᱨᱟᱢ ᱚᱱᱠᱟᱜᱮ ᱦᱤᱡᱩᱜ ᱠᱟᱱ ᱫᱤᱱ ᱨᱮ᱾ ᱟᱨ ᱛᱤᱱᱟᱹᱜ ᱯᱮ ᱜᱚᱲᱚᱭᱮᱱ ᱵᱤᱥᱮᱥ ᱠᱟᱨᱛᱮ ᱠᱚᱭ ᱡᱚᱝ ᱨᱮ ᱵᱟᱝᱞᱟᱫᱮᱥ, ᱤᱱᱰᱤᱭᱟ ᱥᱮᱫ ᱠᱷᱚᱱ ᱯᱟᱥᱴᱚᱨ ᱵᱟᱱᱮᱥᱣᱚᱨ ᱴᱩᱰᱩ, ᱟᱢ ᱦᱚᱸ ᱟᱹᱰᱤ ᱵᱟᱹᱲᱛᱤ ᱥᱟᱨᱦᱟᱣ ᱮᱢᱟ ᱠᱟᱱᱟ, ᱡᱮ ᱡᱟᱣᱜᱮ ᱚᱱᱠᱟᱜᱮ ᱤᱥᱚᱨᱮ ᱥᱟᱨᱦᱟᱣ ᱮᱢᱟᱢ᱾ ᱟᱨ ᱠᱚᱭ ᱡᱚᱝ ᱨᱮ ᱡᱮᱢᱚᱱ ᱤᱥᱚᱨᱮ ᱞᱟᱲᱪᱟᱲ ᱢᱮ᱾ ᱟᱨ ᱥᱟᱶᱛᱮ ᱚᱱᱠᱟᱜᱮ ᱟᱨᱦᱚᱸ ᱥᱤᱥᱴᱟᱨ ᱥᱩᱥᱤᱞᱟ ᱠᱤᱥᱠᱩ ᱵᱟᱝᱞᱟᱫᱮᱥ ᱠᱷᱚᱱ, ᱟᱢ ᱦᱚᱸ ᱟᱹᱰᱤ ᱟᱹᱰᱤ ᱥᱟᱨᱦᱟᱣ ᱡᱮ ᱠᱚᱭ ᱡᱚᱝ ᱨᱮᱢ ᱟᱹᱭᱩᱨ ᱠᱮᱫᱟ᱾ ᱟᱨ ᱚᱱᱠᱟᱜᱮ ᱤᱥᱚᱨ ᱵᱟᱹᱲᱛᱤ ᱵᱷᱚᱨ ᱮᱢᱟᱢ᱾ ᱟᱨ ᱥᱟᱶᱛᱮ ᱥᱤᱥᱴᱟᱨ ᱮᱞᱤᱡᱟᱵᱮᱛ ᱦᱟᱸᱥᱫᱟ ᱱᱮᱯᱟᱞ ᱥᱮᱫ ᱠᱷᱚᱱ, ᱟᱢ ᱦᱚᱸ ᱟᱹᱰᱤ ᱟᱹᱰᱤ ᱥᱟᱨᱦᱟᱣ ᱞᱮ ᱮᱢᱟᱢ ᱠᱟᱱᱟ ᱡᱮ ᱱᱚᱝᱠᱟ ᱡᱟᱣᱜᱮ ᱤᱥᱚᱨᱮ ᱵᱷᱚᱨᱟᱢ ᱟᱨ ᱟᱢᱮᱢ ᱟᱹᱭᱩᱨ ᱛᱟᱵᱚᱱ᱾ ᱟᱨ ᱱᱚᱰᱮ ᱛᱤᱦᱤᱧ ᱛᱤᱱᱟᱹᱜ ᱵᱚᱱ ᱡᱟᱨᱣᱟ ᱟᱠᱟᱱ, ᱵᱤᱥᱮᱥ ᱠᱟᱨᱛᱮ ᱤᱧ ᱫᱷᱟᱱᱭᱚᱵᱟᱫ ᱤᱧ ᱮᱢᱟᱵᱚᱱ ᱠᱟᱱᱟ᱾ ᱤᱧ ᱢᱤᱫᱴᱮᱡ ᱱᱟᱣᱟ ᱞᱮᱠᱟᱛᱮ ᱟᱵᱚ ᱵᱚᱱ ᱫᱷᱟᱱᱭᱚᱵᱟᱫ ᱵᱚᱱ ᱮᱢᱟᱵᱚᱱᱟ᱾ ᱟᱫᱚ ᱡᱩᱫᱤ ᱵᱚᱱ ᱢᱮᱫᱦᱟ ᱵᱚᱱ ᱡᱷᱤᱡ ᱞᱮᱛᱟ ᱵᱚᱱ ᱠᱷᱟᱱ ᱟᱫᱚᱧ ᱪᱮᱫ ᱵᱚᱱᱟ᱾ ᱟᱫᱚ ᱪᱮᱫ ᱞᱮᱠᱟ ᱵᱚᱱ ᱫᱷᱟᱱᱭᱚᱵᱟᱫᱚᱜᱼᱟ? ᱟᱫᱚ ᱚᱱᱟᱧ ᱪᱮᱫ ᱵᱚᱱᱟ᱾ ᱟᱫᱚ ᱫᱟᱭᱟ ᱠᱟᱛᱮ ᱡᱩᱫᱤ ᱦᱩᱭᱩᱜ ᱠᱷᱟᱡ ᱢᱮᱫᱦᱟ ᱛᱮ ᱡᱷᱤᱡ ᱛᱟᱵᱚᱱ ᱯᱮ᱾ ᱟᱨ ᱤᱧ ᱫᱷᱟᱱᱭᱚᱵᱟᱫ ᱤᱧ ᱮᱢᱟᱵᱚᱱᱟ᱾ ᱟᱨ ᱚᱱᱟ ᱫᱷᱟᱱᱭᱚᱵᱟᱫ ᱫᱚ ᱪᱮᱫ ᱞᱮᱠᱟ ᱵᱚᱱ ᱮᱢᱚᱜᱼᱟ ᱢᱮᱱᱛᱮ ᱤᱧ ᱪᱮᱫ ᱵᱚᱱᱟ᱾ ᱟᱫᱚ ᱤᱧ ᱯᱮ ᱧᱮᱞ ᱧᱟᱢᱮᱧ ᱠᱟᱱᱟ ᱛᱚ, ᱵᱟᱝ? ᱟᱫᱚ ᱟᱵᱚ ᱢᱚᱬᱮ ᱫᱷᱟᱱ ᱵᱚᱱ ᱛᱷᱟᱭᱚᱭᱟ᱾ ᱪᱮᱫ ᱞᱮᱠᱟ? 1, 2, 3, 4, 5, ᱢᱚᱛᱞᱚᱵ ᱥᱟᱨᱠᱚᱞ ᱵᱚᱱ ᱵᱮᱱᱟᱣᱟ, ᱴᱷᱤᱠ ᱜᱮᱭᱟ? 1, 2, 3, 4, 5, ᱚᱱᱠᱟ ᱵᱚᱱ ᱵᱮᱱᱟᱣᱟ, ᱮᱠᱫᱚᱢ ᱜᱩᱞᱟᱹᱴ ᱛᱮᱵᱚᱱ ᱛᱟᱦᱮᱸ, ᱦᱮᱸ᱾ 1, 2, 3, 4, 5᱾ ᱟᱫᱚ ᱵᱩᱡᱷᱟᱹᱣ ᱠᱮᱫᱟ ᱵᱚᱱ? ᱟᱫᱚ ᱱᱤᱛᱚᱜ ᱤᱧ ᱞᱮᱠᱷᱟᱭ ᱛᱟᱵᱚᱱᱟ, ᱟᱫᱚ ᱡᱚᱛᱚ ᱢᱤᱫ ᱫᱚᱢ ᱛᱮᱵᱚᱱ ᱛᱷᱟᱭᱚᱭᱟ, ᱴᱷᱤᱠ ᱜᱮᱭᱟ? ᱦᱮᱸ ᱢᱟ, ᱢᱟ ᱛᱚᱵᱮ᱾ 1, 2, 3, 4, 5᱾ ᱮᱠᱫᱚᱢ ᱜᱩᱞᱟᱹᱴ ᱢᱟᱞᱟ ᱵᱚᱱ ᱵᱮᱱᱟᱣᱟ᱾ ᱟᱨ ᱢᱤᱫ ᱫᱚᱢ᱾ 1, 2, 3, 4, 5᱾ ᱚᱱᱟ ᱫᱚ ᱢᱟᱞᱟ ᱦᱩᱭᱱᱟ᱾ ᱟᱫᱚ ᱵᱚᱱ ᱦᱚᱨᱚᱜ ᱡᱚᱱᱟᱜᱼᱟ, ᱦᱚᱨᱚᱜ ᱡᱚᱱᱟᱜ ᱵᱚᱱ᱾ ᱟᱨ ᱵᱚᱱ ᱢᱮᱱ ᱢᱟ thank you ᱠᱚᱨᱚᱱ᱾ Thank you ᱠᱚᱨᱚᱱ ᱫᱚ ᱵᱚᱞᱮ ᱟᱵᱚ ᱫᱚᱵᱚᱱ ᱢᱮᱱ ᱢᱟ thank you ᱠᱚᱨᱚᱱ ᱥᱮ thank you ᱟᱢᱟᱜ ᱧᱩᱛᱩᱢ, ᱴᱷᱤᱠ ᱜᱮᱭᱟ? ᱟᱪᱪᱷᱟ, ᱤᱥᱚᱨᱮ ᱥᱟᱨᱦᱟᱣ ᱠᱚᱜ ᱢᱟ᱾ ᱛᱮᱦᱮᱧᱟᱜ ᱛᱤᱱᱟᱹᱜ ᱵᱚᱱ ᱡᱚᱲᱟᱣᱮᱱ, ᱟᱵᱚ ᱥᱟᱱᱟᱢ ᱠᱚ ᱤᱥᱚᱨᱮ ᱵᱷᱚᱨ ᱵᱚᱱ ᱢᱟ᱾ ᱟᱨ ᱡᱟᱣᱜᱮ ᱱᱚᱝᱠᱟ ᱟᱵᱚ ᱦᱤᱡᱩᱜ ᱠᱟᱱ ᱫᱤᱱ ᱨᱮ ᱟᱨᱦᱚᱸ ᱵᱚᱱ ᱡᱚᱲᱟᱜᱼᱟ, ᱰᱷᱮᱨ ᱥᱮ ᱰᱷᱮᱨ ᱠᱟᱭ ᱵᱚᱱ ᱛᱟᱦᱮᱱᱟ᱾ ᱟᱵᱚᱣᱟᱜ ᱥᱚᱢᱚᱭ ᱤᱥᱚᱨᱮ ᱵᱷᱚᱨ ᱠᱟᱜ ᱵᱚᱱᱟ᱾ ᱛᱤᱱᱟᱹᱜ ᱦᱚᱲ ᱵᱚᱱ ᱟᱸᱡᱚᱢ ᱠᱮᱫᱟ, ᱛᱤᱱᱟᱹᱜ ᱦᱚᱲ ᱵᱟᱠᱚ ᱧᱮᱞ ᱫᱟᱲᱮᱭᱟᱫᱟ, ᱵᱤᱥᱮᱥ ᱠᱟᱨᱛᱮ ᱢᱮᱱᱢᱟᱨ, ᱛᱷᱟᱭᱞᱮᱱᱰ ᱨᱮᱱ ᱟᱨ ᱚᱱᱟ ᱮᱞᱟᱠᱟ ᱫᱤᱥᱚᱢ ᱨᱮᱱ ᱟᱭᱢᱟ ᱦᱚᱲ, ᱦᱟᱡᱟᱨ ᱦᱟᱡᱟᱨ ᱦᱚᱲ ᱠᱚ ᱵᱟᱹᱱᱩᱜ ᱠᱚᱣᱟ, ᱫᱷᱟᱹᱨᱛᱤ ᱠᱚ ᱵᱟᱹᱜᱤᱭᱮᱫᱟ, ᱮᱱᱛᱮ ᱚᱱᱠᱟᱱᱟᱜ ᱥᱚᱢᱚᱥᱥᱟ ᱦᱩᱭᱱᱟ᱾ ᱢᱮᱱᱠᱷᱟᱱ ᱟᱵᱚ ᱛᱮᱦᱮᱧ ᱢᱚᱡᱽ ᱢᱮᱱᱟᱜ ᱵᱚᱱᱟ, ᱨᱟᱹᱥᱠᱟᱹ ᱢᱮᱱᱟᱜ ᱵᱚᱱᱟ᱾ ᱚᱱᱟ ᱧᱩᱛᱩᱢ ᱛᱮ ᱟᱯᱮ ᱥᱟᱱᱟᱢ ᱠᱚ ᱱᱚᱣᱟ ᱫᱟᱢᱟᱱᱟᱜ ᱥᱚᱢᱚᱭ ᱯᱮ ᱮᱢᱮᱱ, ᱟᱨ ᱱᱚᱣᱟ ᱴᱤᱢ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱫᱚ ᱱᱤᱛᱚᱜ ᱟᱵᱚ ᱟᱯᱟᱱ ᱟᱹᱯᱤᱱ ᱞᱟᱦᱟᱨᱮ ᱟᱵᱚ ᱱᱤᱛᱚᱜ ᱟᱵᱚ ᱠᱚᱭ ᱡᱚᱝ, ᱢᱩᱪᱟᱹᱫ ᱠᱚᱭ ᱡᱚᱝ ᱢᱮᱱᱟᱜ ᱛᱟᱵᱚᱱᱟ᱾ ᱟᱫᱚ ᱡᱚᱛᱚ ᱦᱚᱲ ᱢᱤᱭᱩᱴ ᱵᱚᱱ ᱚᱱᱟ ᱟᱨ ᱵᱚᱱ ᱠᱚᱭ ᱡᱚᱝᱟ᱾ ᱢᱩᱪᱟᱹᱫ ᱠᱚᱭ ᱡᱚᱝ, ᱠᱞᱳᱡᱤᱝ ᱯᱨᱮᱭᱟᱨ ᱢᱮᱱᱟᱜ ᱛᱟᱵᱚᱱᱟ᱾ ᱟᱨ ᱵᱮᱱᱤᱰᱮᱠᱥᱚᱱ ᱞᱟᱹᱜᱤᱫ ᱨᱮᱵᱷᱟᱨᱮᱱᱰ ᱥᱚᱵᱟᱱ ᱠᱤᱥᱠᱩ ᱵᱟᱝᱞᱟᱫᱮᱥ ᱠᱷᱚᱱ᱾ ᱟᱫᱚ ᱩᱱᱤ ᱢᱩᱪᱟᱹᱫ ᱠᱚᱭ ᱡᱚᱝ ᱟᱨ ᱵᱮᱱᱤᱰᱮᱠᱥᱚᱱ ᱦᱚᱛᱮ ᱛᱮᱭ ᱟᱹᱭᱩᱨ ᱛᱟᱵᱚᱱᱟ᱾ ᱟᱫᱚ ᱫᱮᱞᱟ ᱡᱚᱛᱚ ᱦᱚᱲ ᱢᱤᱫ ᱜᱷᱟᱹᱲᱤ ᱵᱚᱱ ᱠᱚᱭᱟ᱾ ᱟᱨ ᱨᱮᱵᱷᱟᱨᱮᱱᱰ ᱥᱚᱵᱟᱱ ᱠᱤᱥᱠᱩ ᱵᱟᱝᱞᱟᱫᱮᱥ ᱠᱷᱚᱱ ᱢᱩᱪᱟᱹᱫ ᱠᱚᱭ ᱡᱚᱝ ᱟᱨ ᱵᱷᱚᱨ ᱠᱚᱭ ᱡᱚᱝ ᱛᱮ ᱢᱩᱪᱟᱹᱫ ᱛᱟᱵᱚᱱᱟ᱾ ᱦᱟᱞᱮᱞᱩᱭᱟ, ᱥᱮᱨᱢᱟ ᱨᱮᱱ ᱥᱚᱱᱚᱛ ᱦᱟᱞᱮᱞᱩᱭᱟ᱾ ᱦᱟᱞᱮᱞᱩᱭᱟ᱾ ᱥᱟᱱᱟᱢ ᱫᱟᱲᱮᱭᱟᱱ ᱯᱨᱚᱵᱷᱩ, ᱟᱨ ᱢᱤᱫ ᱫᱚᱢ ᱥᱟᱨᱦᱟᱣ᱾ ᱯᱨᱚᱵᱷᱩ ᱡᱤ, ᱟᱢ ᱫᱚ ᱟᱢᱟᱜ ᱫᱟᱭᱟ ᱟᱨ ᱫᱩᱞᱟᱹᱲ ᱫᱚ ᱯᱨᱚᱵᱷᱩ ᱟᱹᱰᱤ ᱟᱥᱟᱢ ᱜᱮᱭᱟ᱾ ᱯᱨᱚᱵᱷᱩ, ᱟᱢ ᱫᱚ ᱡᱟᱣᱜᱮ ᱟᱞᱮ ᱯᱨᱚᱵᱷᱩ, ᱟᱢ ᱫᱚ ᱫᱷᱚᱱᱭᱚᱵᱟᱫ, ᱟᱢᱟᱜ ᱫᱟᱭᱟ ᱟᱨ ᱯᱨᱚᱵᱷᱩ ᱞᱮ ᱵᱟᱰᱟᱭ ᱫᱟᱲᱮᱭᱟᱜ ᱠᱟᱱᱟ ᱡᱮ ᱟᱥᱟᱢ ᱵᱮᱲᱟ ᱡᱤᱥᱩ, ᱟᱢ ᱫᱚ ᱜᱚᱲᱚᱣᱟᱞᱮ ᱠᱟᱱᱟ, ᱟᱞᱮ ᱠᱟᱱᱟ᱾ ᱟᱨ ᱱᱚᱝᱠᱟ ᱞᱮ ᱠᱚᱭ ᱡᱚᱝ ᱨᱮᱞᱮ ᱯᱨᱚᱵᱷᱩ ᱡᱤ, ᱟᱞᱮ ᱫᱚ ᱥᱚᱢᱚᱭ ᱨᱮ ᱟᱢ ᱴᱷᱮᱱ ᱞᱮ ᱦᱤᱡᱩᱜᱼᱟ᱾ ᱡᱟᱦᱟᱸ ᱡᱟᱭᱜᱟ ᱨᱮ ᱢᱤᱢᱤᱫ ᱫᱷᱚᱱᱭᱚᱵᱟᱫ ᱯᱨᱚᱵᱷᱩ ᱡᱤ᱾ ᱯᱨᱚᱵᱷᱩ ᱡᱤ, ᱡᱟᱭᱜᱟ ᱡᱟᱭᱜᱟ ᱨᱮ, ᱡᱟᱭᱜᱟ ᱨᱮ ᱟᱨ ᱛᱮᱦᱮᱧ ᱫᱤᱱ ᱨᱮ ᱜᱟᱞᱢᱟᱨᱟᱣ ᱥᱟᱱᱟᱢ ᱦᱚᱲᱮᱢ ᱜᱚᱲᱚ ᱟᱠᱟᱫ ᱞᱮᱭᱟ᱾ ᱟᱯᱟᱱ ᱟᱹᱯᱤᱱ ᱡᱟᱭᱜᱟ ᱨᱮ ᱯᱨᱚᱵᱷᱩ ᱟᱢ ᱡᱤᱭᱟᱹᱲ ᱫᱟᱜ ᱮᱢᱟ ᱠᱚᱢ᱾ ᱟᱨ ᱡᱚᱛᱚ ᱞᱮᱠᱟᱱᱟᱜ ᱧᱩᱛ ᱨᱮ ᱯᱨᱚᱵᱷᱩ ᱥᱟᱭᱛᱟᱱ ᱞᱮᱠᱟᱱᱟᱜ ᱡᱚᱛᱚ ᱞᱮᱠᱟᱱᱟᱜ ᱯᱨᱚᱵᱷᱩ ᱟᱨ ᱵᱟᱹᱲᱤᱡ ᱵᱤᱲᱟᱹᱣ ᱠᱷᱚᱱ ᱯᱨᱚᱵᱷᱩ ᱟᱞᱮ ᱨᱮᱱ ᱯᱚᱨᱤᱵᱟᱨ ᱠᱚ, ᱫᱤᱥᱚᱢ ᱫᱤᱥᱚᱢ ᱨᱮᱱ ᱞᱳᱠ ᱟᱨ ᱡᱮᱢᱚᱱ ᱯᱨᱚᱵᱷᱩ ᱜᱚᱲᱚᱢ ᱮᱢᱟ ᱠᱚᱣᱟ ᱯᱨᱚᱵᱷᱩ, ᱚᱱᱟ ᱠᱷᱟᱹᱛᱤᱨ ᱛᱮᱞᱮ ᱠᱷᱚᱡᱚᱜ ᱠᱟᱱᱟ᱾ ᱥᱟᱱᱟᱢ ᱫᱟᱲᱮᱭᱟᱱ ᱥᱚᱱᱚᱛ ᱥᱤᱥᱤᱨᱡᱤᱡ ᱯᱮᱱᱮᱢᱤᱡ ᱯᱨᱚᱵᱷᱩ, ᱚᱛ ᱟᱨ ᱥᱮᱨᱢᱟ ᱨᱮᱱ ᱨᱟᱡᱽ, ᱡᱟᱭᱡᱩᱜᱽ ᱨᱮᱱ ᱤᱥᱥᱚᱨ, ᱯᱷᱟᱹᱫ ᱠᱚᱨᱮᱱ ᱯᱨᱚᱵᱷᱩ, ᱟᱢᱟᱜ ᱜᱮ ᱥᱟᱨᱦᱟᱣ, ᱢᱟᱱ, ᱢᱚᱦᱤᱢᱟ, ᱥᱟᱵᱟᱥᱤ ᱟᱨ ᱴᱷᱚᱱᱚᱠ ᱦᱩᱭ ᱠᱚᱜ ᱛᱟᱢ ᱢᱟ, ᱱᱚᱱᱰᱮ ᱟᱨ ᱥᱟᱱᱟᱢ ᱴᱷᱟᱹᱭ ᱨᱮ, ᱥᱟᱱᱟᱢ ᱟᱢᱨᱮᱱ ᱵᱤᱥᱣᱟᱥᱤ ᱠᱚ ᱦᱚᱛᱮᱛᱮ, ᱥᱟᱱᱟᱢ ᱥᱤᱨᱡᱚᱱ ᱦᱚᱛᱮᱛᱮ, ᱮ ᱯᱨᱚᱵᱷᱩ᱾ ᱮ ᱯᱨᱚᱵᱷᱩ ᱟᱨ ᱵᱟᱵᱟ, ᱟᱹᱰᱤ ᱟᱭᱢᱟ ᱜᱩᱱ ᱢᱟᱱᱟᱣ ᱡᱚᱦᱟᱨ ᱞᱮ ᱮᱢᱟᱢ ᱠᱟᱱᱟ᱾ ᱛᱮᱦᱮᱧ ᱫᱚ ᱥᱟᱱᱛᱟᱞ ᱦᱚᱯᱚᱱ ᱠᱚ ᱯᱨᱚᱵᱷᱩ ᱯᱮᱱᱮ ᱫᱤᱥᱚᱢ ᱨᱮᱱ ᱢᱤᱫ ᱛᱮ ᱟᱢ ᱥᱚᱸᱜᱮ ᱛᱮ ᱥᱚᱢᱚᱭ ᱞᱮ ᱠᱷᱮᱢᱟᱣ ᱟᱠᱟᱫᱟ ᱯᱨᱚᱵᱷᱩ᱾ ᱟᱭᱢᱟ ᱵᱤᱥᱚᱭ ᱠᱚ ᱥᱮᱯᱮᱧ ᱨᱟᱠᱟᱵ ᱟᱢ ᱴᱷᱮᱱ᱾ ᱮ ᱯᱨᱚᱵᱷᱩ, ᱱᱚᱣᱟ ᱠᱚ ᱵᱤᱥᱚᱭ, ᱱᱚᱣᱟ ᱠᱚᱫᱚ ᱟᱢ ᱴᱷᱮᱱ ᱟᱛᱟᱝᱚᱜ ᱞᱮᱠ ᱵᱟᱝ ᱠᱟᱱᱟ᱾ ᱮ ᱯᱨᱚᱵᱷᱩ, ᱟᱞᱮᱭᱟᱜ ᱢᱚᱱ ᱧᱮᱞ ᱞᱮᱠᱷᱟᱱ, ᱟᱞᱮᱭᱟᱜ ᱦᱩᱫᱤᱥ ᱠᱩᱱᱫᱤᱥ ᱠᱚ ᱧᱮᱞ ᱞᱮᱠᱷᱟᱱ, ᱟᱞᱮᱭᱟᱜ ᱵᱮᱵᱩᱡᱽ ᱠᱚᱢ ᱧᱮᱞ ᱞᱮᱠᱷᱟᱱ, ᱟᱞᱮᱭᱟᱜ ᱠᱟᱹᱭ ᱠᱚᱢ ᱧᱮᱞ ᱞᱮᱠᱷᱟᱱ, ᱵᱮᱴᱷᱤᱠᱟᱜ ᱠᱚᱢ ᱧᱮᱞ ᱞᱮᱠᱷᱟᱱ, ᱟᱢᱟᱜ ᱟᱢ ᱴᱷᱮᱱ ᱟᱞᱮᱭᱟᱜ ᱱᱮᱦᱚᱨ ᱠᱚᱭᱡᱚᱝ ᱠᱚ ᱟᱛᱟᱝᱚᱜ ᱞᱮᱠ ᱵᱟᱝ᱾ ᱮ ᱯᱨᱚᱵᱷᱩ, ᱢᱮᱱᱠᱷᱟᱱ ᱮᱱᱦᱚᱸ ᱟᱢᱟᱜ ᱠᱟᱛᱷᱟ ᱤᱭᱟᱹᱛᱮ ᱟᱢ ᱴᱷᱮᱱ ᱞᱮ ᱦᱤᱨᱞᱟᱹ ᱠᱟᱱᱟ᱾ ᱟᱢᱮᱢ ᱢᱮᱱ ᱠᱟᱫᱟ, ᱠᱚᱭ᱾ ᱢᱟᱭᱤᱠ ᱢᱤᱭᱩᱴ ᱮᱱᱟ, ᱛᱷᱚᱲᱟ ᱟᱱᱢᱤᱭᱩᱴ ᱛᱟᱵᱚᱱ ᱢᱮ᱾ ᱢᱟᱭᱤᱠ ᱪᱮᱠᱟ ᱢᱤᱭᱩᱴ ᱮᱱ ᱪᱚ, ᱟᱱᱢᱤᱭᱩᱴ ᱛᱟᱵᱚᱱ ᱢᱮ᱾ কোথায় গেছে? ᱢᱤᱭᱩᱴ ᱢᱮᱱᱛᱮ᱾